ᱯᱷᱮᱥᱵᱩᱠ ᱮᱰ ᱡᱟᱦᱟᱸᱧ ᱞᱟᱹᱭᱮᱫ ᱛᱟᱦᱮᱱᱟ, ᱯᱷᱮᱥᱵᱩᱠ ᱮᱰ ᱫᱚ ᱚᱱᱠᱟᱱ ᱡᱤᱱᱤᱥ ᱠᱟᱱᱟ, ᱚᱱᱟ ᱡᱟᱦᱟᱸᱧ ᱞᱟᱹᱭ ᱠᱮᱫᱟ᱾ ᱯᱷᱮᱥᱵᱩᱠ ᱮᱰ ᱫᱚ ᱚᱱᱟ ᱮᱰ ᱨᱮᱱᱟᱜ ᱜᱮ ᱠᱟᱹᱦᱱᱤᱧ ᱞᱟᱹᱭ ᱞᱮᱜᱮ᱾ ᱮᱰ, ᱦᱮᱸ ᱥᱮ, ᱮᱰ ᱫᱚ ᱪᱮᱫ ᱡᱤᱱᱤᱥ ᱠᱟᱱᱟ? ᱱᱚᱜᱼᱚᱭ ᱡᱮ ᱟᱵᱚ ᱡᱟᱦᱟᱸ ᱛᱤᱱᱟᱹᱜ ᱟᱵᱚ ᱵᱚᱱ, ᱡᱟᱦᱟᱸ ᱵᱚᱱ ᱵᱮᱵᱚᱦᱟᱨ ᱮᱫᱟ ᱚᱲᱟᱜ ᱠᱚᱨᱮ, ᱦᱮᱸ ᱥᱮ ᱵᱟᱝ? ᱡᱩᱫᱤ ᱤᱧ ᱠᱟᱛᱷᱟ ᱨᱮᱱᱟᱜ ᱤᱧ ᱞᱟᱹᱭ ᱠᱮᱫᱟ, ᱡᱟᱸᱜᱟ ᱨᱮᱱᱟᱜ ᱥᱩ, ᱥᱞᱤᱯᱟᱨ, ᱟᱵᱚᱣᱟᱜ, ᱛᱟᱨᱯᱚᱨᱮ ᱵᱮᱞᱴ, ᱛᱟᱨᱯᱚᱨᱮ ᱚᱱᱮ ᱠᱩᱲᱤ ᱜᱤᱫᱽᱨᱟᱹ ᱠᱚᱣᱟᱜ ᱱᱟᱱᱟ ᱦᱩᱱᱟᱹᱨ ᱚᱱᱮ ᱠᱨᱤᱢ, ᱥᱟᱡᱟᱣ ᱥᱟᱯᱲᱟᱣ, ᱡᱟᱦᱟᱱᱟᱜ ᱜᱮ, ᱡᱟᱦᱟᱱᱟᱜ ᱜᱮᱵᱚᱱ ᱧᱮᱞ ᱧᱟᱢ ᱮᱫᱟ ᱢᱮᱫ ᱥᱟᱢᱟᱝ ᱨᱮ, ᱡᱟᱦᱟᱸ ᱛᱤᱱᱟᱹᱜ ᱢᱟᱱᱮ ᱚᱱᱠᱟᱱ ᱢᱟᱱᱮ ᱚᱡᱚᱜᱟᱜ ᱛᱟᱢ, ᱡᱚᱢᱟᱜ ᱛᱟᱢ, ᱟᱨ ᱮᱢᱱᱤ ᱦᱚᱨᱚᱜ ᱵᱟᱸᱫᱮᱭᱟᱜ ᱛᱟᱢ, ᱡᱷᱚᱛᱚᱣᱟᱜ ᱜᱮ ᱠᱤᱱᱛᱩ ᱮᱰ, ᱯᱳᱭᱞᱳ ᱫᱚ ᱮᱰ ᱮᱢ ᱠᱟᱛᱮ ᱚᱱᱟ ᱠᱚᱵᱚᱱ ᱧᱮᱞ ᱧᱟᱢ ᱠᱟᱫᱟ, ᱧᱮᱞ ᱠᱟᱫᱟ ᱵᱚᱱ, ᱦᱮᱸ ᱥᱮ? ᱚᱠᱟᱨᱮ ᱮᱰ ᱵᱚᱱ ᱧᱮᱞ ᱛᱟᱦᱮᱸᱫ? ᱴᱤᱵᱷᱤ ᱨᱮ᱾ ᱯᱳᱭᱞᱳ ᱴᱤᱵᱷᱤ ᱢᱟᱱᱮ ᱴᱮᱞᱤᱵᱷᱤᱥᱚᱱ ᱯᱳᱭᱞᱳ ᱡᱚᱠᱷᱚᱱ ᱱᱚᱣᱟ ᱟᱵᱤᱥᱠᱟᱨ ᱞᱮᱱᱟ, ᱛᱚᱠᱷᱚᱱ ᱫᱚ ᱚᱱᱟ ᱮᱰ ᱧᱮᱞ ᱦᱚᱪᱚ ᱞᱟᱹᱜᱤᱫ ᱜᱮ ᱠᱤᱱᱛᱩ ᱟᱵᱤᱥᱠᱟᱨ ᱞᱮᱱᱟ᱾ ᱟᱨ ᱨᱮᱰᱤᱭᱳ ᱨᱮᱦᱚᱸ ᱠᱤᱱᱛᱩ ᱥᱮᱢ ᱜᱮ, ᱵᱩᱡᱽ ᱫᱟᱯᱮ? ᱨᱮᱰᱤᱭᱳ, ᱴᱤᱵᱷᱤ, ᱚᱱᱟ ᱠᱤᱱᱛᱩ ᱥᱮᱢ᱾ ᱩᱱᱠᱩᱣᱟᱜ ᱢᱟᱱᱮ ᱴᱟᱨᱜᱮᱴ ᱛᱟᱦᱮᱸ ᱠᱟᱱᱟ ᱠᱳᱢᱯᱟᱱᱤᱭᱟᱜ, ᱡᱟᱛᱮ ᱟᱞᱮᱭᱟᱜ ᱢᱟᱱᱮ ᱯᱨᱚᱪᱟᱨ ᱦᱩᱭᱩᱜ ᱢᱟ, ᱚᱱᱟ ᱠᱷᱟᱹᱛᱤᱨ ᱜᱮ ᱚᱱᱟ ᱴᱤᱵᱷᱤ ᱠᱚ ᱢᱟᱱᱮ ᱤᱭᱟᱹ ᱞᱮᱫᱟ ᱠᱚ, ᱢᱟᱱᱮ ᱯᱳᱭᱞᱳ ᱟᱵᱤᱥᱠᱟᱨ ᱞᱮᱱᱟ᱾ ᱟᱫᱚ ᱤᱱᱟᱹᱛᱮ ᱵᱟᱹᱭ ᱵᱟᱹᱭᱛᱮ ᱟᱫᱚ ᱦᱚᱲ ᱫᱚ ᱛᱤᱱᱟᱹᱜ ᱟᱫᱚ ᱴᱤᱵᱷᱤ ᱧᱮᱞᱟ, ᱚᱱᱟ ᱛᱟᱦᱚᱞᱮ ᱮᱱᱴᱟᱨᱴᱮᱱᱢᱮᱱᱴ ᱞᱟᱹᱜᱤᱫ ᱜᱮ ᱛᱟᱞᱟ ᱛᱟᱞᱟᱨᱮ ᱚᱱᱟ ᱢᱤᱭᱩᱡᱤᱠ ᱛᱚᱠᱷᱚᱱ ᱫᱚ ᱟᱵᱤᱥᱠᱟᱨ ᱮᱱᱟ, ᱥᱮᱨᱮᱧ ᱠᱚ, ᱚᱱᱟ ᱵᱚᱱ ᱟᱸᱡᱚᱢ ᱦᱚᱪᱚ ᱠᱚᱣᱟ᱾ ᱛᱟᱨᱯᱚᱨᱮ ᱢᱟᱱᱮ ᱢᱩᱵᱷᱤᱥ ᱠᱚ, ᱚᱱᱟ ᱛᱟᱞᱟ ᱛᱟᱞᱟ ᱨᱮᱠᱚ ᱮᱢ ᱛᱟᱦᱮᱸᱫ, ᱛᱟᱞᱟ ᱛᱟᱞᱟ ᱨᱮ ᱮᱰ᱾ ᱛᱟᱨᱯᱚᱨᱮ ᱫᱚ ᱥᱯᱳᱨᱴᱥ ᱠᱚ ᱦᱩᱭᱱᱟ, ᱥᱯᱳᱨᱴᱥ ᱠᱚ, ᱚᱱᱟ ᱫᱚ ᱡᱚᱛᱚ ᱦᱚᱲ ᱵᱚᱱ ᱵᱟᱲᱟᱭ ᱜᱮᱭᱟ ᱟᱹᱰᱤ ᱯᱚᱨᱮ᱾ ᱢᱮᱱᱠᱷᱟᱱ ᱯᱳᱭᱞᱳ ᱫᱚ ᱛᱟᱦᱮᱸ ᱠᱟᱱᱟ ᱴᱤᱵᱷᱤ ᱡᱚᱠᱷᱚᱱ ᱟᱵᱤᱥᱠᱟᱨ ᱞᱮᱱᱟ, ᱩᱱ ᱫᱚ ᱦᱩᱭᱩᱜ ᱠᱟᱱᱟ ᱢᱟᱱᱮ ᱤᱭᱟᱹ ᱞᱟᱹᱜᱤᱫ ᱜᱮ ᱟᱵᱤᱥᱠᱟᱨ ᱞᱮᱱᱟ, ᱢᱟᱱᱮ ᱪᱮᱫ ᱤᱧ ᱞᱟᱹᱭᱟ, ᱢᱟᱱᱮ ᱮᱰ ᱧᱮᱞ ᱦᱚᱪᱚ ᱠᱚ ᱞᱟᱹᱜᱤᱫ ᱟᱨᱠᱤ, ᱦᱚᱲ ᱡᱟᱛᱮ ᱮᱰ ᱵᱚᱱ ᱧᱮᱞ ᱦᱚᱪᱚ ᱠᱚᱣᱟ, ᱟᱨ ᱡᱟᱛᱮ ᱵᱩᱡᱽ ᱢᱟᱠᱚ᱾ ᱟᱨ ᱛᱚᱠᱷᱚᱱ ᱫᱚ ᱱᱤᱥᱪᱚᱭ ᱟᱵᱚ ᱥᱟᱱᱛᱟᱲ ᱠᱚᱴᱷᱮᱱ ᱫᱚ ᱴᱤᱵᱷᱤ ᱫᱚ ᱢᱮᱵᱤ ᱵᱟᱝ ᱛᱟᱦᱮᱸ ᱠᱟᱱᱟ, ᱛᱚᱠᱷᱚᱱ ᱫᱚ ᱮᱠᱮᱱ ᱠᱤᱥᱟᱹᱬ ᱠᱤᱥᱟᱹᱬ ᱫᱤᱠᱩ ᱠᱚᱴᱷᱮᱱ ᱜᱮ ᱛᱟᱦᱮᱸ ᱠᱟᱱᱟ᱾ ᱢᱟᱱᱮ ᱵᱩᱡᱽ ᱫᱟᱯᱮ ᱛᱚ, ᱢᱩᱢᱵᱟᱭ, ᱠᱮᱞᱠᱟᱴᱟ, ᱢᱟᱱᱮ ᱠᱮᱞᱠᱟᱴᱟ ᱠᱚᱨᱮ ᱦᱚᱸ ᱦᱚᱭᱛᱳ ᱡᱷᱚᱛᱚ ᱦᱚᱲᱟᱜ ᱚᱲᱟᱜ ᱨᱮ ᱴᱤᱵᱷᱤ ᱵᱟᱝ ᱛᱟᱦᱮᱸ ᱠᱟᱱᱟ, ᱚᱱᱠᱟᱱ ᱠᱟᱛᱷᱟ, ᱚᱱᱠᱟᱱᱟᱜ ᱡᱩᱜᱽ ᱨᱮᱱᱟᱜ ᱠᱟᱛᱷᱟᱧ ᱞᱟᱹᱭᱫᱟ᱾ ᱢᱩᱢᱵᱟᱭ, ᱰᱮᱞᱦᱤ, ᱚᱱᱟ ᱠᱚᱨᱮ ᱦᱚᱸ ᱢᱟᱱᱮ ᱡᱷᱚᱛᱚ ᱦᱚᱲᱟᱜ ᱚᱲᱟᱜ ᱨᱮᱫᱚ ᱵᱟᱝ ᱛᱟᱦᱮᱸ ᱠᱟᱱᱟ, ᱵᱩᱡᱽ ᱫᱟᱯᱮ? ᱢᱟᱱᱮ ᱴᱮᱞᱤᱵᱷᱤᱥᱚᱱ ᱨᱮᱱᱟᱜ ᱡᱩᱜᱽ ᱨᱮᱱᱟᱜ ᱠᱟᱛᱷᱟᱧ ᱞᱟᱹᱭ ᱠᱮᱫᱟ, ᱦᱮᱸ᱾ ᱟᱨ ᱟᱪᱪᱷᱟ, ᱱᱤᱛᱚᱜ ᱦᱚᱸᱠᱚ ᱡᱚᱭᱮᱱᱮᱫ ᱜᱮᱭᱟ᱾ ᱪᱚᱞᱚ, ᱟᱫᱚ ᱠᱟᱛᱷᱟ ᱫᱚ ᱦᱩᱭᱩᱜ ᱠᱟᱱᱟ, ᱩᱱ ᱚᱠᱛᱚ ᱱᱚᱝᱠᱟᱱ ᱠᱟᱛᱷᱟ ᱛᱟᱦᱮᱸ ᱠᱟᱱᱟ ᱡᱮ, ᱤᱭᱟᱹ ᱠᱟᱱᱟ, ᱟᱵᱚ ᱜᱮ ᱧᱮᱞ ᱯᱮ, ᱚᱱᱮ ᱡᱮ ᱠᱳᱞᱰ ᱰᱨᱤᱝᱠᱥ ᱠᱚᱵᱚᱱ ᱧᱩᱭᱮᱫᱟ, ᱦᱮᱸ ᱥᱮ, ᱥᱯᱨᱟᱭᱤᱴ ᱠᱚ, ᱚᱱᱟ ᱠᱤ ᱟᱵᱚᱣᱟᱜ ᱫᱤᱥᱚᱢ ᱨᱮᱱᱟᱜ ᱠᱟᱱᱟ ᱠᱤ? ᱟᱵᱚᱣᱟᱜ ᱫᱤᱥᱚᱢ ᱨᱮᱱᱟᱜ ᱫᱚ ᱚᱱᱟ ᱫᱚ ᱵᱟᱝ ᱠᱟᱱᱟ, ᱵᱩᱡᱽ ᱫᱟᱯᱮ? ᱚᱱᱟ ᱯᱤᱡᱡᱟ ᱵᱚᱱ ᱡᱚᱢ ᱮᱫᱟ, ᱯᱤᱡᱡᱟ, ᱟᱪᱪᱷᱟ, ᱚᱠᱚᱭᱟᱜ ᱢᱟᱭᱤᱠ ᱚᱱ ᱢᱮᱱᱟᱜ, ᱠᱟᱹᱴᱤᱡ ᱤᱭᱟᱹ ᱛᱟᱯᱮ ᱥᱮ, ᱠᱟᱹᱴᱤᱡ ᱢᱤᱭᱩᱴ ᱛᱟᱯᱮ ᱥᱮ, ᱢᱤᱭᱩᱴ ᱛᱟᱯᱮ᱾ ᱠᱟᱹᱴᱤᱡ ᱫᱟᱭᱟ ᱠᱟᱛᱮ ᱢᱤᱭᱩᱴ ᱛᱟᱵᱚᱱ ᱯᱮ, ᱠᱟᱹᱴᱤᱡ ᱵᱷᱚᱫᱨᱚ ᱥᱚᱫᱨᱚ ᱛᱟᱦᱮᱱ ᱛᱟᱵᱚᱱ ᱯᱮ᱾ ᱤᱧ ᱞᱟᱹᱭ ᱫᱟᱹᱧ, ᱦᱟᱱᱮ, ᱢᱟᱱᱮ, ᱦᱚᱸᱜᱼᱚᱭ ᱡᱮ ᱯᱮᱯᱥᱤ, ᱠᱳᱠᱟ ᱠᱳᱞᱟ, ᱠᱳᱞᱰ ᱰᱨᱤᱝᱠᱥ ᱠᱚ ᱡᱟᱦᱟᱸ ᱵᱚᱱ ᱧᱩᱭ ᱫᱟᱵᱚᱱ, ᱦᱮᱸ ᱥᱮ, ᱥᱯᱨᱟᱭᱤᱴ ᱠᱚ, ᱚᱱᱟ ᱠᱚᱵᱚᱱ ᱧᱩᱭᱮᱫ ᱫᱚ, ᱡᱤᱣᱤ ᱞᱟᱲᱮᱡ ᱞᱟᱹᱜᱤᱫ ᱵᱚᱱ ᱧᱩᱭᱮᱫ ᱫᱚ, ᱚᱱᱟ ᱠᱚ ᱠᱤ ᱟᱵᱚᱣᱟᱜ ᱫᱤᱥᱚᱢ ᱨᱮᱱᱟᱜ ᱠᱟᱱᱟ ᱠᱤ? ᱵᱟᱝ ᱠᱟᱱᱟ᱾ ᱦᱳᱭ, ᱟᱵᱚᱣᱟᱜ ᱫᱤᱥᱚᱢ ᱨᱮᱱᱟᱜ, ᱚᱱᱟ ᱠᱚᱫᱚ ᱟᱵᱚᱣᱟᱜ ᱫᱤᱥᱚᱢ ᱨᱮᱱᱟᱜ ᱰᱨᱤᱝᱠᱥ ᱫᱚ ᱵᱟᱝ ᱠᱟᱱᱟ᱾ ᱟᱵᱚᱣᱟᱜ ᱫᱤᱥᱚᱢ ᱨᱮᱱᱟᱜ ᱰᱨᱤᱝᱠᱥ ᱫᱚ ᱪᱮᱫ ᱠᱟᱱᱟ? ᱟᱵᱚᱣᱟᱜ ᱫᱤᱥᱚᱢ ᱨᱮᱱᱟᱜ ᱰᱨᱤᱝᱠᱥ ᱪᱮᱫ ᱠᱟᱱᱟ, ᱢᱟᱥᱮ ᱞᱟᱹᱭ ᱯᱮ ᱥᱮ? ᱢᱟᱛᱠᱚᱢ ᱯᱟᱹᱣᱨᱟᱹ ᱟᱨ ᱦᱟᱺᱰᱤ᱾ ᱵᱩᱡᱽ ᱫᱟᱯᱮ? ᱱᱚᱣᱟ ᱠᱚᱫᱚ ᱟᱵᱚᱣᱟᱜ ᱱᱚᱰᱮᱱᱟᱜ ᱞᱳᱠᱟᱞ ᱨᱮᱱᱟᱜ ᱯᱨᱚᱰᱟᱠᱴ ᱠᱟᱱᱟ᱾ ᱵᱟᱹᱠᱤ ᱚᱱᱟ ᱡᱟᱦᱟᱸ ᱥᱯᱨᱟᱭᱤᱴ, ᱵᱤᱭᱟᱨ, ᱚᱱᱟ ᱠᱚᱫᱚ ᱡᱷᱚᱛᱚ ᱠᱤᱱᱛᱩ ᱢᱟᱱᱮ ᱯᱷᱚᱨᱮᱱ ᱠᱷᱚᱱ ᱠᱚᱯᱤ ᱠᱟᱛᱮ ᱦᱮᱡ ᱟᱠᱟᱱᱟ᱾ ᱟᱫᱚ ᱱᱤᱛᱚᱜ ᱫᱚ ᱟᱫᱚ ᱟᱵᱚ ᱱᱚᱣᱟ ᱠᱚᱨᱮ ᱫᱚ ᱟᱫᱚ ᱱᱩᱠᱩᱣᱟᱜ ᱯᱷᱮᱠᱴᱨᱤ ᱠᱚᱠᱚ ᱵᱮᱱᱟᱣ ᱠᱟᱫᱟ᱾ ᱟᱫᱚ ᱡᱩᱫᱤ ᱯᱮ ᱞᱟᱹᱭᱟ, ᱱᱚᱰᱮ ᱤᱭᱟᱹᱨᱮ ᱱᱚᱣᱟ ᱨᱮᱱᱟᱜ ᱯᱷᱮᱠᱴᱨᱤ ᱱᱚᱰᱮ ᱢᱮᱱᱟᱜᱼᱟ, ᱦᱟᱸᱰᱮ ᱟᱥᱟᱱᱥᱳᱞ ᱨᱮ ᱢᱮᱱᱟᱜᱼᱟ, ᱨᱟᱸᱪᱤ ᱨᱮ ᱢᱮᱱᱟᱜᱼᱟ, ᱦᱟᱸᱰᱮ ᱱᱟᱰᱮ ᱯᱮ ᱞᱟᱹᱭᱟ, ᱢᱮᱱᱠᱷᱟᱱ ᱚᱱᱠᱟ ᱫᱚ ᱵᱟᱝ᱾ ᱯᱟᱹᱭᱞᱟᱹ ᱫᱚ ᱚᱱᱠᱟ ᱜᱮ ᱟᱨᱠᱤ, ᱡᱚᱠᱷᱚᱱ ᱟᱢᱟᱜ ᱦᱚᱸ ᱡᱩᱫᱤ ᱢᱤᱫᱴᱟᱝ ᱯᱨᱚᱰᱟᱠᱴ ᱡᱩᱫᱤᱢ ᱞᱚᱧᱪᱟ, ᱞᱚᱧᱪ ᱠᱟᱛᱮ ᱡᱩᱫᱤᱢ ᱧᱮᱞᱟ ᱡᱮ ᱡᱷᱟᱲᱠᱷᱚᱸᱰ ᱠᱷᱚᱱ ᱦᱩᱭᱩᱜ ᱠᱟᱱᱟ, ᱟᱢ ᱵᱮᱝᱜᱚᱞ ᱨᱮ ᱵᱷᱟᱜᱮ ᱪᱟᱞᱟᱜ ᱠᱟᱱ ᱛᱟᱢᱟ, ᱟᱫᱚ ᱧᱮᱞ ᱫᱟᱢ ᱚᱸᱰᱮ ᱥᱟᱯᱞᱟᱭ ᱵᱟᱢ ᱮᱢ ᱫᱟᱲᱮᱭᱟᱜ ᱠᱟᱱᱟ, ᱫᱮᱱ ᱪᱮᱫ ᱮᱢ ᱪᱤᱠᱟᱹᱭᱟ? ᱢᱤᱫᱴᱟᱝ ᱢᱮᱱᱩᱯᱷᱮᱠᱪᱟᱨ ᱦᱟᱵ ᱚᱸᱰᱮ ᱟᱢᱫᱚᱢ ᱵᱮᱱᱟᱣᱟ᱾ ᱛᱚ ᱚᱱᱠᱟ ᱠᱟᱛᱮ ᱜᱮ ᱟᱵᱚ ᱦᱚᱸ ᱯᱟᱹᱭᱞᱟᱹ ᱚᱱᱟ ᱥᱯᱨᱟᱭᱤᱴ ᱠᱚ, ᱠᱳᱠᱟ ᱠᱳᱞᱟ ᱠᱚ, ᱡᱟᱦᱟᱸ ᱛᱤᱱᱟᱹᱜ ᱚᱱᱠᱟᱱ ᱢᱟᱱᱮ, ᱪᱮᱫ ᱤᱧ ᱞᱟᱹᱭᱟ, ᱠᱳᱞᱰ ᱰᱨᱤᱝᱠ ᱵᱮᱵᱷᱟᱨᱮᱡᱽ, ᱡᱟᱦᱟᱸ ᱚᱱᱟ ᱡᱚᱢᱟᱜ ᱠᱚ, ᱚᱱᱟ ᱨᱮᱱᱟᱜ ᱠᱟᱛᱷᱟ ᱜᱮ ᱟᱫᱚ ᱯᱟᱹᱭᱞᱟᱹᱧ ᱞᱟᱹᱭ ᱞᱮᱜᱮ᱾ ᱛᱚ ᱚᱱᱠᱟ ᱯᱟᱹᱭᱞᱟᱹ ᱫᱚ ᱠᱳᱠᱟ ᱠᱳᱞᱟ ᱚᱱᱠᱟ ᱵᱟᱭᱨᱮ ᱫᱤᱥᱚᱢ ᱠᱷᱚᱱᱟᱜ ᱦᱮᱡ ᱞᱮᱱᱟ᱾ ᱠᱳᱠᱟ ᱠᱳᱞᱟ ᱫᱚ ᱚᱠᱟ ᱨᱮᱱᱟᱜ ᱠᱳᱢᱯᱟᱱᱤ ᱠᱟᱱᱟ ᱯᱟᱹᱭᱞᱟᱹ? USA᱾ USA, ᱦᱮᱸ ᱥᱮ, ᱟᱢᱮᱨᱤᱠᱟ ᱨᱮᱱᱟᱜ ᱠᱟᱱᱟ᱾ ᱡᱚᱛᱚ ᱱᱚᱣᱟ ᱠᱚᱫᱚ ᱟᱢᱮᱨᱤᱠᱟ ᱨᱮᱱᱟᱜ ᱡᱤᱱᱤᱥ ᱠᱟᱱᱟ᱾ ᱟᱨ ᱥᱟᱹᱨᱤ ᱠᱟᱛᱷᱟ ᱫᱚ ᱦᱩᱭᱩᱜ ᱠᱟᱱᱟ, ᱠᱳᱠᱟ ᱠᱳᱞᱟ ᱠᱚᱫᱚ ᱟᱞᱚᱯᱮ ᱧᱩ ᱵᱟᱲᱟᱭᱟ, ᱮᱠᱫᱚᱢ ᱯᱷᱟᱞᱛᱩ ᱡᱤᱱᱤᱥ ᱠᱟᱱᱟ, ᱵᱟᱡᱮ ᱡᱤᱱᱤᱥ ᱠᱟᱱᱟ᱾ ᱡᱚᱛᱚ ᱵᱟᱝᱯᱮ ᱧᱩᱭᱟ ᱛᱚᱛᱚ ᱜᱮ ᱵᱷᱟᱜᱮᱭᱟ᱾ ᱱᱚᱣᱟ ᱠᱚᱫᱚ ᱯᱷᱟᱞᱛᱩ, ᱠᱳᱱᱳ ᱡᱤᱣᱤ ᱞᱟᱲᱮᱡ ᱩᱢᱩᱠ ᱛᱩᱥᱩᱠ, ᱚᱱᱟ ᱫᱚ ᱠᱳᱱᱳ ᱠᱟᱹᱢᱤ ᱨᱮᱜᱮ ᱵᱟᱝ ᱞᱟᱜᱟᱜᱼᱟ ᱱᱚᱣᱟ ᱠᱚᱫᱚ᱾ ᱛᱚ ᱚᱱᱟᱧ ᱞᱟᱹᱭ ᱠᱮᱫᱟ ᱡᱮ ᱚᱱᱟ ᱠᱚ ᱟᱵᱚ ᱫᱚ ᱠᱤᱱᱛᱩ ᱯᱳᱭᱞᱳ ᱴᱮᱞᱤᱵᱷᱤᱥᱚᱱ ᱠᱚᱨᱮ ᱠᱚ ᱩᱫᱩᱜ ᱠᱟᱜ ᱵᱚᱱᱟ ᱡᱮ ᱱᱚᱣᱟ ᱧᱩ ᱞᱮᱠᱷᱟᱱ ᱨᱮᱭᱟᱲ ᱵᱩᱡᱷᱟᱹᱜᱼᱟ, ᱱᱚᱣᱟ ᱧᱩ ᱞᱮᱠᱷᱟᱱ ᱵᱷᱟᱜᱮ ᱵᱩᱡᱷᱟᱹᱜᱼᱟ, ᱚᱱᱟ ᱠᱷᱟᱹᱛᱤᱨ ᱚᱱᱟ ᱵᱚᱱ ᱧᱩ ᱠᱟᱫᱟ᱾ ᱵᱩᱡᱽ ᱠᱮᱫᱟ ᱯᱮ? ᱟᱫᱚ ᱦᱮᱸ ᱦᱚᱸ ᱵᱟᱝ, ᱦᱩᱸ ᱦᱚᱸ ᱵᱟᱝ, ᱪᱮᱫ ᱠᱳᱱᱳ ᱠᱟᱛᱷᱟ ᱵᱟᱹᱱᱩᱜᱼᱟ, ᱪᱮᱫ ᱵᱟᱹᱱᱩᱜᱼᱟ᱾ ᱦᱳᱭ, ᱦᱳᱭ, ᱦᱳᱭ᱾ ᱦᱮᱸ ᱫᱟᱫᱟ, ᱦᱳᱭ᱾ ᱦᱳᱭ, ᱦᱳᱭ᱾ ᱚᱱᱠᱟᱜᱮ ᱯᱤᱡᱟ ᱦᱚᱸ ᱚᱱᱟ ᱪᱮᱫ ᱠᱚ ᱞᱟᱹᱭᱟ, ᱚᱱᱟ ᱤᱛᱟᱞᱤ, ᱚᱱᱟ ᱫᱤᱥᱚᱢ ᱠᱚᱨᱮ, ᱤᱴᱞᱤ, ᱚᱱᱟ ᱫᱤᱥᱚᱢ ᱠᱚᱨᱮᱱᱟᱜ ᱡᱚᱢᱟᱜ ᱠᱟᱱᱟ, ᱦᱮᱸ ᱥᱮ᱾ ᱵᱟᱠᱷᱟᱱ ᱯᱤᱡᱟ ᱴᱤᱡᱟ ᱠᱤ ᱟᱨ ᱟᱵᱚᱣᱟᱜ ᱫᱤᱥᱚᱢ ᱨᱮᱱᱟᱜ ᱠᱟᱱᱟ? ᱟᱵᱚᱣᱟᱜ ᱫᱤᱥᱚᱢ ᱨᱮᱱᱟᱜ ᱡᱚᱢᱟᱜ ᱫᱚ ᱦᱩᱭᱩᱜ ᱠᱟᱱᱟ ᱫᱟᱠᱟ, ᱨᱩᱴᱤ, ᱩᱛᱩ, ᱚᱱᱟ ᱠᱚ ᱟᱵᱚᱣᱟᱜ ᱫᱤᱥᱚᱢ ᱨᱮᱱᱟᱜ ᱡᱚᱢᱟᱜ ᱠᱟᱱᱟ, ᱠᱷᱟᱹᱡᱟᱹᱲᱤ, ᱚᱱᱟ ᱠᱚ ᱠᱟᱱᱟ᱾ ᱢᱟᱱᱮ ᱨᱟᱭᱤᱥ ᱨᱮᱱᱟᱜ ᱡᱟᱦᱟᱸ ᱪᱟᱣᱞᱮ ᱟᱨ ᱦᱩᱭᱩᱜ ᱠᱟᱱᱟ ᱜᱩᱦᱩᱢ, ᱚᱱᱟ ᱠᱚᱛᱮ ᱦᱩᱭᱩᱜᱼᱟ᱾ ᱚᱱᱟ ᱠᱚ ᱦᱩᱭᱩᱜ ᱠᱟᱱᱟ ᱟᱵᱚᱣᱟᱜ ᱤᱱᱰᱤᱭᱟ ᱨᱮᱱᱟᱜ ᱡᱚᱢᱟᱜ ᱠᱟᱱᱟ᱾ ᱛᱚ ᱚᱱᱟ ᱡᱟᱦᱟᱸ ᱠᱚᱵᱚᱱ ᱠᱚᱯᱤᱭᱮᱫᱟ ᱵᱟᱦᱨᱮ ᱫᱤᱥᱚᱢ ᱨᱮᱱᱟᱜ, ᱚᱱᱟ ᱢᱟᱱᱮ ᱪᱟᱣᱢᱤᱱ ᱠᱚ, ᱚᱱᱟ ᱴᱟᱭᱤᱯ ᱡᱟᱦᱟᱸ ᱡᱤᱱᱤᱥ ᱠᱟᱱᱟ, ᱱᱩᱰᱩᱞᱥ ᱴᱟᱭᱤᱯ, ᱚᱱᱟ ᱠᱚᱫᱚ ᱪᱟᱭᱱᱟ ᱠᱷᱚᱱᱟᱜ ᱦᱮᱡ ᱟᱠᱟᱱᱟ᱾ ᱛᱚ ᱚᱱᱠᱟᱜᱮ ᱢᱟᱱᱮ ᱱᱚᱜᱼᱚ ᱱᱚᱣᱟ ᱡᱤᱱᱤᱥ ᱠᱚ ᱡᱮ ᱦᱟᱱᱛᱮ ᱱᱟᱛᱮ ᱪᱟᱞᱟᱜ ᱠᱟᱱᱟ, ᱚᱱᱟ ᱫᱚ ᱮᱰ ᱛᱷᱨᱩ ᱛᱮᱵᱚᱱ ᱵᱩᱡᱽ ᱮᱫᱟ ᱡᱮ ᱱᱚᱣᱟ ᱫᱚ ᱱᱚᱰᱮᱱᱟᱜ ᱡᱚᱢᱟᱜ ᱠᱟᱱᱟ, ᱱᱚᱝᱠᱟ ᱟᱵᱚ ᱦᱚᱸ ᱱᱚᱝᱠᱟ ᱡᱚᱢ ᱠᱟᱛᱮ ᱵᱚᱱ ᱧᱮᱞ ᱫᱟᱲᱮᱭᱟᱜᱼᱟ, ᱵᱷᱟᱜᱮ ᱵᱩᱡᱷᱟᱹᱜᱼᱟ, ᱚᱢᱩᱠ ᱛᱚᱥᱩᱠ ᱰᱷᱮᱠ ᱯᱟᱱᱱᱟ ᱚᱱᱠᱟ᱾ ᱟᱫᱚ ᱩᱱ ᱫᱚ ᱪᱮᱫ ᱪᱤᱠᱟᱹᱜ ᱛᱟᱦᱮᱸᱫ, ᱚᱱᱟ ᱵᱟᱹᱧ ᱞᱟᱹᱭ ᱠᱮᱫᱟ ᱡᱮ ᱴᱤᱵᱷᱤ ᱡᱚᱠᱷᱚᱱ ᱵᱚᱱ ᱧᱮᱞ ᱛᱟᱦᱮᱸᱫ, ᱤᱧ ᱫᱚ ᱟᱵᱚᱣᱟᱜ ᱡᱩᱜᱽ ᱨᱮᱱᱟᱜ ᱠᱟᱛᱷᱟᱧ ᱞᱟᱹᱭᱫᱟ, ᱫᱚᱢᱮ ᱥᱟᱺᱜᱤᱧ ᱨᱮᱱᱟᱜ ᱠᱟᱛᱷᱟ ᱫᱚ ᱵᱟᱹᱧ ᱞᱟᱹᱭᱟ᱾ ᱟᱵᱚᱣᱟᱜ ᱡᱩᱜᱽ ᱨᱮᱱᱟᱜ ᱪᱮᱫ ᱪᱤᱠᱟᱹ ᱦᱩᱭᱩᱜ ᱛᱟᱦᱮᱸᱫ, ᱡᱚᱠᱷᱚᱱ ᱟᱵᱚ ᱢᱤᱫᱴᱟᱝ ᱢᱩᱵᱷᱤ ᱵᱚᱱ ᱧᱮᱞ ᱛᱟᱦᱮᱸᱫ ᱥᱴᱟᱨ ᱜᱳᱞᱰ ᱨᱮ, ᱥᱮᱴ ᱢᱮᱠᱥ ᱨᱮ, ᱛᱚ ᱚᱱᱟ ᱚᱠᱛᱚ ᱫᱚ ᱪᱮᱫ ᱪᱤᱠᱟᱹᱜ ᱛᱟᱦᱮᱸᱫ, ᱛᱟᱞᱟᱨᱮ ᱛᱟᱞᱟᱨᱮ ᱢᱟᱱᱮ ᱢᱩᱵᱷᱤ ᱛᱤᱱᱟᱹᱜ ᱵᱟᱢ ᱧᱮᱞᱟ, ᱚᱱᱟ ᱠᱷᱚᱱᱟᱜ ᱮᱰ ᱡᱟᱹᱥᱛᱤ ᱠᱚ ᱩᱫᱩᱜ ᱟᱫ ᱵᱚᱱ ᱛᱟᱦᱮᱸᱫ, ᱦᱮᱸ ᱥᱮ ᱵᱟᱝ? ᱮᱰ ᱠᱚ ᱩᱫᱩᱜ ᱟᱫ ᱵᱚᱱ ᱛᱟᱦᱮᱸᱫ ᱡᱟᱹᱥᱛᱤ ᱴᱤᱵᱷᱤ ᱨᱮ, ᱡᱮ ᱱᱚᱣᱟ ᱮᱰ ᱠᱟᱱᱟ, ᱦᱟᱱᱟ ᱮᱰ ᱠᱟᱱᱟ, ᱦᱟᱱᱟ ᱱᱚᱣᱟ, ᱢᱟᱱᱮ ᱵᱟᱭᱤᱠ ᱨᱮᱱᱟᱜ ᱮᱦᱚᱵ ᱠᱟᱛᱮ ᱡᱷᱚᱛᱚ ᱨᱚᱠᱚᱢ ᱨᱮᱱᱟᱜ ᱜᱮ ᱮᱰ ᱠᱚ ᱮᱢ ᱛᱟᱦᱮᱸᱫ᱾ ᱟᱫᱚ ᱟᱵᱚ ᱫᱚ ᱠᱤᱱᱛᱩ ᱛᱚᱠᱷᱚᱱ ᱫᱚ ᱟᱫᱚ ᱚᱱᱟ ᱫᱚ ᱵᱟᱵᱚᱱ ᱥᱠᱤᱯ ᱫᱟᱲᱮᱭᱟᱜ ᱛᱟᱦᱮᱸᱫ, ᱦᱮᱸ ᱥᱮ? ᱮᱰ ᱡᱩᱫᱤ ᱧᱮᱞ ᱵᱟᱝ ᱵᱩᱡᱷᱟᱹᱣ ᱢᱮ ᱨᱮᱦᱚᱸ, ᱟᱢ ᱫᱚᱢ ᱞᱟᱹᱭᱟ ᱚᱸᱰᱮ ᱜᱮᱢ ᱫᱚᱦᱚ ᱠᱟᱜᱼᱟ, ᱢᱟᱱᱮ ᱟᱵᱚ ᱚᱱᱠᱟ ᱜᱮᱵᱚᱱ ᱯᱟᱹᱨᱠᱟᱹᱣ ᱞᱮᱱᱟ ᱠᱚ ᱟᱨᱠᱤ ᱢᱟᱹᱱᱢᱤ ᱠᱚ᱾ ᱟᱨ ᱠᱤᱪᱷᱩ ᱠᱤᱪᱷᱩ ᱴᱟᱭᱤᱢ ᱫᱚ ᱡᱚᱠᱷᱚᱱ ᱜᱮ ᱮᱰ ᱠᱚ ᱮᱢ ᱮᱫᱟ, ᱚᱱᱟ ᱮᱴᱟᱜ ᱪᱮᱱᱮᱞ ᱨᱮᱵᱚᱱ ᱪᱟᱞᱟᱜ ᱠᱟᱱ ᱛᱟᱦᱮᱸᱫ, ᱦᱮᱸ ᱥᱮ ᱵᱟᱝ? ᱦᱮᱸ, ᱚᱱᱠᱟ ᱜᱮᱛᱚ ᱦᱩᱭᱩᱜ ᱠᱟᱱ ᱛᱟᱦᱮᱸᱫ ᱡᱮ ᱥᱮᱴ ᱢᱮᱠᱥ ᱨᱮ ᱡᱩᱫᱤ ᱮᱰ ᱠᱚ ᱮᱢ ᱠᱮᱫᱟ, ᱫᱮᱱ ᱥᱴᱟᱨ ᱜᱳᱞᱰ ᱨᱮᱵᱚᱱ ᱪᱟᱞᱟᱣᱱᱟ, ᱟᱨ ᱵᱟᱠᱷᱟᱱ ᱥᱯᱳᱨᱴᱥ ᱨᱮ ᱡᱟᱦᱟᱸ ᱡᱮᱠᱳᱱᱳ ᱚᱱᱠᱟᱱ ᱠᱤᱪᱷᱩ, ᱢᱟᱱᱮ ᱱᱮᱥᱱᱟᱞ ᱡᱤᱭᱳᱜᱨᱟᱯᱷᱤ, ᱰᱤᱥᱠᱚᱵᱷᱟᱨᱤ, ᱚᱱᱟ ᱪᱮᱱᱮᱞ ᱠᱚᱨᱮ ᱵᱚᱱ ᱪᱟᱞᱟᱣᱱᱟ᱾ ᱛᱚ ᱟᱫᱚ ᱚᱱᱠᱟ ᱡᱚᱠᱷᱚᱱ, ᱛᱚᱠᱷᱚᱱ ᱫᱚ ᱤᱱᱴᱟᱨᱱᱮᱴ ᱟᱹᱣᱨᱤ ᱦᱤᱡᱩᱜᱼᱟ, ᱦᱮᱸ ᱥᱮ? ᱛᱚᱠᱷᱚᱱ ᱫᱚ ᱚᱱᱟ ᱡᱟᱦᱟᱸ ᱠᱮᱵᱚᱞ ᱵᱚᱱ ᱞᱟᱹᱭ ᱫᱟᱵᱚᱱ ᱟᱨᱠᱤ, ᱚᱱᱟ ᱛᱷᱨᱩ ᱛᱮᱜᱮ ᱛᱚᱠᱷᱚᱱ ᱫᱚ ᱪᱟᱞᱟᱜ ᱠᱟᱱ ᱛᱟᱦᱮᱱᱟ᱾ ᱢᱟᱱᱮ ᱫᱤᱥᱚᱢ ᱚᱱᱟ ᱴᱮᱠᱱᱳᱞᱚᱡᱤ ᱛᱟᱦᱮᱸ ᱠᱟᱱᱟ, ᱚᱱᱟ ᱴᱤᱵᱷᱤ ᱴᱮᱠᱱᱳᱞᱚᱡᱤ, ᱴᱮᱞᱤᱵᱷᱤᱥᱚᱱ, ᱚᱱᱟ ᱴᱮᱠᱱᱳᱞᱚᱡᱤ ᱛᱟᱦᱮᱸ ᱠᱟᱱᱟ᱾ ᱚᱱᱟ ᱛᱟᱭᱚᱢ ᱛᱟᱭᱚᱢ ᱛᱮ ᱵᱟᱹᱭ ᱵᱟᱹᱭ ᱛᱮ ᱤᱱᱴᱟᱨᱱᱮᱴ ᱦᱮᱡ ᱮᱱᱟ, ᱦᱮᱸ ᱥᱮ? ᱤᱱᱴᱟᱨᱱᱮᱴ ᱢᱟᱱᱮ ᱦᱚᱸᱜᱼᱚᱭ ᱱᱤᱛᱚᱜ ᱡᱟᱦᱟᱸ ᱠᱞᱟᱥ ᱵᱚᱱ ᱦᱟᱛᱟᱣ ᱮᱫᱟ, ᱤᱱᱴᱟᱨᱱᱮᱴ ᱨᱮᱱᱟᱜ ᱥᱩᱵᱤᱫᱷᱟ ᱵᱚᱱ ᱦᱟᱛᱟᱣ ᱮᱫᱟ᱾ ᱤᱱᱴᱟᱨᱱᱮᱴ ᱦᱮᱡ ᱮᱱᱟ, ᱤᱱᱴᱟᱨᱱᱮᱴ ᱦᱮᱡ ᱠᱟᱛᱮ ᱫᱚ ᱪᱮᱫ ᱪᱤᱠᱟᱹᱭᱮᱱᱟ? ᱡᱮ ᱵᱟᱹᱭ ᱵᱟᱹᱭ ᱛᱮ ᱢᱟᱱᱮ ᱪᱮᱫ ᱤᱧ ᱞᱟᱹᱭᱟ, ᱢᱟᱱᱮ ᱣᱟᱭᱯᱷᱟᱭ, ᱚᱱᱟ ᱠᱚ ᱵᱟᱹᱭ ᱵᱟᱹᱭ ᱛᱮ ᱚᱱᱟ ᱠᱚᱠᱚ ᱟᱵᱤᱥᱠᱟᱨ ᱠᱮᱫᱟ ᱠᱚ᱾ ᱟᱨ ᱤᱱᱴᱟᱨᱱᱮᱴ ᱦᱮᱡ ᱮᱱ ᱠᱷᱟᱱ ᱜᱮ ᱵᱟᱹᱭ ᱵᱟᱹᱭ ᱛᱮ ᱚᱱᱟ ᱠᱮᱵᱚᱞ ᱞᱟᱭᱤᱱ ᱵᱟᱫ ᱠᱟᱛᱮ ᱟᱫᱚ ᱪᱮᱫ ᱪᱤᱠᱟᱹᱭᱮᱱᱟ, ᱰᱤᱥ ᱴᱤᱵᱷᱤ ᱨᱮᱱᱟᱜ ᱡᱩᱜᱽ ᱦᱮᱡ ᱮᱱᱟ, ᱢᱟᱱᱮ ᱥᱮᱴᱮᱞᱟᱭᱤᱴ, ᱵᱩᱡᱽ ᱠᱮᱫᱟ ᱯᱮ? ᱰᱤᱨᱮᱠᱴᱞᱤ ᱪᱮᱛᱟᱱ ᱠᱷᱚᱱᱟᱜ, ᱢᱟᱱᱮ ᱥᱮᱴᱮᱞᱟᱭᱤᱴ ᱪᱮᱛᱟᱱ ᱨᱮ ᱢᱮᱱᱟᱜᱼᱟ, ᱟᱵᱚᱣᱟᱜ ᱵᱚᱦᱚᱜ ᱪᱮᱛᱟᱱ ᱨᱮ ᱢᱮᱱᱟᱜᱼᱟ᱾ ᱛᱚ ᱚᱸᱰᱮ ᱠᱷᱚᱱᱟᱜ ᱰᱤᱨᱮᱠᱴᱞᱤ ᱟᱵᱚᱣᱟᱜ ᱡᱟᱦᱟᱸ ᱰᱤᱥ ᱴᱤᱵᱷᱤ ᱠᱚ ᱢᱮᱱᱟᱜᱼᱟ, ᱚᱸᱰᱮ ᱚᱱᱟ ᱥᱟᱛᱮ ᱠᱟᱱᱮᱠᱴ ᱫᱟ ᱟᱨᱠᱤ, ᱢᱤᱫᱴᱟᱝ ᱨᱮ ᱛᱷᱨᱩ ᱛᱮ, ᱵᱩᱡᱽ ᱫᱟᱯᱮ? ᱱᱚᱸᱰᱮ ᱫᱚ ᱳᱭᱟᱨ ᱫᱚ ᱵᱟᱹᱱᱩᱜᱼᱟ, ᱢᱟᱱᱮ ᱛᱟᱨ ᱫᱚ ᱵᱟᱹᱱᱩᱜᱼᱟ, ᱵᱩᱡᱽ ᱫᱟᱯᱮ? ᱞᱟᱦᱟ ᱛᱮᱫᱚ ᱠᱮᱵᱚᱞ ᱞᱟᱭᱤᱱ ᱫᱚ ᱛᱟᱦᱮᱸ ᱠᱟᱱᱟ ᱯᱩᱨᱟᱹ ᱡᱷᱚᱛᱚ ᱦᱚᱲ, ᱢᱟᱱᱮ ᱪᱮᱫ ᱤᱧ ᱞᱟᱹᱭᱟ, ᱢᱟᱱᱮ ᱞᱮᱱ ᱠᱮᱵᱚᱞ ᱞᱮᱠᱟ ᱟᱨᱠᱤ, ᱞᱳᱠᱟᱞ ᱮᱨᱤᱭᱟ ᱱᱮᱴᱣᱟᱨᱠ ᱡᱟᱦᱟᱸ ᱠᱚ ᱞᱟᱹᱭᱫᱟ, ᱢᱟᱱᱮ ᱡᱚᱛᱚ ᱦᱚᱲᱟᱜ ᱥᱤᱥᱴᱮᱢ ᱥᱟᱶᱛᱮ ᱟᱵᱚ ᱡᱚᱯᱲᱟᱣ ᱵᱚᱱ ᱛᱟᱦᱮᱸ ᱠᱟᱱᱟ᱾ ᱵᱩᱡᱽ ᱠᱮᱫᱟ ᱯᱮ? ᱟᱨ ᱱᱮᱛᱟᱨ ᱫᱚ ᱟᱵᱚᱣᱟᱜ ᱛᱟᱞᱟᱨᱮ ᱱᱚᱜᱼᱚᱭ ᱡᱮ ᱤᱱᱴᱟᱨᱱᱮᱴ ᱵᱚᱱ ᱤᱭᱩᱡᱽ ᱮᱫᱟ, ᱟᱵᱚ ᱴᱷᱮᱱ ᱠᱤ ᱠᱳᱱᱳ ᱳᱭᱟᱨ ᱢᱮᱱᱟᱜᱼᱟ? ᱵᱟᱹᱱᱩᱜᱼᱟ᱾ ᱡᱟᱥᱴ ᱢᱤᱫᱴᱟᱝ ᱢᱟᱱᱮ ᱟᱯᱮᱭᱟᱜ ᱤᱭᱟᱹᱨᱮ ᱚᱸᱰᱮ ᱴᱟᱣᱟᱨ ᱠᱚ ᱵᱟᱹᱭᱥᱟᱹᱣ ᱠᱟᱫᱟ, ᱚᱱᱟ ᱴᱟᱣᱟᱨ ᱠᱷᱚᱱᱟᱜ ᱦᱩᱭᱩᱜ ᱠᱟᱱᱟ ᱟᱯᱮᱭᱟᱜ ᱢᱳᱵᱟᱭᱤᱞ ᱨᱮ ᱱᱮᱴᱣᱟᱨᱠ ᱦᱤᱡᱩᱜ ᱠᱟᱱᱟ, ᱱᱮᱴᱣᱟᱨᱠ ᱛᱷᱨᱩ ᱛᱮᱜᱮ ᱟᱵᱚ ᱤᱱᱴᱟᱨᱱᱮᱴ ᱵᱚᱱ ᱤᱭᱩᱡᱽ ᱫᱟᱲᱮᱭᱟᱜ ᱠᱟᱱᱟ᱾ ᱵᱩᱡᱽ? ᱛᱚ ᱥᱮᱢ ᱚᱱᱠᱟ ᱜᱮ, ᱦᱳᱭ, ᱢᱟᱱᱮ ᱚᱱᱟ ᱥᱮᱴᱮᱞᱟᱭᱤᱴ ᱠᱚᱦᱚᱸ ᱚᱱᱠᱟ ᱠᱟᱛᱮ ᱜᱮ ᱠᱟᱹᱢᱤᱭᱟ᱾ ᱵᱩᱡᱽ ᱠᱮᱫᱟ ᱯᱮ? ᱛᱚ ᱟᱫᱚ ᱚᱱᱠᱟ ᱤᱱᱴᱟᱨᱱᱮᱴ, ᱟᱫᱚ ᱚᱱᱟ ᱴᱤᱵᱷᱤ ᱦᱮᱡ ᱮᱱᱟ, ᱚᱱᱠᱟ ᱦᱚᱸ ᱢᱟᱱᱮ ᱱᱮᱛᱟᱨ ᱫᱚ ᱵᱟᱹᱭ ᱵᱟᱹᱭ ᱛᱮ ᱟᱫᱚ ᱪᱮᱫ ᱪᱤᱠᱟᱹᱭᱮᱱᱟ, ᱡᱚᱠᱷᱚᱱ ᱥᱢᱟᱨᱴᱯᱷᱳᱱ ᱦᱮᱡ ᱮᱱᱟ, ᱟᱪᱪᱷᱟ, ᱤᱭᱟᱹ ᱢᱚᱢᱚᱛᱟ ᱢᱟᱱᱰᱤ ᱥᱮ ᱚᱠᱚᱭ ᱜᱚᱢᱠᱮ ᱟᱹᱵᱤᱱ ᱤᱭᱟᱹ ᱵᱟᱝ᱾ ᱦᱚᱸ, ᱚᱱᱠᱟ ᱟᱯᱮ ᱥᱟᱹᱨᱤᱜᱮ ᱛᱚᱯᱮ ᱤᱭᱟᱹ ᱜᱮᱭᱟ ᱵᱟᱝ, ᱵᱚᱫᱢᱟᱥ ᱜᱮᱭᱟ ᱵᱟᱝ, ᱟᱪᱠᱟ ᱜᱮ ᱛᱟᱞᱟᱨᱮ ᱚᱱᱠᱟ ᱢᱟᱭᱤᱠ ᱥᱯᱤᱠᱟᱨ ᱤᱭᱟᱹ ᱠᱟᱛᱮ ᱤᱭᱟᱹ᱾ ᱦᱮᱸ, ᱞᱟᱹᱭ ᱵᱮᱱ᱾ ᱢᱤᱭᱩᱴ ᱛᱟᱹᱵᱤᱱ, ᱢᱤᱭᱩᱴ ᱛᱟᱹᱵᱤᱱ ᱜᱚᱢᱠᱮ, ᱢᱤᱭᱩᱴ ᱛᱟᱹᱵᱤᱱ᱾ ᱟᱞᱚᱵᱤᱱ ᱰᱤᱥᱴᱟᱵᱽ ᱞᱤᱧᱟ ᱠᱞᱟᱥ ᱛᱟᱞᱟᱨᱮ᱾ ᱟᱫᱚ ᱚᱱᱠᱟ ᱟᱨᱠᱤ, ᱟᱫᱚ ᱡᱚᱠᱷᱚᱱᱤᱧ ᱞᱟᱹᱭ ᱠᱮᱫᱟ ᱡᱮ ᱢᱳᱵᱟᱭᱤᱞ ᱦᱮᱡ ᱮᱱᱟ, ᱢᱳᱵᱟᱭᱤᱞ ᱢᱟᱱᱮ ᱥᱢᱟᱨᱴᱯᱷᱳᱱ ᱦᱮᱡ ᱮᱱᱟ, ᱥᱢᱟᱨᱴᱯᱷᱳᱱ ᱦᱮᱡ ᱮᱱ ᱠᱷᱟᱱ ᱜᱮ ᱚᱱᱟ ᱴᱤᱵᱷᱤ ᱡᱩᱜᱽ ᱪᱟᱞᱟᱣ ᱮᱱᱟ, ᱪᱟᱵᱟᱭᱮᱱᱟ ᱟᱨᱠᱤ᱾ ᱱᱮᱛᱟᱨ ᱠᱤ ᱴᱤᱵᱷᱤ ᱢᱮᱱᱟᱜᱼᱟ? ᱦᱚᱲ ᱴᱷᱮᱱ ᱴᱤᱵᱷᱤ ᱢᱮᱱᱟᱜᱼᱟ ᱠᱤ? ᱢᱮᱱᱟᱜ ᱨᱮᱦᱚᱸ ᱢᱤᱫ ᱠᱚᱪᱟ ᱨᱮᱠᱚ ᱫᱚᱦᱚ ᱠᱟᱫᱟ᱾ ᱦᱮᱸ ᱥᱮ? ᱢᱚᱴᱟᱢᱩᱴᱤ ᱟᱞᱮ ᱨᱮᱱ ᱯᱮᱲᱟ ᱠᱚᱴᱷᱮᱱ ᱫᱚ ᱱᱮᱛᱟᱨ ᱫᱚᱧ ᱧᱮᱞ ᱮᱫᱟ, ᱴᱤᱵᱷᱤ ᱠᱚ ᱡᱟᱦᱟᱸ ᱛᱟᱦᱮᱸ ᱠᱟᱱᱟ, ᱚᱱᱟ ᱠᱚᱫᱚ ᱢᱤᱫ ᱠᱚᱪᱟ ᱨᱮ ᱢᱮᱱᱟᱜᱼᱟ᱾ ᱚᱠᱚᱭ ᱦᱚᱸ ᱩᱱᱟᱹᱜ ᱵᱟᱝᱠᱚ ᱧᱮᱞ ᱮᱫᱟ᱾ ᱟᱫᱚ ᱧᱮᱞ ᱵᱩᱡᱷᱟᱹᱜ ᱠᱚ ᱨᱮᱦᱚᱸ, ᱥᱢᱟᱨᱴ ᱴᱤᱵᱷᱤ ᱠᱟᱱᱟ ᱛᱚ, ᱥᱢᱟᱨᱴ ᱴᱤᱵᱷᱤ ᱨᱮᱫᱚ ᱰᱤᱨᱮᱠᱴᱞᱤ ᱤᱭᱩᱴᱤᱭᱩᱵᱽ ᱠᱷᱚᱱᱟᱜ ᱠᱚ ᱧᱮᱞ ᱫᱟᱠᱚ, ᱪᱮᱫ ᱜᱮ ᱧᱮᱞ ᱵᱩᱡᱷᱟᱹᱣ ᱢᱮ ᱚᱱᱟᱜᱮ᱾ ᱟᱫᱚ ᱪᱮᱫ ᱦᱩᱭᱱᱟ, ᱡᱚᱠᱷᱚᱱ ᱜᱮ ᱥᱢᱟᱨᱴᱯᱷᱳᱱ ᱦᱮᱡ ᱮᱱᱟ, ᱩᱱᱜᱮ ᱦᱩᱭᱩᱜ ᱠᱟᱱᱟ, ᱢᱟᱱᱮ ᱚᱱᱠᱟ ᱜᱮ ᱦᱩᱭ ᱮᱱᱟ, ᱢᱟᱱᱮ ᱦᱚᱲ ᱡᱟᱦᱟᱸᱭ ᱠᱩᱥᱤᱭᱟᱜᱼᱟᱭ ᱚᱱᱟᱜᱮ ᱧᱮᱞᱟᱭ, ᱚᱱᱟ ᱵᱟᱫ ᱠᱟᱛᱮ ᱫᱚ ᱮᱴᱟᱜ ᱦᱚᱲ ᱫᱚ ᱵᱟᱭ ᱧᱮᱞᱟᱭ᱾ ᱵᱩᱡᱽ ᱠᱮᱫᱟ ᱯᱮ? ᱢᱟᱱᱮ ᱟᱢ ᱚᱱᱟ ᱵᱟᱢ ᱠᱩᱥᱤᱭᱟᱜ ᱠᱟᱱᱟ, ᱚᱱᱟ ᱫᱚ ᱵᱟᱢ ᱧᱮᱞᱟ᱾ ᱡᱮᱢᱚᱱ ᱤᱭᱩᱴᱤᱭᱩᱵᱽ ᱨᱮ ᱱᱚᱜᱼᱚᱭ ᱡᱮ ᱱᱤᱛᱚᱜ ᱢᱟᱱᱮ ᱩᱱᱟᱹᱜ ᱜᱚᱴᱟᱝ ᱠᱚᱱᱴᱮᱱᱴ ᱢᱮᱱᱟᱜᱼᱟ, ᱟᱢ ᱡᱟᱦᱟᱸ ᱜᱮᱢ ᱠᱩᱥᱤᱭᱟᱜᱼᱟ ᱡᱮ ᱱᱤᱛᱚᱜ ᱤᱧ ᱫᱚ ᱱᱩᱭᱟᱜ ᱵᱷᱞᱚᱜ ᱤᱧ ᱧᱮᱞᱟ, ᱥᱮ ᱫᱷᱨᱩᱵ ᱨᱟᱴᱷᱤᱭᱟᱜ ᱵᱷᱤᱰᱤᱭᱳᱧ ᱧᱮᱞᱟ, ᱥᱮ ᱤᱧ ᱦᱩᱭᱩᱜ ᱠᱟᱱᱟ ᱢᱟᱱᱮ ᱡᱟᱦᱟᱱᱟᱜ ᱜᱮ ᱮᱰᱩᱠᱮᱥᱚᱱᱟᱞ ᱵᱷᱤᱰᱤᱭᱳᱧ ᱧᱮᱞᱟ, ᱥᱯᱳᱨᱴᱥ ᱤᱧ ᱧᱮᱞᱟ, ᱥᱮ ᱢᱤᱫᱴᱟᱝ ᱢᱩᱵᱷᱤᱧ ᱧᱮᱞᱟ, ᱟᱢᱟᱜ ᱤᱪᱪᱷᱟᱹ ᱢᱚᱛᱚ ᱚᱸᱰᱮᱢ ᱥᱟᱨᱪᱟ ᱟᱨ ᱤᱪᱪᱷᱟᱹ ᱢᱚᱛᱚ ᱟᱢᱮᱢ ᱧᱮᱞᱟ, ᱦᱮᱸ ᱥᱮ ᱵᱟᱝ? ᱟᱢᱟᱜ ᱴᱟᱭᱤᱢ ᱱᱚᱥᱴᱚ ᱠᱟᱛᱮ ᱦᱟᱱᱮ ᱵᱷᱩᱞ ᱵᱷᱟᱞ ᱡᱳᱨ ᱠᱟᱛᱮ ᱡᱟᱦᱟᱸ ᱠᱚ ᱧᱮᱞ ᱦᱚᱪᱚ ᱢᱮᱭᱟ ᱚᱱᱟ ᱤᱭᱟᱹ ᱠᱚᱨᱮ, ᱰᱤᱥ ᱴᱤᱵᱷᱤ ᱠᱚᱨᱮ, ᱠᱮᱵᱚᱞ ᱞᱟᱭᱤᱱ ᱠᱚᱨᱮ, ᱡᱮ ᱛᱮᱦᱮᱧ ᱚᱱᱟ ᱢᱩᱵᱷᱤ ᱵᱟᱢ ᱠᱩᱥᱤᱭᱟᱜ ᱨᱮᱦᱚᱸ, ᱚᱱᱟ ᱥᱩᱨᱭᱟ ᱵᱚᱝᱥᱚᱢ ᱢᱤᱫᱴᱟᱝ ᱢᱩᱵᱷᱤ ᱢᱮᱱᱟᱜᱼᱟ ᱚᱢᱤᱛᱟᱵᱷ ᱵᱚᱪᱪᱚᱱᱟᱜ, ᱟᱹᱰᱤ ᱢᱟᱨᱮ ᱢᱩᱵᱷᱤ ᱠᱟᱱᱟ, ᱚᱱᱟ ᱥᱮᱴ ᱢᱮᱠᱥ ᱨᱮᱫᱚ ᱫᱤᱱ ᱜᱮᱠᱚ ᱮᱢ ᱛᱟᱦᱮᱸᱫ ᱠᱚ, ᱫᱤᱱ᱾ ᱢᱟᱱᱮ ᱚᱱᱟ ᱢᱩᱵᱷᱤ ᱧᱮᱞ ᱧᱮᱞ ᱛᱮ ᱱᱤᱡᱮᱨᱟᱜ ᱯᱩᱨᱟᱹᱯᱩᱨᱤ ᱢᱟᱱᱮ ᱢᱩᱠᱷᱚᱥᱛᱚ ᱪᱟᱵᱟ ᱞᱮᱱᱟ ᱡᱮ ᱚᱱᱟ ᱛᱟᱭᱚᱢ ᱪᱮᱫ ᱰᱟᱭᱞᱚᱜᱽ ᱢᱮᱱᱟᱜᱼᱟ ᱵᱟᱝ ᱢᱮᱱᱟᱜᱼᱟ, ᱡᱚᱛᱚ ᱠᱤᱪᱷᱩᱢ ᱵᱩᱡᱷᱟᱹᱣᱟ᱾ ᱛᱚ ᱚᱱᱠᱟᱜᱮ ᱟᱫᱚ ᱱᱮᱛᱟᱨ ᱫᱚ ᱪᱮᱫ ᱠᱟᱱᱟ, ᱤᱭᱩᱴᱤᱭᱩᱵᱽ ᱨᱮ ᱟᱢ ᱪᱮᱫ ᱮᱢ ᱠᱩᱥᱤᱭᱟᱜᱼᱟ, ᱚᱱᱟᱜᱮ ᱟᱢ ᱚᱱᱠᱟ ᱜᱮᱢ ᱥᱟᱨᱪᱟ ᱟᱨ ᱩᱱᱠᱩ ᱜᱮᱢ ᱥᱟᱵᱥᱠᱨᱟᱭᱤᱵᱽ ᱠᱟᱠᱚᱣᱟ, ᱟᱨ ᱩᱱᱠᱩᱣᱟᱜ ᱜᱮ ᱱᱳᱴᱤᱯᱷᱤᱠᱮᱥᱚᱱ ᱟᱢ ᱴᱷᱮᱱ ᱦᱤᱡᱩᱜᱼᱟ, ᱩᱱᱠᱩᱣᱟᱜ ᱜᱮᱢ ᱧᱮᱞᱟ᱾ ᱮᱴᱟᱜ ᱟᱫᱟᱨᱥ ᱡᱟᱦᱟᱸᱭ ᱦᱚᱲᱟᱜ ᱫᱚ ᱵᱷᱤᱰᱤᱭᱳ ᱠᱚᱫᱚ ᱵᱟᱢ ᱧᱮᱞᱟ᱾ ᱟᱫᱚ ᱚᱱᱟᱜᱮ ᱟᱨᱠᱤ᱾ ᱟᱫᱚ ᱯᱷᱮᱥᱵᱩᱠ ᱨᱮᱦᱚᱸ, ᱢᱟᱱᱮ ᱱᱚᱜᱼᱚᱭ ᱡᱮ ᱯᱷᱮᱥᱵᱩᱠ ᱠᱚᱨᱮ ᱦᱚᱸ ᱛᱚ ᱠᱚᱱᱴᱮᱱᱴ ᱠᱚᱵᱚᱱ ᱧᱮᱞ ᱮᱫᱟ, ᱥᱳᱥᱟᱞ ᱢᱤᱰᱤᱭᱟ ᱯᱞᱟᱴᱯᱷᱚᱨᱢ ᱠᱟᱱᱟ ᱱᱚᱣᱟ ᱠᱚᱫᱚ ᱡᱷᱚᱛᱚ ᱜᱮ᱾ ᱟᱫᱚ ᱱᱚᱜᱼᱚᱭ ᱡᱮ ᱮᱰᱵᱷᱮᱴᱟᱭᱤᱡᱽ ᱡᱟᱦᱟᱸ ᱠᱟᱛᱷᱟᱧ ᱞᱟᱹᱭᱮᱫ ᱛᱟᱦᱮᱸᱫ, ᱮᱰᱵᱷᱮᱴᱟᱭᱤᱡᱽ ᱡᱟᱦᱟᱸ ᱦᱟᱱᱟ ᱡᱮ ᱴᱤᱵᱷᱤ ᱨᱮᱱᱟᱜ ᱡᱩᱜᱽ ᱛᱟᱦᱮᱸ ᱠᱟᱱᱟ, ᱴᱤᱵᱷᱤ ᱨᱮᱱᱟᱜ ᱡᱩᱜᱽ ᱛᱚ ᱪᱟᱵᱟᱭᱮᱱᱟ᱾ ᱟᱫᱚ ᱛᱟᱦᱚᱞᱮ ᱟᱫᱚ ᱠᱳᱢᱯᱟᱱᱤ ᱠᱚᱫᱚ ᱪᱮᱫ ᱠᱚ ᱪᱤᱠᱟᱹᱭᱟ, ᱟᱠᱚᱣᱟᱜ ᱯᱨᱚᱢᱳᱥᱚᱱ ᱪᱤᱠᱟᱹ ᱠᱟᱛᱮ ᱠᱚ ᱠᱚᱨᱟᱣ ᱟᱠᱚ? ᱱᱮᱛᱟᱨ ᱫᱚ ᱴᱤᱵᱷᱤ ᱡᱚᱠᱷᱚᱱ ᱪᱟᱵᱟᱭᱮᱱᱟ, ᱡᱷᱚᱛᱚ ᱦᱚᱲ ᱢᱳᱵᱟᱭᱤᱞ ᱨᱮᱠᱚ ᱦᱮᱡ ᱮᱱᱟ, ᱫᱮᱱ ᱦᱩᱭᱩᱜ ᱠᱟᱱᱟ ᱡᱷᱚᱛᱚ ᱦᱚᱲᱟᱜ ᱛᱤ ᱨᱮᱜᱮ ᱢᱳᱵᱟᱭᱤᱞ ᱛᱟᱦᱮᱱ ᱠᱟᱱᱟ᱾ ᱟᱫᱚ ᱮᱰᱵᱷᱮᱴᱟᱭᱤᱡᱽ ᱠᱳᱢᱯᱟᱱᱤ, ᱢᱟᱱᱮ ᱠᱳᱢᱯᱟᱱᱤ ᱠᱚ ᱟᱨᱠᱤ, ᱮᱰᱵᱷᱮᱴᱟᱭᱤᱡᱽ ᱫᱚ ᱟᱫᱚ ᱪᱮᱫ, ᱠᱳᱢᱯᱟᱱᱤ ᱠᱚ, ᱮᱰᱤᱰᱟᱥ ᱠᱳᱢᱯᱟᱱᱤ, ᱯᱤᱭᱩᱢᱟ ᱠᱳᱢᱯᱟᱱᱤ, ᱠᱳᱠᱟ ᱠᱳᱞᱟ ᱠᱳᱢᱯᱟᱱᱤ, ᱩᱱᱠᱩ ᱪᱮᱫ ᱠᱚ ᱪᱤᱠᱟᱹᱭᱮᱫᱟ, ᱚᱱᱟ ᱴᱤᱵᱷᱤ ᱨᱮ ᱮᱰ ᱫᱚᱠᱚ, ᱢᱟᱱᱮ ᱢᱟᱡᱷᱮ ᱢᱟᱡᱷᱮ ᱠᱟᱹᱴᱤᱡ ᱠᱟᱹᱴᱤᱡ ᱠᱚ ᱮᱢᱟᱜ ᱠᱟᱱ ᱜᱮᱭᱟ᱾ ᱟᱫᱚ ᱦᱚᱲᱟᱜ ᱚᱱᱟ ᱤᱭᱩᱴᱤᱭᱩᱵᱽ ᱪᱮᱱᱮᱞ ᱠᱚᱨᱮ ᱮᱰ ᱠᱚ ᱮᱢ ᱮᱫᱟ, ᱥᱟᱶᱛᱮ ᱦᱩᱭᱩᱜ ᱠᱟᱱᱟ, ᱢᱟᱱᱮ ᱤᱭᱩᱴᱤᱭᱩᱵᱽ ᱵᱷᱤᱰᱤᱭᱳ ᱠᱚᱨᱮ ᱟᱨᱠᱤ, ᱟᱨ ᱥᱟᱶᱛᱮ ᱦᱩᱭᱩᱜ ᱠᱟᱱᱟ ᱯᱷᱮᱥᱵᱩᱠ ᱵᱷᱤᱰᱤᱭᱳ ᱠᱚᱨᱮ ᱮᱰ ᱠᱚ ᱮᱢ ᱮᱫᱟ᱾ ᱚᱱᱟ ᱛᱷᱨᱩ ᱛᱮ ᱩᱱᱠᱩ ᱟᱠᱚᱣᱟᱜ ᱢᱟᱱᱮ ᱯᱨᱚᱰᱟᱠᱴ ᱨᱮᱱᱟᱜ ᱥᱮᱞ ᱠᱚ ᱵᱟᱹᱲᱛᱤᱭᱮᱫ ᱛᱟᱠᱚᱣᱟ ᱟᱨ ᱟᱠᱚᱣᱟᱜ ᱯᱨᱚᱢᱳᱴ ᱠᱚ ᱠᱚᱨᱟᱣ ᱮᱫᱟ, ᱯᱨᱚᱪᱟᱨ ᱠᱚ ᱠᱚᱨᱟᱣ ᱮᱫᱟ, ᱵᱩᱡᱽ ᱠᱮᱫᱟ ᱯᱮ? ᱟᱨ ᱯᱷᱮᱥᱵᱩᱠ ᱮᱰ ᱦᱚᱸ ᱥᱮᱢ ᱡᱤᱱᱤᱥ ᱠᱟᱱᱟ, ᱚᱱᱟ ᱡᱤᱱᱤᱥ ᱜᱮ ᱠᱟᱱᱟ ᱟᱨᱠᱤ᱾ ᱢᱟᱱᱮ ᱟᱢ ᱟᱢᱟᱜ ᱯᱨᱚᱰᱟᱠᱴ ᱨᱮᱱᱟᱜ ᱮᱰ ᱟᱢ ᱯᱷᱮᱥᱵᱩᱠ ᱮᱢ ᱮᱢ ᱦᱚᱪᱚ ᱫᱟᱲᱮᱭᱟᱭᱟ ᱟᱨᱠᱤ᱾ ᱟᱢ ᱢᱤᱫᱴᱟᱝ, ᱛᱮᱦᱮᱧ ᱦᱩᱭᱩᱜ ᱠᱟᱱᱟ, ᱤᱧ ᱢᱤᱫᱴᱟᱝ ᱞᱟᱹᱭᱫᱟᱹᱧ, ᱢᱤᱫᱴᱟᱝ ᱴᱤ ᱥᱟᱨᱴ ᱵᱤᱡᱽᱱᱮᱥ ᱮᱢ ᱥᱴᱟᱨᱴ ᱠᱟᱫᱟ, ᱴᱤ ᱥᱟᱨᱴ ᱮᱢ ᱯᱨᱤᱱᱴᱤᱝ ᱠᱟᱫᱟ, ᱫᱮᱱ ᱦᱩᱭᱩᱜ ᱠᱟᱱᱟ ᱟᱢ ᱫᱚ ᱮᱰ ᱮᱢ ᱵᱩᱡᱷᱟᱹᱣᱮᱫ ᱢᱮᱭᱟ᱾ ᱚᱱᱟ ᱫᱚ ᱯᱮᱯᱟᱨ ᱨᱮᱱᱟᱜ ᱡᱩᱜᱽ ᱦᱚᱸᱛᱚ ᱪᱟᱵᱟᱭᱮᱱᱟ, ᱵᱟᱲᱟᱭᱟᱯᱮ ᱛᱚ? ᱚᱱᱟ ᱱᱤᱭᱩᱡᱽ ᱯᱮᱯᱟᱨ ᱨᱮᱱᱟᱜ ᱡᱩᱜᱽ ᱦᱚᱸᱛᱚ ᱱᱮᱛᱟᱨ ᱫᱚ ᱟᱹᱰᱤᱴᱟᱜ ᱪᱟᱵᱟᱭᱮᱱᱟ᱾ ᱱᱤᱭᱩᱡᱽ ᱯᱮᱯᱟᱨ ᱡᱟᱦᱟᱸᱭ ᱠᱚ ᱯᱟᱲᱦᱟᱜ ᱠᱟᱱᱟ ᱠᱤ? ᱤᱧᱟᱹᱜ ᱛᱚ ᱢᱚᱱᱮ ᱦᱩᱭᱩᱜᱼᱟ ᱟᱫᱚ ᱯᱮᱯᱟᱨ ᱦᱚᱸ ᱥᱮᱞ ᱟᱹᱰᱤ ᱠᱚᱢ ᱪᱟᱵᱟᱣ ᱠᱟᱱᱟ᱾ ᱡᱟ ᱦᱩᱭᱩᱜ ᱠᱟᱱᱟ ᱡᱷᱚᱛᱚ ᱠᱤᱪᱷᱩ ᱰᱤᱡᱤᱴᱟᱞᱤ ᱦᱩᱭᱩᱜ ᱠᱟᱱᱟ, ᱡᱷᱚᱛᱚ ᱦᱚᱲᱟᱜ ᱢᱳᱵᱟᱭᱤᱞ ᱛᱮ᱾ ᱚᱱᱟ ᱠᱷᱟᱹᱛᱤᱨ ᱤᱧ ᱞᱟᱹᱭᱟ ᱡᱮ ᱡᱟᱦᱟᱱᱟᱜ ᱯᱮ ᱩᱭᱦᱟᱹᱨᱟ, ᱰᱤᱡᱤᱴᱟᱞᱤ ᱩᱭᱦᱟᱹᱨ ᱯᱮ ᱟᱨ ᱥᱢᱟᱨᱴᱞᱤ ᱩᱭᱦᱟᱹᱨ ᱯᱮ᱾ ᱦᱟᱱᱮ 10 ᱵᱚᱪᱷᱚᱨ ᱞᱟᱦᱟ ᱞᱮᱠᱟ ᱢᱟᱨᱠᱮᱴ ᱫᱚ ᱵᱟᱹᱱᱩᱜᱼᱟ᱾ ᱱᱤᱛᱚᱜ ᱱᱟᱣᱟ ᱜᱟᱱᱛᱮ ᱡᱩᱫᱤ ᱴᱤᱵᱷᱤ ᱪᱮᱱᱮᱞ ᱩᱢᱩᱠ ᱛᱩᱥᱩᱠ ᱦᱟᱱᱟ ᱱᱚᱣᱟ ᱡᱩᱫᱤ ᱯᱮ ᱢᱚᱱᱮᱭᱟ, ᱵᱩᱡᱽ ᱫᱟᱯᱮ ᱛᱚ, ᱚᱱᱠᱟᱱᱟᱜ ᱟᱭᱢᱟ ᱴᱨᱟᱭᱤᱵᱽ ᱴᱤᱵᱷᱤ ᱞᱮᱠᱟ ᱜᱚᱫᱚᱜ ᱟᱯᱮ᱾ ᱴᱨᱟᱭᱤᱵᱽ ᱴᱤᱵᱷᱤ ᱨᱮ ᱠᱳᱴᱤ ᱠᱳᱴᱤ ᱴᱟᱠᱟᱭ ᱤᱱᱵᱷᱮᱥᱴ ᱠᱮᱫᱟᱭ, ᱫᱮᱱ ᱢᱩᱪᱟᱹᱫ ᱨᱮ ᱴᱨᱟᱭᱤᱵᱽ ᱴᱤᱵᱷᱤ ᱫᱚ ᱚᱱᱟ ᱫᱚ ᱵᱟᱝᱞᱟ ᱴᱤᱵᱷᱤᱭᱮᱱᱟ, ᱵᱩᱡᱽ ᱠᱮᱫᱟ ᱯᱮ? ᱛᱚ ᱡᱟᱭᱦᱳᱠ ᱟᱨᱠᱤ, ᱢᱟᱱᱮ ᱚᱱᱠᱟᱱ ᱵᱷᱩᱞᱵᱷᱟᱞ ᱤᱭᱟᱹ ᱠᱚ ᱟᱭᱰᱤᱭᱟ ᱠᱟᱛᱮᱫ ᱫᱚ ᱡᱮᱠᱳᱱᱳ ᱵᱤᱡᱽᱱᱮᱥ ᱟᱞᱚᱯᱮ ᱥᱴᱟᱨᱴᱟ ᱱᱮᱛᱟᱨ ᱫᱚ᱾ ᱱᱮᱛᱟᱨᱟᱜ ᱢᱟᱨᱠᱮᱴ ᱧᱮᱞ ᱯᱮ, ᱚᱠᱟ ᱢᱟᱨᱠᱮᱴ ᱠᱟᱱᱟ, ᱪᱮᱫ ᱠᱚ ᱠᱩᱥᱤᱭᱟᱜ ᱠᱟᱱᱟ, ᱚᱱᱟ ᱮᱠᱚᱨᱰᱤᱝ ᱟᱯᱮ ᱴᱟᱠᱟ ᱤᱱᱵᱷᱮᱥᱴ ᱯᱮ ᱟᱨ ᱵᱤᱡᱽᱱᱮᱥ ᱥᱴᱟᱨᱴ ᱯᱮ᱾ ᱱᱮᱛᱟᱨ ᱡᱩᱫᱤ ᱱᱟᱣᱟ ᱜᱟᱱᱛᱮ ᱡᱩᱫᱤ ᱡᱟᱦᱟᱸᱭ ᱠᱚ ᱢᱚᱱᱮᱭᱟ ᱡᱮ ᱤᱧ ᱦᱩᱭᱩᱜ ᱠᱟᱱᱟ ᱴᱮᱞᱤᱵᱷᱤᱥᱚᱱ ᱨᱤᱯᱮᱭᱟᱨᱤᱝ ᱤᱧ ᱥᱮᱬᱟᱭᱟ, ᱴᱤᱵᱷᱤ ᱨᱤᱯᱮᱭᱟᱨᱤᱝ ᱥᱮᱬᱟᱭᱟ, ᱟᱨ ᱚᱱᱠᱟ ᱠᱟᱛᱮ ᱤᱧ ᱤᱱᱠᱟᱢᱟ, ᱚᱱᱟ ᱫᱚ ᱮᱠᱫᱚᱢ ᱯᱩᱨᱟᱹ ᱞᱚᱥ ᱵᱤᱡᱽᱱᱮᱥ ᱠᱟᱱᱟ᱾ ᱪᱮᱫᱟᱜ ᱥᱮ ᱱᱮᱛᱟᱨ ᱫᱚ ᱴᱤᱵᱷᱤ ᱨᱮᱱᱟᱜ ᱥᱮᱞᱤᱝ ᱵᱟᱹᱱᱩᱜᱼᱟ᱾ ᱱᱮᱛᱟᱨ ᱡᱩᱫᱤᱢ ᱞᱟᱹᱭ ᱠᱷᱟᱱ ᱡᱮ ᱢᱳᱵᱟᱭᱤᱞ ᱨᱤᱯᱮᱭᱟᱨᱤᱝ ᱤᱧ ᱥᱮᱬᱟᱭᱟ, ᱫᱮᱱ ᱚᱱᱟ ᱫᱚ, ᱚᱱᱟ ᱨᱮᱱᱟᱜ ᱢᱟᱨᱠᱮᱴ ᱫᱚ ᱢᱮᱱᱟᱜᱼᱟ, ᱚᱱᱟ ᱫᱚᱯᱮ ᱧᱟᱢᱟᱯᱮ᱾ ᱵᱩᱡᱽ ᱠᱮᱫᱟ ᱯᱮ? ᱚᱱᱟ ᱦᱚᱸᱜᱼᱚ ᱱᱚᱝᱠᱟ ᱠᱟᱛᱮ ᱵᱤᱡᱽᱱᱮᱥ ᱯᱞᱮᱱ ᱠᱚ, ᱢᱟᱱᱮ ᱠᱚ ᱵᱮᱱᱟᱣ ᱟᱠᱚ, ᱵᱤᱡᱽᱱᱮᱥ ᱯᱞᱮᱱ ᱠᱚ ᱨᱮᱰᱤᱭᱟ᱾ ᱟᱫᱚ ᱯᱷᱮᱥᱵᱩᱠ ᱮᱰ ᱨᱤᱧ ᱦᱮᱡ ᱞᱮᱱᱜᱮ᱾ ᱟᱫᱚ ᱯᱷᱮᱥᱵᱩᱠ ᱮᱰ ᱨᱮ ᱥᱟᱵ ᱠᱟᱜ ᱢᱮ ᱢᱤᱫᱴᱟᱝ ᱴᱤ ᱥᱟᱨᱴ ᱵᱤᱡᱽᱱᱮᱥ ᱢᱮᱱᱟᱜ ᱛᱟᱢᱟ, ᱟᱫᱚ ᱴᱤ ᱥᱟᱨᱴ ᱵᱤᱡᱽᱱᱮᱥ ᱟᱢ ᱡᱟᱛᱮ ᱡᱚᱛᱚ ᱦᱚᱲ ᱠᱚ ᱵᱩᱡᱽ ᱛᱟᱢ ᱢᱟ, ᱦᱮᱸ ᱥᱮ, ᱚᱱᱟ ᱞᱟᱹᱜᱤᱫ ᱟᱢ ᱯᱷᱮᱥᱵᱩᱠ ᱨᱮ ᱯᱚᱭᱥᱟ ᱮᱢ ᱠᱟᱛᱮ, ᱟᱢ ᱱᱤᱡᱮᱨᱟᱜ ᱴᱟᱠᱟ ᱮᱢ ᱠᱟᱛᱮ ᱮᱰ ᱮᱢ ᱮᱢ ᱫᱟᱲᱮᱭᱟᱜᱼᱟ᱾ ᱟᱨ ᱚᱱᱟ ᱡᱟᱦᱟᱸ ᱛᱚᱯᱚᱞ ᱜᱚᱢᱠᱮ ᱞᱟᱹᱭ ᱠᱮᱫᱟ ᱡᱮ ᱚᱱᱟ ᱞᱳᱠᱮᱥᱚᱱ ᱵᱮᱥ ᱟᱨᱠᱤ, ᱢᱤᱫᱴᱟᱝ ᱯᱚᱧᱪᱟᱭᱮᱛ ᱮᱨᱤᱭᱟ ᱥᱮ ᱢᱤᱭᱩᱱᱤᱥᱤᱯᱟᱞᱤᱴᱤ ᱮᱨᱤᱭᱟ ᱥᱮ ᱰᱤᱥᱴᱨᱤᱠ, ᱢᱟᱱᱮ ᱞᱳᱠᱮᱥᱚᱱ ᱵᱮᱥ, ᱴᱟᱨᱜᱮᱴ ᱵᱮᱥ ᱮᱰ ᱮᱢ ᱮᱢ ᱫᱟᱲᱮᱭᱟᱜᱼᱟ᱾ ᱢᱟᱱᱮ ᱦᱟᱱᱠᱩ ᱱᱟᱝᱠᱩ ᱡᱳᱨ ᱠᱟᱛᱮ ᱦᱟᱱᱠᱩ ᱱᱟᱝᱠᱩ ᱮᱰ ᱮᱢ ᱨᱮᱱᱟᱜ ᱫᱚᱨᱠᱟᱨ ᱵᱟᱹᱱᱩᱜᱼᱟ᱾ ᱚᱱᱟ ᱴᱤᱵᱷᱤ ᱨᱮ ᱡᱚᱠᱷᱚᱱ ᱮᱰ ᱠᱚ ᱩᱫᱩᱜ ᱟᱵᱚᱱ ᱛᱟᱦᱮᱸᱫ, ᱡᱷᱚᱛᱚ ᱛᱚ ᱮᱰ ᱵᱟᱠᱚ ᱧᱮᱞ ᱛᱟᱦᱮᱸᱫ ᱛᱚ, ᱟᱵᱚ ᱫᱚ ᱵᱟᱵᱚᱱ ᱠᱩᱥᱤᱭᱟᱜ ᱛᱟᱦᱮᱸᱫ ᱛᱚ, ᱛᱟᱹᱣ ᱨᱮᱦᱚᱸ ᱠᱚ ᱮᱰ ᱠᱚ ᱧᱮᱞ ᱦᱚᱪᱚ ᱵᱚᱱ ᱛᱟᱦᱮᱸᱫ, ᱚᱱᱟ ᱫᱚ ᱠᱳᱢᱯᱟᱱᱤᱭᱟᱜ ᱞᱚᱥ, ᱵᱩᱡᱽ ᱫᱟᱯᱮ? ᱟᱨ ᱯᱷᱮᱥᱵᱩᱠ ᱠᱚᱨᱮ ᱫᱚ ᱦᱩᱭᱩᱜ ᱠᱟᱱᱟ ᱟᱢ ᱴᱟᱨᱜᱮᱴ ᱵᱮᱥ ᱮᱰ, ᱡᱮ ᱤᱧ ᱫᱚ ᱦᱩᱭᱩᱜ ᱠᱟᱱᱟ, ᱤᱧ ᱫᱚ ᱢᱟᱱᱮ ᱱᱚᱣᱟ ᱮᱨᱤᱭᱟ ᱨᱮᱱ ᱦᱚᱲ ᱜᱮ ᱤᱧ ᱫᱚ ᱮᱰ ᱤᱧ ᱧᱮᱞ ᱦᱚᱪᱚ ᱠᱚᱣᱟ᱾ ᱠᱤᱝᱵᱟ ᱱᱤᱭᱟᱹ ᱮᱡᱽ᱾ ᱦᱮᱸ ᱥᱮ, ᱟᱨ ᱵᱟᱝᱠᱷᱟᱱ ᱱᱤᱭᱟᱹ ᱮᱡᱽ, ᱱᱚᱣᱟ ᱮᱡᱽ ᱜᱨᱩᱯ ᱨᱮᱱ, ᱤᱧ ᱞᱟᱹᱭ ᱠᱤᱫᱟᱹᱧ ᱡᱮ ᱡᱟᱦᱟᱸᱭ ᱦᱩᱭᱩᱜ ᱠᱟᱱᱟ ᱮᱡᱽ ᱛᱟᱠᱚ 20 ᱠᱷᱚᱱ 30, ᱢᱟᱱᱮ 20 ᱠᱷᱚᱱ 30 ᱵᱚᱪᱷᱚᱨ ᱡᱟᱦᱟᱸᱭ ᱮᱡᱽ ᱛᱟᱠᱚ, ᱟᱨ ᱤᱧᱟᱹᱜ ᱡᱟᱦᱟᱸ ᱴᱤ ᱥᱟᱨᱴ ᱠᱟᱱ ᱛᱤᱧᱟᱹ, ᱩᱱᱠᱩ ᱡᱩᱣᱟᱹᱱ ᱠᱚᱲᱟ ᱠᱚ ᱞᱟᱹᱜᱤᱫ ᱜᱮ ᱱᱚᱣᱟ ᱴᱤ ᱥᱟᱨᱴ ᱫᱚᱧ ᱵᱮᱱᱟᱣ ᱠᱟᱫᱟ᱾ ᱛᱟᱦᱚᱞᱮ ᱢᱟᱱᱮ, ᱪᱮᱫ ᱠᱚ ᱞᱟᱹᱭᱟ, ᱨᱟᱸᱪᱤ ᱨᱮ ᱛᱤᱱᱟᱹᱜ ᱚᱱᱠᱟᱱ ᱡᱩᱣᱟᱹᱱ ᱠᱚᱲᱟ ᱢᱮᱱᱟᱜ ᱠᱚᱣᱟ, ᱩᱱᱠᱩ ᱜᱮ, ᱩᱱᱠᱩ ᱠᱚᱴᱷᱮᱱ ᱜᱮ ᱱᱚᱣᱟ ᱮᱰ ᱪᱟᱞᱟᱜ ᱢᱟ᱾ ᱩᱱᱠᱩ ᱴᱷᱮᱱ ᱠᱚᱜᱮ ᱚᱱᱟ ᱮᱰ ᱫᱚ ᱩᱱᱠᱩ ᱴᱷᱮᱱ ᱜᱮ ᱪᱟᱞᱟᱜᱼᱟ᱾ ᱵᱩᱡᱽ ᱠᱮᱫᱟ ᱯᱮ? ᱟᱨ ᱡᱩᱫᱤ ᱱᱟᱜ ᱠᱷᱟᱱ ᱡᱩᱫᱤᱧ ᱞᱟᱹᱭᱟ, ᱢᱤᱫᱴᱟᱝ ᱚᱱᱠᱟᱱ ᱜᱮ ᱢᱤᱫᱴᱟᱝ ᱡᱤᱱᱤᱥ ᱯᱮ ᱟᱵᱤᱥᱠᱟᱨ ᱠᱟᱫᱟ ᱠᱤᱝᱵᱟ ᱚᱱᱠᱟ ᱜᱮ ᱡᱤᱱᱤᱥ ᱯᱮ ᱵᱮᱱᱟᱣ ᱠᱟᱫᱟ, ᱚᱱᱟ ᱫᱚ ᱦᱩᱭᱩᱜ ᱠᱟᱱᱟ ᱠᱟᱹᱴᱤᱡ ᱡᱟᱦᱟᱸᱭ ᱥᱤᱱᱤᱭᱟᱨ ᱥᱤᱴᱤᱡᱮᱱ ᱠᱟᱱᱟ ᱠᱚ, ᱩᱱᱠᱩᱣᱟᱜ ᱠᱟᱹᱢᱤ ᱨᱮ ᱞᱟᱜᱟᱜᱼᱟ᱾ ᱛᱚ ᱚᱱᱠᱟᱱ ᱮᱡᱽ ᱜᱨᱩᱯ ᱨᱮᱱ ᱦᱚᱲ ᱚᱸᱰᱮ ᱥᱤᱞᱮᱠᱴ ᱠᱟᱛᱮ, ᱡᱮ ᱱᱚᱣᱟ ᱮᱨᱤᱭᱟ ᱨᱮᱱ ᱦᱚᱲᱤᱧ ᱩᱫᱩᱜ ᱟᱠᱚᱣᱟ, ᱤᱧ ᱫᱚ ᱠᱳᱞᱠᱟᱛᱟ ᱮᱨᱤᱭᱟ ᱨᱮᱱᱤᱧ ᱩᱫᱩᱜ ᱟᱠᱚᱣᱟ, ᱥᱮ ᱡᱷᱟᱲᱜᱨᱟᱢ ᱮᱨᱤᱭᱟ ᱨᱮᱱ, ᱥᱮ ᱢᱮᱫᱽᱱᱤᱯᱩᱨ ᱮᱨᱤᱭᱟ, ᱥᱮ ᱟᱥᱟᱱᱥᱳᱞ ᱮᱨᱤᱭᱟ, ᱚᱱᱠᱟ ᱚᱱᱠᱟ, ᱥᱮ ᱡᱟᱢᱛᱟᱲᱟ ᱮᱨᱤᱭᱟ, ᱡᱷᱚᱛᱚ ᱜᱮ ᱚᱱᱠᱟ ᱢᱟᱱᱮ ᱴᱟᱨᱜᱮᱴ ᱵᱮᱥ ᱮᱰ ᱮᱢ ᱜᱟᱱᱚᱜᱼᱟ, ᱚᱱᱟ ᱫᱚ ᱯᱷᱮᱥᱵᱩᱠ ᱠᱷᱚᱱ ᱜᱮ᱾ ᱟᱨ ᱚᱱᱠᱟ ᱠᱟᱛᱮ ᱜᱮ ᱢᱟᱨᱟᱝ ᱢᱟᱨᱟᱝ ᱠᱳᱢᱯᱟᱱᱤ ᱡᱷᱚᱛᱚ ᱮᱰ ᱠᱚ ᱮᱢᱮᱫ ᱛᱟᱠᱚᱣᱟ ᱟᱨ ᱟᱠᱚᱣᱟᱜ ᱯᱨᱚᱰᱟᱠᱴ ᱦᱚᱸᱠᱚ ᱥᱮᱞ ᱮᱫᱟ, ᱟᱨ ᱚᱱᱠᱟ ᱠᱟᱛᱮ ᱜᱮ ᱟᱭᱢᱟ ᱴᱟᱠᱟ ᱠᱚ ᱤᱱᱠᱟᱢ ᱮᱫᱟ᱾ ᱵᱩᱡᱽ ᱠᱮᱫᱟ ᱯᱮ? ᱱᱚᱣᱟ ᱢᱤᱫᱴᱟᱝ ᱢᱟᱱᱮ ᱱᱚᱣᱟ ᱜᱮ ᱦᱩᱭᱩᱜ ᱠᱟᱱᱟ ᱯᱷᱮᱥᱵᱩᱠ ᱮᱰ᱾ ᱢᱟᱱᱮ ᱟᱢ ᱫᱚ ᱦᱟᱸᱰᱮ ᱱᱟᱰᱮ ᱦᱟᱱᱮ ᱯᱮᱯᱟᱨ ᱨᱮ ᱱᱮᱛᱟᱨ ᱡᱩᱫᱤ ᱮᱰ ᱮᱢ ᱮᱢᱟ, ᱯᱮᱯᱟᱨ ᱫᱚ ᱯᱟᱲᱦᱟᱣ ᱜᱮ ᱵᱟᱠᱚ ᱯᱟᱲᱦᱟᱜ ᱠᱟᱱᱟ, ᱚᱱᱟ ᱧᱮᱞ ᱠᱟᱛᱮ ᱪᱮᱫ ᱦᱩᱭᱩᱜ ᱛᱟᱢᱟ? ᱟᱨ ᱢᱳᱵᱟᱭᱤᱞ ᱠᱷᱟᱱ ᱫᱚ ᱥᱟᱨᱟᱫᱤᱱ ᱦᱚᱲ ᱴᱷᱮᱱ ᱢᱳᱵᱟᱭᱤᱞ ᱢᱮᱱᱟᱜᱼᱟ, ᱥᱟᱨᱟᱫᱤᱱ ᱯᱷᱮᱥᱵᱩᱠ ᱮ ᱜᱷᱟᱱᱴᱟᱭᱮᱫᱟᱭ᱾ ᱟᱢ ᱢᱳᱵᱟᱭᱤᱞ ᱨᱮ ᱯᱷᱮᱥᱵᱩᱠ ᱤᱭᱩᱡᱽ ᱤᱭᱩᱡᱽ ᱛᱮᱜᱮ ᱟᱪᱠᱟ ᱜᱮ ᱢᱤᱫᱴᱟᱝ ᱮᱰ ᱦᱮᱡ ᱟᱫ ᱢᱮᱭᱟ, ᱦᱮᱸ ᱥᱮ? ᱟᱨ ᱯᱷᱮᱥᱵᱩᱠ ᱨᱮ ᱮᱰ ᱮᱢ ᱮᱢ ᱮᱫᱟ, ᱢᱤᱱᱥ ᱯᱷᱮᱥᱵᱩᱠᱟᱜ ᱜᱮ ᱦᱩᱭᱩᱜ ᱠᱟᱱᱟ ᱤᱱᱥᱴᱟᱜᱨᱟᱢ, ᱟᱨ ᱥᱟᱶᱛᱮ ᱦᱩᱭᱩᱜ ᱠᱟᱱᱟ ᱤᱭᱟᱹ ᱦᱳᱣᱟᱴᱥᱮᱯ᱾ ᱢᱟᱨᱠ ᱡᱩᱜᱟᱨᱵᱟᱨᱜᱽ ᱜᱮ ᱠᱟᱱᱟᱭ, ᱩᱱᱤᱭᱟᱜ ᱜᱮ ᱠᱳᱢᱯᱟᱱᱤ ᱠᱟᱱᱟ ᱱᱚᱣᱟ ᱯᱮᱭᱟ ᱡᱤᱱᱤᱥ ᱫᱚ᱾ ᱛᱟᱦᱚᱞᱮ ᱟᱢ ᱡᱩᱫᱤᱢ ᱞᱟᱹᱭᱟ, "ᱤᱧ ᱫᱚ ᱯᱷᱮᱥᱵᱩᱠ ᱫᱚ ᱵᱟᱹᱧ ᱤᱭᱩᱡᱟ, ᱤᱧ ᱫᱚ ᱤᱱᱥᱴᱟᱜᱨᱟᱢ ᱤᱧ ᱤᱭᱩᱡᱟ", ᱯᱷᱮᱥᱵᱩᱠ ᱨᱮ ᱮᱰ ᱮᱢ ᱮᱢ ᱮᱫᱟ, ᱢᱤᱱᱥ ᱤᱱᱥᱴᱟᱜᱨᱟᱢ ᱨᱮᱦᱚᱸ ᱚᱱᱟ ᱮᱰ ᱜᱮ, ᱥᱮᱢ ᱮᱰ ᱜᱮ ᱟᱢ ᱴᱷᱮᱱ ᱜᱮ ᱪᱟᱞᱟᱣ ᱟᱢᱟ᱾ ᱵᱩᱡᱽ ᱠᱮᱫᱟ ᱯᱮ? ᱟᱨ ᱯᱷᱮᱥᱵᱩᱠ ᱫᱚ ᱮᱢᱚᱱ ᱢᱤᱫᱴᱟᱝ ᱠᱟᱱᱟ, ᱟᱵᱚᱣᱟᱜ ᱰᱮᱴᱟ ᱮᱛᱚ ᱢᱟᱱᱮ ᱠᱩᱢᱵᱽᱲᱩ ᱠᱟᱛᱮ ᱫᱚᱦᱚ ᱠᱟᱫᱟᱭ᱾ ᱟᱢ ᱪᱮᱫ ᱮᱢ ᱠᱩᱥᱤᱭᱟᱜᱼᱟ, ᱢᱟᱱᱮ ᱟᱢᱟᱜ ᱮᱠᱟᱣᱩᱱᱴ ᱨᱮ ᱛᱤᱱᱟᱹᱜ ᱵᱮᱞᱮᱱᱥ ᱢᱮᱱᱟᱜᱼᱟ, ᱚᱱᱟ ᱢᱟᱱᱮ ᱯᱷᱮᱥᱵᱩᱠ ᱮ ᱵᱟᱰᱟᱭᱟ᱾ ᱵᱩᱡᱽ ᱠᱮᱫᱟ ᱯᱮ? ᱟᱢ ᱡᱩᱫᱤ ᱜᱩᱜᱩᱞ ᱨᱮᱢ ᱥᱟᱨᱪᱟ ᱢᱤᱫᱴᱟᱝ ᱦᱟᱭᱟᱵᱩᱥᱟ ᱵᱟᱭᱤᱠ ᱨᱮᱱᱟᱜ ᱯᱨᱟᱭᱤᱥ ᱛᱤᱱᱟᱹᱜ, ᱦᱟᱭᱟᱵᱩᱥᱟ ᱫᱚ ᱵᱟᱲᱟᱭᱟ ᱥᱮ ᱵᱟᱯᱮ ᱵᱟᱲᱟᱭᱟ? ᱟᱪᱪᱷᱟ, ᱵᱩᱞᱮᱴ ᱜᱤᱧ ᱞᱟᱹᱭᱫᱟ, ᱢᱤᱫᱴᱟᱝ ᱨᱚᱭᱮᱞ ᱮᱱᱯᱷᱤᱞᱰ ᱵᱟᱭᱤᱠ ᱤᱧ ᱦᱟᱛᱟᱣᱟ, ᱚᱱᱟ ᱨᱮᱱᱟᱜ ᱯᱨᱟᱭᱤᱥ ᱛᱤᱱᱟᱹᱜ, ᱟᱨ ᱥᱳᱨᱩᱢ ᱨᱮ ᱢᱟᱱᱮ ᱱᱤᱛᱚᱜ ᱤᱧᱟᱹᱜ ᱥᱩᱨ ᱨᱮ ᱛᱤᱱᱟᱹᱜ ᱥᱳᱨᱩᱢ ᱢᱮᱱᱟᱜᱼᱟ, ᱚᱱᱟ ᱠᱚ ᱡᱩᱫᱤᱢ ᱥᱟᱨᱪᱟ ᱥᱮ ᱯᱷᱮᱥᱵᱩᱠ ᱨᱮ, ᱟᱢ ᱴᱷᱮᱱ ᱚᱱᱟ ᱮᱰ ᱜᱮ ᱦᱮᱡ ᱟᱢᱟ, ᱵᱟᱭᱤᱠ ᱨᱤᱞᱮᱴᱮᱰ ᱭᱟ ᱚᱱᱟ ᱨᱚᱭᱮᱞ ᱮᱱᱯᱷᱤᱞᱰ ᱨᱮᱱᱟᱜ ᱜᱮ ᱟᱢ ᱴᱷᱮᱱ ᱫᱚ ᱮᱰ ᱦᱮᱡ ᱟᱢᱟ, ᱚᱱᱟ ᱵᱟᱭᱤᱠ ᱦᱟᱛᱟᱣ ᱠᱚ ᱢᱮᱛᱟᱢᱟ᱾ ᱛᱚ ᱚᱱᱟᱜᱮ ᱟᱨᱠᱤ, ᱢᱟᱱᱮ ᱯᱷᱮᱥᱵᱩᱠ ᱨᱮᱫᱚ ᱢᱟᱱᱮ ᱠᱤᱪᱷᱩ ᱦᱚᱲ ᱴᱷᱮᱱ ᱫᱚ ᱵᱟᱹᱲᱤᱡ ᱠᱟᱱᱟ, ᱢᱮᱱᱠᱷᱟᱱ ᱡᱟᱦᱟᱸᱭ ᱵᱤᱡᱽᱱᱮᱥᱢᱮᱱ ᱠᱟᱱᱟ ᱠᱚ, ᱡᱟᱦᱟᱸᱭ ᱵᱮᱵᱽᱥᱟᱫᱟᱨ ᱠᱟᱱᱟ ᱠᱚ, ᱩᱱᱠᱩ ᱴᱷᱮᱱ ᱫᱚ ᱠᱤᱱᱛᱩ ᱵᱷᱟᱜᱮ ᱡᱤᱱᱤᱥ ᱠᱟᱱᱟ ᱟᱨᱠᱤ᱾ ᱢᱟᱱᱮ ᱴᱟᱨᱜᱮᱴ ᱵᱮᱥ ᱮᱰ ᱮᱢ ᱮᱢ ᱮᱫᱟ, ᱟᱢ ᱡᱟᱦᱟᱸ ᱮᱰ ᱞᱟᱹᱜᱤᱫ ᱴᱟᱠᱟᱢ ᱠᱷᱚᱨᱪᱟᱭᱮᱫᱟ, ᱚᱱᱟ ᱫᱚ ᱢᱟᱱᱮ ᱵᱮᱠᱟᱨ ᱫᱚ ᱵᱟᱝ ᱪᱟᱞᱟᱜ ᱠᱟᱱᱟ᱾ ᱢᱟᱱᱮ 10 ᱡᱚᱱ ᱵᱷᱤᱛᱤᱨ ᱨᱮ ᱡᱩᱫᱤ 10 ᱡᱚᱱ ᱜᱮ ᱮᱰ ᱮᱢ ᱩᱫᱩᱜᱟᱜ ᱠᱚᱣᱟ, ᱚᱱᱟ ᱢᱚᱫᱽᱫᱷᱮ ᱨᱮ ᱢᱚᱬᱮ ᱜᱚᱴᱮᱱ ᱦᱚᱲ ᱫᱚᱠᱚ ᱦᱟᱛᱟᱣ ᱛᱟᱢᱟ ᱠᱚ᱾ ᱟᱨ ᱞᱟᱦᱟ ᱛᱮᱫᱚ ᱦᱩᱭᱩᱜ ᱠᱟᱱᱟ ᱢᱚᱬᱮ ᱜᱚᱴᱮᱱ ᱯᱨᱚᱰᱟᱠᱴ ᱟᱹᱠᱷᱨᱤᱧ ᱞᱟᱹᱜᱤᱫ ᱦᱩᱭᱩᱜ ᱠᱟᱱᱟ 500ᱴᱤ ᱮᱰ ᱮᱢ ᱦᱩᱭᱩᱜ ᱛᱟᱢᱟ᱾ ᱢᱟᱱᱮ ᱵᱮᱠᱟᱨ ᱛᱚ ᱴᱟᱭᱤᱢ, ᱢᱟᱱᱮ ᱚᱱᱟ ᱫᱚ ᱵᱮᱠᱟᱨ ᱯᱚᱭᱥᱟ ᱠᱷᱚᱨᱪᱟ ᱥᱮ, 500ᱴᱤ ᱮᱰ ᱮᱢ ᱞᱟᱹᱜᱤᱫ ᱛᱚ ᱟᱢ ᱫᱚ ᱯᱚᱭᱥᱟ ᱞᱟᱜᱟᱣᱟᱢ ᱠᱟᱱᱟ ᱥᱮ, ᱦᱮᱸ ᱥᱮ ᱵᱟᱝ? ᱦᱮᱸ ᱫᱟᱫᱟ, ᱦᱳᱭ᱾ ᱦᱳᱭ᱾ ᱟᱨ ᱱᱮᱛᱟᱨ ᱫᱚ 10ᱴᱤ, ᱢᱟᱱᱮ ᱯᱟᱸᱪᱴᱤ ᱯᱨᱚᱰᱟᱠᱴ ᱟᱹᱠᱷᱨᱤᱧ ᱞᱟᱹᱜᱤᱫ ᱫᱚ ᱦᱩᱭᱩᱜ ᱠᱟᱱᱟ ᱚᱱᱞᱤ ᱡᱟᱦᱟᱸᱭ ᱠᱚ ᱚᱱᱟ ᱯᱨᱚᱰᱟᱠᱴ ᱠᱚ ᱠᱩᱥᱤᱭᱟᱜᱼᱟ, ᱚᱱᱠᱟᱱ 10 ᱡᱚᱱᱮᱢ ᱠᱩᱞ ᱟᱠᱚᱣᱟ, 10 ᱡᱚᱱ ᱵᱷᱤᱛᱤᱨ ᱨᱮ 50% ᱫᱚᱠᱚ ᱦᱟᱛᱟᱣ ᱜᱮᱭᱟ᱾ ᱟᱫᱚ ᱚᱱᱟ ᱨᱮᱱᱟᱜ ᱜᱮ ᱯᱨᱩᱯᱷ ᱠᱚ ᱤᱭᱟᱹ ᱠᱚ ᱡᱚᱛᱚ ᱠᱤᱪᱷᱩ ᱞᱤᱧ ᱩᱫᱩᱜ ᱟᱯᱮᱭᱟ᱾ ᱚᱱᱟᱜᱮ ᱟᱫᱚ ᱵᱟᱹᱭ ᱵᱟᱹᱭᱛᱮ ᱟᱫᱚ ᱫᱩᱞᱟᱞ ᱵᱚᱭᱦᱟ ᱟᱫᱚ ᱢᱮᱛᱟ ᱯᱮᱭᱟ᱾ ᱱᱚᱜᱼᱚᱭ ᱯᱮ ᱧᱮᱞ ᱧᱟᱢ ᱫᱟᱯᱮ ᱛᱚ, ᱱᱚᱜᱼᱚᱭ ᱥᱯᱚᱱᱥᱟᱨᱰ ᱨᱟᱭᱤᱴ ᱥᱟᱭᱤᱰ ᱨᱟᱠᱟᱵ ᱠᱟᱱᱟ, ᱱᱚᱣᱟ ᱠᱚᱫᱚ ᱡᱷᱚᱛᱚ ᱯᱷᱮᱥᱵᱩᱠ ᱮᱰ ᱠᱟᱱᱟ᱾ ᱟᱫᱚ ᱤᱧ ᱱᱚᱱᱛᱮ ᱱᱚᱱᱛᱮ ᱛᱮ ᱨᱟᱠᱟᱵ ᱨᱟᱠᱟᱵ ᱛᱮᱜᱤᱧ ᱧᱮᱞᱟ, ᱢᱟᱱᱮ ᱮᱰ ᱠᱚ ᱦᱤᱡᱩᱜ ᱠᱟᱱᱟ ᱥᱮ ᱵᱟᱝ᱾ ᱤᱧ ᱩᱫᱩᱜ ᱟᱯᱮ ᱠᱟᱹᱱᱟᱹᱧ ᱱᱚᱝᱠᱟ ᱨᱮᱜᱮ ᱥᱠᱨᱚᱞ᱾ ᱦᱚᱸᱜᱼᱚᱭ ᱛᱚ, ᱱᱚᱜᱼᱚᱭ ᱥᱟᱣᱢᱤ ᱨᱮᱱᱟᱜ ᱦᱚᱸᱜᱼᱚᱭ ᱮᱰ ᱦᱮᱡ ᱠᱟᱫᱤᱧᱟ ᱢᱳᱵᱟᱭᱤᱞ ᱨᱮᱱᱟᱜ᱾ ᱧᱟᱢ ᱫᱟᱯᱮ? ᱥᱯᱚᱱᱥᱟᱨᱰ ᱚᱞ ᱯᱮ ᱧᱮᱞ ᱧᱟᱢ ᱠᱟᱫᱟ? ᱥᱯᱚᱱᱥᱟᱨᱰ ᱚᱞ ᱯᱮ ᱧᱟᱢ ᱠᱟᱫᱟ? ᱱᱚᱜᱼᱚᱭ, ᱱᱚᱜᱼᱚᱭ᱾ ᱦᱮᱸ, ᱦᱚᱸᱜᱼᱚ ᱱᱚᱰᱮ ᱫᱚ ᱪᱮᱫ ᱠᱚ ᱞᱟᱨᱱ ᱢᱳᱨ, ᱦᱮᱸ ᱥᱮ? ᱤᱧ flipkart.com ᱠᱷᱚᱱ, ᱱᱚᱣᱟ ᱫᱚ ᱯᱷᱞᱤᱯᱠᱟᱨᱴ ᱠᱷᱚᱱ ᱮᱰ ᱠᱚ ᱩᱫᱩᱜ ᱟᱹᱧ ᱠᱟᱱᱟ᱾ ᱤᱧ ᱞᱟᱨᱱ ᱢᱳᱨ ᱨᱤᱧ ᱠᱞᱤᱠ ᱞᱮᱠᱟ, ᱠᱞᱤᱠ ᱞᱮᱠᱷᱟᱱ ᱜᱮ ᱚᱠᱟᱨᱤᱧ ᱪᱟᱞᱟᱣᱮᱱᱟ? ᱟᱪᱪᱷᱟ, ᱯᱷᱞᱤᱯᱠᱟᱨᱴ ᱨᱮ ᱠᱚ ᱩᱫᱩᱜᱤᱧ ᱠᱟᱱᱟ᱾ ᱚᱱᱟ ᱫᱚ ᱵᱟᱝ ᱧᱮᱞᱚᱜᱼᱟ᱾ ᱦᱮᱸ, ᱵᱟᱝ ᱧᱮᱞᱚᱜᱼᱟ, ᱵᱟᱴ ᱱᱚᱣᱟ ᱫᱚ ᱮᱰ ᱠᱟᱱᱟ, ᱦᱮᱸ ᱥᱮ? ᱟᱪᱪᱷᱟ, ᱤᱱᱟᱹ ᱛᱟᱭᱚᱢ ᱟᱨᱦᱚᱸᱧ ᱧᱮᱞ ᱮᱫᱟ, ᱟᱨᱦᱚᱸ ᱮᱰ ᱥᱞᱳᱞᱤ ᱯᱟᱨᱚᱢᱟ, ᱟᱠᱚ ᱜᱮ ᱟᱭᱰᱮᱱᱴᱤᱯᱷᱟᱭ ᱢᱟᱠᱚ ᱚᱠᱟᱴᱟᱜ ᱮᱰ ᱠᱟᱱᱟ᱾ ᱦᱚᱸᱜᱼᱚᱭ ᱢᱤᱫᱴᱟᱝ ᱜᱩᱜᱩᱞ ᱮᱰᱥ, ᱧᱮᱧᱟᱢ ᱠᱟᱫᱟ ᱯᱮ? ᱥᱯᱚᱱᱥᱟᱨᱰ ᱡᱟᱦᱟᱸ ᱚᱞ ᱛᱟᱦᱮᱱᱟ, ᱚᱱᱟ ᱡᱚᱛᱚ ᱮᱰ ᱠᱟᱱᱟ᱾ ᱟᱪᱪᱷᱟ, ᱱᱚᱣᱟ ᱦᱩᱭᱱᱟ᱾ ᱟᱨᱚᱧ ᱥᱠᱨᱚᱞ ᱤᱫᱤᱭᱫᱟᱹᱧ, ᱥᱠᱨᱚᱞ ᱤᱫᱤᱭᱫᱟᱹᱧ᱾ ᱱᱚᱣᱟ ᱦᱚᱸ ᱢᱤᱫᱴᱟᱝ ᱤᱭᱟᱹ ᱠᱟᱱᱟ, ᱜᱮᱢ ᱨᱤᱞᱮᱴᱮᱰ᱾ ᱧᱮᱞ ᱫᱟᱯᱮ ᱛᱤᱱᱟᱹᱜ ᱦᱚᱲ ᱴᱷᱮᱱ ᱪᱟᱞᱟᱣ ᱠᱟᱱᱟ? 31K, ᱢᱟᱱᱮ ᱱᱩᱱᱟᱹᱜ ᱤᱭᱟᱹ ᱠᱟᱱᱟ, ᱱᱚᱝᱠᱟ ᱜᱮᱢ ᱴᱮᱢ ᱨᱮᱱᱟᱜ ᱜᱮ ᱠᱤᱪᱷᱩ ᱮᱠᱴᱟ ᱤᱭᱟᱹ ᱠᱟᱱᱟ, ᱮᱰ ᱠᱟᱱᱟ᱾ ᱤᱱᱟᱹ ᱛᱟᱭᱚᱢ ᱦᱚᱸᱜᱼᱚᱭ ᱢᱤᱫᱴᱟᱝ ᱮᱰ, ᱜᱨᱟᱢᱟᱨᱞᱤ, there's a reason we are the AI communication leader. Google ᱨᱮᱱᱟᱜ ᱜᱮ ᱱᱚᱣᱟ ᱠᱚ, ᱦᱚᱭᱛᱳ ᱡᱟᱦᱟᱱᱟᱜ ᱠᱚ ᱵᱩᱡᱷᱟᱹᱣ ᱦᱚᱪᱚ ᱢᱮᱭᱟ ᱥᱮ ᱪᱤᱠᱟᱹ ᱦᱚᱪᱚ ᱢᱮᱭᱟ ᱠᱚ, ᱵᱟᱥ ᱚᱱᱟ ᱦᱮᱡ ᱟᱠᱟᱱᱟ᱾ ᱛᱚ ᱚᱱᱠᱟ ᱟᱭᱢᱟ ᱟᱭᱢᱟ ᱱᱚᱝᱠᱟ ᱮᱰ ᱦᱤᱡᱩᱜᱼᱟ᱾ ᱦᱚᱸᱜᱼᱚᱭ ᱢᱤᱫᱴᱟᱝ ᱮᱰ, ᱦᱚᱸᱜᱼᱚᱭ beyong.in, ᱱᱚᱣᱟ ᱠᱚᱫᱚ ᱠᱚᱲᱟ ᱠᱚᱣᱟᱜ ᱢᱮᱵᱤ ᱤᱭᱟᱹ ᱠᱚ ᱧᱟᱢᱚᱜᱼᱟ, ᱡᱳᱜᱟᱨᱥ ᱠᱚ ᱧᱟᱢᱚᱜᱼᱟ, ᱰᱨᱮᱥ ᱠᱚ ᱧᱟᱢᱚᱜᱼᱟ, ᱵᱩᱡᱽ ᱫᱟᱯᱮ ᱛᱚ? ᱱᱚᱝᱠᱟ ᱟᱭᱢᱟ ᱱᱚᱝᱠᱟᱱ, ᱢᱟᱱᱮ ᱪᱮᱫ ᱤᱧ ᱞᱟᱹᱭᱟ, ᱱᱚᱣᱟ ᱠᱚᱫᱚ ᱦᱩᱭᱩᱜ ᱠᱟᱱᱟ ᱮᱰ, ᱵᱩᱡᱽ ᱠᱮᱫᱟ ᱯᱮ? ᱱᱚᱣᱟ ᱦᱩᱭᱩᱜ ᱠᱟᱱᱟ ᱮᱰ᱾ ᱦᱳᱭ, ᱟᱨ ᱦᱚᱸᱜᱼᱚᱭ ᱢᱤᱫᱴᱟᱝ ᱮᱰ, AWS, Amazon web service, Amazon ᱠᱚᱣᱟᱜ ᱡᱟᱦᱟᱸ ᱤᱭᱟᱹ ᱠᱟᱱᱟ, ᱦᱳᱥᱴᱤᱝᱡᱟᱨ ᱠᱟᱱᱟ, ᱚᱱᱟ ᱢᱟᱱᱮ ᱦᱳᱥᱴᱤᱝ ᱠᱟᱱ ᱛᱟᱠᱚᱣᱟ, ᱵᱩᱡᱽ ᱫᱟᱯᱮ ᱛᱚ? ᱚᱱᱟ ᱠᱚᱫᱚ ᱡᱷᱚᱛᱚ ᱦᱩᱭᱩᱜ ᱠᱟᱱᱟ ᱤᱭᱟᱹ, ᱦᱚᱸᱜᱼᱚᱭ ᱥᱟᱭᱤᱱ ᱟᱯ, ᱚᱱᱟ ᱟᱢ ᱠᱤᱨᱤᱧ ᱦᱚᱪᱚ ᱢᱮᱭᱟ, ᱟᱢᱟᱜ ᱡᱷᱚᱛᱚ ᱠᱤᱪᱷᱩ ᱰᱤᱴᱮᱞᱥ ᱮ ᱠᱚᱭ ᱢᱮᱭᱟ, ᱫᱮᱱ ᱟᱢᱟᱜ ᱟᱫᱚ ᱢᱮᱥᱮᱡᱽ ᱟᱢᱟᱭ ᱡᱮ ᱛᱤᱥᱮᱢ ᱦᱟᱛᱟᱣᱟ ᱵᱟᱢ ᱦᱟᱛᱟᱣᱟ, ᱵᱩᱡᱽ ᱫᱟᱯᱮ? ᱛᱚ ᱱᱚᱣᱟ ᱦᱩᱭᱩᱜ ᱠᱟᱱᱟ ᱮᱰ᱾ ᱛᱟᱦᱚᱞᱮ ᱤᱧ ᱠᱞᱳᱡᱽ ᱫᱟᱹᱧ, ᱦᱮᱸ? ᱚᱱᱠᱟ ᱫᱚ ᱵᱟᱝ, ᱠᱤᱱᱛᱩ ᱢᱟᱱᱮ ᱟᱹᱰᱤ ᱞᱳ ᱵᱟᱡᱮᱴ ᱠᱷᱚᱱ ᱜᱮ ᱜᱟᱱᱚᱜᱼᱟ, ᱟᱹᱰᱤ ᱠᱚᱢ ᱴᱟᱠᱟ ᱛᱮᱜᱮ ᱮᱰ ᱮᱢ ᱠᱟᱛᱮ ᱨᱮᱡᱟᱞᱴ ᱯᱮ ᱧᱟᱢ ᱫᱟᱲᱮᱭᱟᱜᱼᱟ᱾ ᱮᱨ ᱨᱤᱭᱮᱞ ᱮᱠᱡᱟᱢᱯᱮᱞ ᱫᱚ ᱛᱮᱦᱮᱧ ᱯᱮ ᱧᱮᱧᱟᱢᱟ, ᱥᱚᱦᱟᱜᱤᱭᱟᱜ ᱮᱰ ᱮᱢ ᱠᱟᱛᱮ, ᱢᱟᱱᱮ ᱛᱤᱱᱟᱹᱜ ᱚᱸᱰᱮ ᱠᱷᱚᱱ, ᱥᱚᱦᱟᱜᱤ ᱢᱚᱴᱟᱢᱩᱴᱤ ᱡᱷᱚᱛᱚ ᱠᱟᱹᱴᱤᱡ ᱤᱭᱟᱹᱭ ᱢᱮ, ᱨᱮᱡᱟᱞᱴ ᱠᱚ ᱞᱟᱹᱭ ᱢᱮ ᱡᱚᱠᱷᱚᱱ ᱯᱷᱟᱭᱱᱟᱞ ᱦᱩᱭᱩᱜ ᱛᱟᱵᱚᱱᱟ, ᱱᱤᱛᱚᱜ ᱫᱚ ᱵᱟᱝ ᱨᱮᱦᱚᱸ᱾ ᱛᱤᱱᱟᱹᱜ ᱧᱟᱢ ᱠᱟᱫᱟᱢ ᱠᱚᱱᱵᱷᱟᱨᱥᱚᱱ, ᱛᱤᱱᱟᱹᱜ ᱵᱟᱝ, ᱵᱷᱟᱜᱮᱜᱼᱟ ᱮᱱᱠᱷᱟᱱ ᱱᱩᱠᱩ ᱱᱟᱣᱟ ᱠᱚ ᱞᱟᱹᱜᱤᱫ᱾ ᱟᱪᱪᱷᱟ, ᱱᱚᱣᱟ ᱫᱚ ᱠᱟᱱᱟ ᱮᱰᱥ ᱢᱮᱱᱮᱡᱟᱨ ᱨᱮᱱᱟᱜ ᱨᱤᱯᱳᱨᱴ ᱯᱮᱡᱽ ᱠᱟᱱᱟ, ᱦᱳᱭ ᱥᱮ? ᱚᱱᱟ ᱠᱟᱹᱴᱤᱡ ᱧᱮᱞ ᱛᱟᱵᱚᱱ ᱯᱮ᱾ ᱱᱚᱰᱮ ᱠᱷᱚᱱ ᱮᱰ ᱮᱠᱟᱣᱩᱱᱴ ᱳᱯᱮᱱ ᱞᱟᱹᱜᱤᱫ ᱯᱳᱭᱞᱳ adsmanager.facebook.com᱾ ᱟᱪᱪᱷᱟ, ᱚᱱᱟ ᱪᱤᱠᱟᱹᱛᱮ ᱠᱚ ᱳᱯᱮᱱᱟ, ᱚᱱᱟ ᱫᱚ ᱠᱟᱹᱴᱤᱡ ᱯᱚᱨᱮᱧ ᱩᱫᱩᱜ ᱟᱯᱮᱭᱟ᱾ ᱢᱮᱱᱠᱷᱟᱱ ᱱᱤᱛᱚᱜ ᱮᱰ ᱨᱮᱱᱟᱜ ᱨᱮᱡᱟᱞᱴ ᱧᱮᱞ ᱯᱮ᱾ ᱱᱤᱭᱟᱹ ᱫᱚ ᱮᱰᱥ ᱨᱤᱯᱳᱨᱴᱤᱝ, ᱨᱤᱯᱷᱨᱮᱥ ᱫᱤᱧ ᱨᱤᱭᱮᱞ ᱰᱮᱴᱟ ᱧᱟᱢ ᱞᱟᱹᱜᱤᱫ᱾ ᱴᱷᱤᱠ ᱜᱮᱭᱟ, ᱧᱮᱞ ᱯᱮ᱾ ᱱᱤᱭᱟᱹ ᱫᱚ ᱠᱮᱢᱯᱮᱱ ᱫᱚ ᱠᱟᱱᱟ, ᱢᱟᱱᱮ ᱮᱰ ᱠᱟᱱᱟ, ᱨᱤᱞᱥ ᱵᱟᱱᱰᱮᱞ ᱛᱟᱦᱮᱸ ᱠᱟᱱᱟ᱾ ᱢᱤᱫ ᱫᱷᱟᱣ ᱚᱞᱤᱛᱩᱱ ᱠᱷᱚᱱ ᱜᱮ ᱨᱤᱞᱥ ᱵᱟᱱᱰᱮᱞ ᱮᱢ ᱦᱩᱭ ᱞᱮᱱᱟ, ᱚᱱᱟ 1000 ᱨᱩᱯᱤᱥ ᱛᱮ ᱛᱤᱱᱟᱹᱜ ᱜᱟᱱ? 2000᱾ ᱠᱟᱱᱟ, 2000 ᱨᱤᱞᱥ ᱛᱟᱦᱮᱸ ᱠᱟᱱᱟ᱾ 2000, ᱚᱱᱟ ᱠᱷᱚᱱᱟᱜ ᱵᱮᱥᱤ᱾ ᱦᱮᱸ, ᱚᱱᱟ ᱞᱟᱦᱟ ᱨᱮᱱᱟᱜ ᱠᱚᱫᱚ ᱵᱟᱹᱧ ᱩᱫᱩᱜ ᱮᱫᱟ, ᱱᱚᱣᱟ ᱠᱚᱜᱮ ᱯᱟᱵᱽᱞᱤᱠ ᱨᱮ ᱫᱚᱦᱚ ᱠᱟᱹᱫᱟᱹᱧ, ᱮᱴᱟᱜ ᱠᱚᱫᱚ ᱚᱱᱟ ᱠᱚᱫᱚ ᱯᱟᱨᱥᱚᱱᱟᱞ ᱠᱟᱹᱢᱤ ᱠᱟᱱᱟ᱾ ᱱᱚᱣᱟ ᱠᱚᱫᱚ ᱟᱯᱮ ᱮᱠᱡᱟᱢᱯᱮᱞ ᱩᱫᱩᱜ ᱜᱟᱱᱚᱜᱼᱟ, ᱚᱱᱟ ᱠᱷᱟᱹᱛᱤᱨ ᱛᱤᱧ ᱩᱫᱩᱜ ᱮᱫᱟ᱾ ᱨᱤᱞᱥ ᱵᱟᱱᱰᱮᱞ ᱧᱮᱞ ᱯᱮ᱾ ᱨᱤᱪ ᱛᱤᱱᱟᱹᱜ ᱦᱚᱲ ᱴᱷᱮᱱ ᱨᱤᱪ ᱠᱟᱱᱟ? ᱱᱤᱛᱚᱜ ᱫᱚ ᱤᱱᱮᱠᱴᱤᱵᱷ, ᱢᱤᱫᱴᱟᱝ ᱦᱚᱸ ᱮᱠᱴᱤᱵᱷ ᱫᱚ ᱵᱟᱹᱱᱩᱜᱼᱟ᱾ ᱛᱤᱱᱟᱹᱜ ᱦᱚᱲ ᱴᱷᱮᱱ ᱨᱤᱪ ᱠᱟᱱᱟ? ᱦᱳᱭ, ᱤᱢᱯᱨᱮᱥᱚᱱ ᱢᱟᱱᱮ ᱩᱱᱟᱹᱜ ᱫᱷᱟᱣ ᱠᱚ ᱧᱮᱞ ᱠᱟᱫᱟ, ᱯᱷᱨᱤᱠᱩᱭᱮᱱᱥᱤ ᱢᱟᱱᱮ ᱩᱱᱟᱹᱜ ᱫᱷᱟᱣ ᱠᱟᱛᱮ, ᱢᱤᱫ ᱦᱚᱲ ᱜᱮ 1.81 ᱫᱷᱟᱣ ᱠᱟᱛᱮ ᱧᱮᱞ ᱠᱟᱫᱟᱭ᱾ ᱟᱫᱚ ᱱᱤᱱᱟᱹᱜ ᱦᱚᱲ ᱴᱷᱮᱱ ᱨᱤᱪ ᱠᱟᱛᱮ ᱛᱤᱱᱟᱹᱜ ᱦᱚᱲ, ᱨᱮᱡᱟᱞᱴ ᱛᱤᱱᱟᱹᱜ ᱧᱟᱢ ᱠᱟᱱᱟ, ᱢᱟᱱᱮ ᱛᱤᱱᱟᱹᱜ ᱦᱚᱲ ᱠᱚ ᱠᱚᱱᱴᱟᱠᱴ ᱠᱟᱫᱟ? 749᱾ ᱦᱳᱭ, ᱟᱨ ᱱᱚᱣᱟ ᱨᱮ ᱢᱟᱱᱮ 749 ᱦᱚᱲ ᱠᱚ ᱠᱚᱱᱴᱟᱠᱴ ᱠᱟᱫᱟ᱾ ᱟᱨ ᱯᱟᱨ ᱢᱮᱥᱮᱡᱽ ᱨᱮ, ᱠᱚᱥᱴ ᱯᱟᱨ ᱨᱮᱡᱟᱞᱴ, ᱱᱚᱣᱟ ᱫᱚ ᱢᱮᱥᱮᱡᱽ ᱞᱟᱹᱜᱤᱫ ᱦᱚᱸ ᱤᱭᱟᱹ ᱮᱢ ᱦᱩᱭ ᱞᱮᱱᱟ, ᱮᱰ ᱮᱢ ᱦᱩᱭ ᱞᱮᱱᱟ, ᱡᱮ ᱢᱮᱥᱮᱡᱽ ᱫᱟᱲᱮᱭᱟᱜ ᱢᱟᱠᱚ᱾ ᱯᱟᱨ ᱢᱮᱥᱮᱡᱽ ᱨᱮ ᱛᱤᱱᱟᱹᱜ ᱴᱟᱠᱟ ᱠᱷᱚᱨᱚᱪ ᱠᱟᱱᱟ? ᱢᱤᱫ ᱦᱚᱲ ᱢᱤᱫ ᱦᱚᱲ ᱢᱮᱥᱮᱡᱽ ᱠᱳᱞ ᱞᱮᱠᱷᱟᱱ 3.39, ᱦᱳᱭ ᱥᱮ? ᱛᱟᱦᱚᱞᱮ ᱴᱳᱴᱟᱞ ᱛᱤᱱᱟᱹᱜ ᱠᱷᱚᱨᱚᱪᱚᱜᱼᱟ? ᱢᱤᱫ ᱦᱚᱲ ᱢᱤᱫ ᱦᱚᱲ ᱢᱮᱥᱮᱡᱽ ᱡᱚᱠᱷᱚᱱ ᱜᱮᱠᱚ ᱠᱚᱱᱴᱟᱠᱴ ᱫᱟ, ᱩᱱ ᱠᱷᱚᱨᱚᱪᱚᱜ ᱠᱟᱱᱟ 3.39᱾ ᱴᱳᱴᱟᱞ ᱠᱚ ᱠᱚᱱᱴᱟᱠᱴ ᱠᱟᱫᱟ 749᱾ ᱛᱟᱦᱞᱮ ᱴᱳᱴᱟᱞ ᱛᱤᱱᱟᱹᱜ ᱴᱟᱠᱟ ᱠᱷᱚᱨᱚᱪᱚᱜᱼᱟ? ᱵᱮᱥᱤᱠ ᱢᱮᱛᱷ ᱠᱟᱱᱟ, ᱱᱚᱣᱟ ᱤᱱᱴᱩ ᱱᱚᱣᱟ ᱠᱷᱟᱱ ᱜᱮ ᱦᱩᱭ ᱜᱚᱫᱚᱜᱼᱟ᱾ ᱢᱤᱫ ᱦᱚᱲ ᱢᱮᱥᱮᱡᱽ ᱠᱚᱞ ᱛᱮ᱾ 2539. ᱦᱳᱭ, ᱦᱳᱭ᱾ ᱠᱟᱱᱟ ᱛᱚ ᱱᱚᱰᱮ? ᱛᱟᱦᱞᱮ, ᱦᱳᱭ, ᱛᱟᱦᱞᱮ ᱛᱤᱱᱟᱹᱜ, ᱦᱳᱭ, ᱛᱟᱦᱞᱮ ᱛᱤᱱᱟᱹᱜ ᱠᱷᱚᱨᱚᱪ ᱮᱱᱟ ᱱᱚᱣᱟ ᱨᱮ? 2500 ᱜᱮ ᱞᱟᱹᱭ ᱜᱟᱱᱚᱜᱼᱟ, ᱦᱮᱸ ᱥᱮ? ᱮᱨᱟᱣᱩᱱᱰ᱾ ᱦᱳᱭ ᱥᱮ? ᱤᱧ ᱠᱟᱹᱴᱤᱡ ᱨᱮᱥᱯᱚᱱᱥ ᱤᱢᱟᱹᱧ ᱢᱮ, ᱵᱟᱠᱷᱟᱱ ᱵᱟᱹᱧ ᱠᱚᱱᱴᱤᱱᱤᱭᱩ ᱫᱟᱲᱮᱭᱟᱜᱼᱟ᱾ ᱦᱳᱭ, 2500 ᱠᱷᱚᱨᱚᱪ ᱠᱟᱱᱟ᱾ ᱟᱨ ᱢᱮᱱᱠᱷᱟᱱ ᱨᱮᱡᱟᱞᱴ ᱧᱟᱢ ᱠᱟᱱᱟ 749, ᱩᱱᱟᱹᱜ ᱦᱚᱲ, ᱦᱳᱭ ᱥᱮ? ᱟᱫᱚ ᱚᱱᱟ ᱨᱮᱱᱟᱜ ᱦᱟᱯ ᱜᱮ ᱢᱚᱱᱮ ᱠᱟᱜ ᱯᱮ ᱵᱟᱭ ᱠᱟᱫᱟ ᱠᱚ, ᱟᱫᱚ ᱚᱱᱛᱮ ᱫᱚ ᱵᱟᱹᱠᱤ ᱠᱚᱫᱚ ᱟᱨ ᱳᱟᱭ ᱫᱚ ᱦᱤᱥᱟᱹᱵ ᱦᱚᱸᱯᱮ ᱫᱟᱲᱮᱭᱟᱜᱼᱟ, ᱵᱟᱝ ᱦᱚᱸᱯᱮ ᱫᱟᱲᱮᱭᱟᱜᱼᱟ᱾ 1000 ᱠᱟᱛᱮ ᱛᱟᱦᱮᱸ ᱠᱟᱱᱟ ᱯᱨᱟᱭᱤᱥ ᱨᱤᱞᱥ ᱨᱮᱱᱟᱜ, ᱟᱨ ᱱᱤᱱᱟᱹᱜ ᱦᱚᱲ ᱠᱚ ᱦᱟᱛᱟᱣ ᱠᱟᱫᱟ᱾ ᱥᱮᱢ ᱚᱱᱠᱟ ᱜᱮ, ᱚᱱᱟ ᱢᱤᱫᱴᱟᱝ, ᱚᱱᱟ ᱫᱚ ᱨᱤᱞᱥ ᱨᱮᱱᱟᱜ ᱦᱩᱭᱱᱟ᱾ ᱟᱨᱚ ᱮᱯ ᱰᱮᱵᱷᱞᱚᱯᱢᱮᱱᱴ ᱨᱮᱱᱟᱜ ᱧᱮᱞ ᱯᱮ, ᱱᱚᱣᱟ ᱫᱚ ᱚᱠᱟᱨᱮ ᱥᱚᱢᱚᱭ ᱮᱢ ᱦᱩᱭ ᱞᱮᱱᱟ ᱞᱟᱦᱟ ᱛᱮᱜᱮ᱾ ᱮᱯ ᱰᱮᱵᱷᱞᱚᱯᱢᱮᱱᱴ ᱨᱮᱱᱟᱜ ᱨᱤᱪ ᱱᱤᱱᱟᱹᱜ 19,000, ᱦᱳᱭ ᱥᱮ? ᱦᱳᱭ, ᱟᱨ ᱮᱯ ᱰᱮᱵᱷᱞᱚᱯᱢᱮᱱᱴ ᱞᱟᱹᱜᱤᱫ ᱠᱚᱱᱴᱟᱠᱴ ᱞᱮᱫᱟ ᱠᱚ ᱛᱤᱱᱟᱹᱜ ᱦᱚᱲ? ᱨᱮᱡᱟᱞᱴ ᱛᱤᱱᱟᱹᱜ ᱦᱚᱲ? 100᱾ 109᱾ ᱦᱳᱭ, ᱛᱟᱦᱞᱮ ᱴᱳᱴᱟᱞ ᱛᱤᱱᱟᱹᱜ ᱴᱟᱠᱟ ᱠᱷᱚᱨᱚᱪ ᱠᱟᱱᱟ? 176 ᱴᱟᱠᱟ᱾ ᱢᱟᱱᱮ 200 ᱴᱟᱠᱟ, ᱦᱮᱸ ᱥᱮ? 200᱾ 200 ᱴᱟᱠᱟ ᱠᱷᱚᱨᱚᱪ ᱠᱟᱛᱮ ᱛᱤᱱᱟᱹᱜ ᱦᱚᱲ ᱠᱚ ᱠᱚᱱᱴᱟᱠᱴ ᱠᱟᱫᱟ? 100᱾ ᱦᱮᱸ, ᱛᱟᱦᱞᱮ 200 ᱴᱟᱠᱟ ᱨᱮ ᱠᱚᱱᱴᱟᱠᱴ, ᱥᱟᱵ ᱠᱟᱜ ᱢᱮ ᱠᱚᱱᱴᱟᱠᱴ ᱠᱟᱫᱟ ᱠᱚ 100, ᱚᱱᱟ ᱨᱮᱱᱟᱜ ᱛᱤᱱᱟᱹᱜ ᱦᱚᱲ ᱠᱚ ᱯᱷᱟᱭᱱᱟᱞ ᱰᱤᱞ ᱦᱩᱭ ᱫᱟᱲᱮᱭᱟᱜᱼᱟ, ᱱᱤᱭᱟᱹ ᱠᱚ ᱞᱟᱹᱭ ᱯᱮᱥᱮ᱾ ᱠᱚᱱᱴᱟᱠᱴ ᱟᱠᱚ ᱩᱱ ᱜᱮ ᱡᱟᱦᱟᱸᱭ ᱠᱟᱹᱴᱤᱡ ᱥᱤᱨᱤᱭᱟᱥ ᱜᱮᱭᱟ, ᱦᱳᱭ ᱥᱮ? ᱵᱟᱠᱷᱟᱱ ᱧᱮᱞ ᱠᱟᱛᱮ ᱥᱠᱤᱯ ᱜᱚᱫ ᱠᱟᱜᱼᱟᱭ, ᱯᱟᱨᱚᱢᱟᱭ᱾ ᱯᱩᱱ ᱦᱚᱲ 50 ᱠᱟᱛᱮ᱾ 35 ᱫᱟᱫᱟ᱾ ᱟᱨ 35 ᱜᱮ ᱪᱮᱫᱟᱜ ᱮᱢ ᱞᱟᱹᱭ ᱠᱮᱫᱟ, ᱠᱟᱹᱴᱤᱡ ᱞᱟᱹᱭ ᱢᱮᱥᱮ᱾ ᱫᱟᱫᱟ, ᱠᱚᱱᱴᱟᱠᱴ ᱫᱚᱠᱚ ᱠᱚᱱᱴᱟᱠᱴᱟ, ᱦᱟᱛᱟᱣ ᱫᱚ ᱵᱟᱠᱚ ᱦᱟᱛᱟᱣᱟ ᱟᱨᱠᱤ᱾ ᱦᱳᱭ, ᱦᱳᱭ᱾ ᱩᱱᱠᱩ ᱫᱚᱠᱚ ᱛᱟᱦᱮᱱᱟ ᱟᱨᱠᱤ᱾ ᱜᱩᱰ, ᱜᱩᱰ᱾ ᱟᱹᱰᱤ ᱟᱹᱰᱤ ᱵᱷᱟᱜᱮ᱾ ᱟᱫᱚ ᱮᱵᱷᱟᱨᱮᱡᱽ ᱛᱤᱱᱟᱹᱜ ᱯᱟᱨᱥᱮᱱᱴ ᱠᱚ ᱦᱟᱛᱟᱣ ᱫᱟᱲᱮᱭᱟᱜᱼᱟ? 30 ᱫᱚᱠᱚ ᱦᱟᱛᱟᱣ ᱜᱮᱭᱟ᱾ ᱦᱳᱭ᱾ ᱚᱠᱚᱭ ᱠᱚᱯᱮ ᱞᱟᱹᱭ ᱫᱟ ᱠᱟᱹᱴᱤᱡ, ᱧᱩᱛᱩᱢ, ᱚᱠᱚᱭ ᱞᱟᱹᱭ ᱠᱮᱫᱟᱭ? ᱦᱮᱸ, ᱴᱤᱠᱤᱴ ᱫᱟᱫᱟ, ᱤᱧ ᱢᱟᱱᱥᱤᱝ᱾ ᱟᱪᱪᱷᱟ, ᱦᱳᱭ, ᱦᱳᱭ᱾ ᱟᱫᱚ ᱦᱟᱭ ᱴᱤᱠᱤᱴ ᱠᱞᱟᱭᱮᱱᱴ ᱛᱚ ᱱᱚᱣᱟ ᱫᱚ, ᱱᱚᱣᱟ ᱫᱚ ᱮᱯ ᱰᱮᱵᱷᱞᱚᱯᱢᱮᱱᱴ ᱢᱟᱱᱮ ᱢᱤᱱᱤᱢᱟᱢ ᱢᱤᱫᱴᱟᱝ 50,000 ᱠᱟᱛᱮ ᱞᱟᱜᱟᱜ ᱜᱮᱭᱟ᱾ ᱛᱚ 30% ᱦᱚᱸ ᱫᱚ ᱠᱟᱹᱴᱤᱡ ᱡᱟᱹᱥᱛᱤᱜ ᱠᱟᱱᱟ, ᱢᱟᱱᱮ ᱡᱟᱦᱟᱸ ᱠᱚ ᱦᱟᱭ ᱴᱤᱠᱤᱴ ᱠᱞᱟᱭᱮᱱᱴ, 50,000 ᱴᱟᱠᱟ ᱨᱮᱱᱟᱜ ᱤᱭᱟᱹ ᱠᱟᱱᱟ ᱛᱚ, ᱢᱤᱫᱴᱟᱝ ᱢᱤᱫᱴᱟᱝ ᱯᱨᱚᱰᱟᱠᱴ ᱠᱟᱱᱟ, 1,000 ᱴᱟᱠᱟ ᱦᱚᱸ ᱵᱟᱝ, 2,000 ᱦᱚᱸ ᱵᱟᱝ, 50,000, ᱦᱳᱭ ᱥᱮ᱾ ᱛᱟᱦᱚᱞᱮ ᱦᱟᱭ ᱴᱤᱠᱤᱴ ᱠᱞᱟᱭᱮᱱᱴ ᱠᱚᱫᱚ 10% ᱜᱟᱱ ᱠᱚᱱᱵᱷᱟᱨᱴᱚᱜ ᱜᱮᱭᱟ ᱮᱠᱪᱩᱭᱮᱞᱤ᱾ ᱟᱹᱰᱤ ᱩᱥᱛᱟᱹᱨ ᱴᱟᱠᱟ ᱫᱚ᱾ ᱢᱮᱱᱠᱷᱟᱱ ᱟᱹᱞᱤᱧᱟᱜ ᱫᱚ 10 ᱫᱚ ᱵᱟᱝ, 15 ᱜᱟᱱ, 15 ᱴᱩ 20% ᱜᱟᱱ ᱠᱚᱱᱵᱷᱟᱨᱴ ᱞᱮᱱᱟ᱾ ᱛᱟᱦᱚᱞᱮ ᱠᱷᱚᱨᱚᱪ ᱠᱤᱫᱟᱹᱧ ᱛᱤᱱᱟᱹᱜ? 200 ᱴᱟᱠᱟ᱾ ᱦᱮᱸ᱾ ᱟᱫᱚ ᱥᱟᱵ ᱢᱮ, 15, ᱮᱠᱡᱟᱠᱴ ᱱᱟᱢᱵᱟᱨ ᱫᱚ ᱱᱤᱛᱚᱜ ᱫᱚ ᱚᱱᱟ ᱤᱭᱟᱹ ᱠᱚᱫᱚ, ᱨᱤᱥᱤᱯᱴ ᱠᱚᱫᱚ, ᱵᱤᱞ ᱠᱚᱫᱚ ᱵᱟᱹᱧ ᱧᱮᱞ ᱫᱟᱹᱧ, ᱢᱮᱱᱠᱷᱟᱱ 15% ᱜᱮ ᱥᱟᱵ ᱠᱟᱜ ᱢᱮ᱾ ᱟᱨ ᱚᱸᱰᱮ ᱠᱷᱚᱱ ᱛᱤᱱᱟᱹᱜ ᱨᱤᱴᱟᱨᱱ ᱚᱯᱷ ᱤᱱᱵᱷᱮᱥᱴᱢᱮᱱᱴ ᱦᱩᱭᱮᱱ ᱛᱤᱧᱟᱹ? ᱛᱤᱱᱟᱹᱜ ᱴᱟᱠᱟ ᱛᱚ ᱟᱹᱠᱷᱨᱤᱧ ᱠᱟᱱᱟ? ᱟᱨ ᱛᱤᱱᱟᱹᱜ ᱠᱟᱛᱮ ᱮᱢᱟᱣᱩᱱᱴ ᱮᱢ ᱞᱟᱹᱭ ᱠᱮᱫᱟ? ᱢᱤᱱᱤᱢᱟᱢ 50,000 ᱛᱚ ᱥᱟᱵ ᱠᱟᱜ ᱢᱮ, ᱮᱯ ᱰᱮᱵᱷᱞᱚᱯᱢᱮᱱᱴ ᱠᱚᱫᱚ ᱚᱱᱠᱟ ᱜᱮ ᱛᱚ ᱞᱟᱜᱟᱜᱼᱟ᱾ ᱟᱫᱚ 2 ᱞᱟᱠᱷ ᱯᱞᱟᱥ᱾ ᱚᱠᱟ ᱥᱮᱫ ᱛᱮ ᱦᱤᱥᱟᱹᱵ ᱦᱩᱭᱱᱟ ᱠᱟᱹᱴᱤᱡ ᱞᱟᱹᱭ ᱯᱮ᱾ ᱪᱮᱠᱟ ᱠᱟᱛᱮ ᱦᱤᱥᱟᱹᱵ ᱦᱩᱭᱱᱟ ᱠᱟᱹᱴᱤᱡ ᱠᱞᱤᱭᱟᱨ ᱯᱮ᱾ ᱫᱟᱫᱟ, ᱠᱮᱞᱠᱩᱞᱮᱴ ᱦᱩᱭᱱᱟ᱾ ᱪᱮᱠᱟ ᱠᱟᱛᱮ ᱦᱩᱭᱱᱟ ᱚᱱᱟ ᱫᱚ? 15,000 ᱮᱢ ᱢᱮᱱᱫᱟ᱾ 50,000, ᱛᱚ ᱥᱟᱵ ᱠᱟᱜ ᱢᱮ, ᱤᱭᱟᱹ, ᱡᱩᱫᱤ 20 ᱡᱚᱱ ᱵᱚᱱ ᱥᱟᱵ 20 ᱡᱚᱱ ᱫᱚ ᱵᱟᱝ ᱦᱩᱭ ᱠᱟᱱᱟ, ᱚᱱᱟ ᱫᱚ ᱥᱤᱭᱳᱨ, ᱩᱭᱦᱟᱹᱨ ᱢᱮᱱᱟᱜᱼᱟ, ᱞᱟᱦᱟ ᱥᱮᱨᱢᱟ ᱛᱚ᱾ ᱚᱱᱟ ᱟᱢ ᱫᱚ ᱢᱤᱱᱤᱢᱟᱢ 15 ᱜᱮ ᱥᱟᱵ ᱢᱮᱥᱮ᱾ ᱵᱮᱥᱤᱠ ᱢᱮᱛᱷ ᱠᱚ ᱪᱮᱫᱟᱜ ᱵᱟᱯᱮ ᱫᱟᱲᱮᱭᱟᱜ ᱠᱟᱱᱟ? 75,000. 75,000? 50,000, 50,000᱾ ᱥᱮ ᱤᱧ ᱥᱩᱫᱷᱩ ᱧᱩᱛᱩᱢ ᱜᱮ ᱧᱮᱞ ᱥᱟᱱᱟᱧ᱾ ᱪᱮᱫᱟᱜ ᱚᱱᱠᱟ ᱢᱮᱛᱷ ᱨᱮ ᱩᱱᱟᱹᱜ ᱫᱚ ᱤᱭᱟᱹ ᱫᱚ ᱞᱟᱹᱭ ᱯᱮ ᱥᱮ? 15 ᱤᱱᱴᱩ 50,000 ᱠᱚᱨᱟᱣ ᱯᱮ᱾ ᱦᱮᱸ? ᱫᱟᱫᱟ, 7 ᱞᱟᱠᱷ ᱯᱞᱟᱥ ᱜᱮ᱾ 7 ᱞᱟᱠᱷ 50,000᱾ ᱵᱟᱝ, ᱤᱧ ᱞᱟᱹᱭ ᱫᱟᱹᱧ ᱮᱠᱡᱟᱠᱴ ᱯᱷᱤᱜᱟᱨ ᱫᱚ ᱪᱤᱠᱟᱹᱛᱮ ᱵᱟᱯᱮ ᱛᱩᱫ ᱫᱟᱲᱮᱭᱟᱜ ᱠᱟᱱᱟ? ᱩᱱᱟᱹᱜ ᱴᱟᱯ ᱫᱚ ᱪᱤᱠᱟᱹᱛᱮ? ᱥᱤᱢᱯᱤᱞ ᱢᱮᱛᱷ ᱠᱚ᱾ ᱦᱮᱸ, ᱚᱱᱟ ᱛᱚ ᱡᱮ, ᱢᱟᱱᱮ, ᱟᱯᱮ 50,000 ᱤᱭᱟᱹ ᱠᱷᱟᱱ ᱫᱚ, ᱯᱟᱨ ᱤᱭᱟᱹ ᱠᱮᱱᱰᱤᱰᱮᱴ ᱚᱱᱠᱟ ᱯᱮ ᱦᱟᱛᱟᱣ ᱠᱷᱟᱱ ᱫᱚ, 15 ᱠᱷᱚᱱ ᱫᱚ ᱤᱱᱟᱹᱜ ᱜᱮ ᱦᱩᱭᱩᱜ ᱠᱟᱱᱟ ᱥᱮ, 750,000᱾ ᱦᱳᱭ, ᱟᱫᱚ ᱞᱟᱹᱭᱫᱟᱹᱧ ᱩᱱᱟᱹᱜ ᱴᱟᱭᱤᱢ ᱫᱚ ᱪᱮᱫᱟᱜ ᱞᱟᱜᱟᱜ ᱠᱟᱱᱟ? ᱥᱤᱢᱯᱤᱞ ᱢᱮᱛᱷ ᱠᱚ, ᱯᱞᱟᱥ ᱢᱟᱭᱱᱟᱥ ᱤᱱᱴᱩ᱾ ᱤᱧ ᱫᱚ ᱫᱟᱠᱟᱧ ᱠᱚᱯᱤ ᱞᱮᱫ ᱛᱟᱦᱮᱸᱫ, ᱫᱟᱠᱟᱧ ᱡᱚᱢᱮᱫ ᱛᱟᱦᱮᱸᱫ, ᱚᱲᱟᱜ ᱦᱮᱡ ᱦᱩᱭ ᱠᱟᱱᱟ, ᱟᱫᱚ ᱵᱟᱹᱧ ᱞᱟᱹᱭ ᱫᱟᱲᱮᱭᱟᱜ ᱠᱟᱱ ᱛᱟᱦᱮᱸᱫ ᱥᱮ᱾ ᱟᱪᱪᱷᱟ, ᱚᱲᱟᱜ ᱛᱤᱥᱮᱢ ᱦᱮᱡ ᱮᱱᱟ? ᱦᱮᱸ ᱫᱟᱫᱟ, ᱚᱱᱟ ᱦᱚᱞᱟ ᱢᱟᱦᱫᱮᱨ ᱨᱮᱜᱤᱧ ᱦᱮᱡ ᱠᱟᱱᱟ, ᱜᱩᱨᱩᱵᱟᱨ ᱦᱤᱞᱳᱜ᱾ ᱟᱹᱰᱤ ᱵᱷᱟᱜᱮ, ᱟᱹᱰᱤ ᱵᱷᱟᱜᱮ᱾ ᱦᱮᱸ, ᱟᱫᱚ ᱚᱱᱟᱜᱮ ᱟᱹᱵᱤᱱ ᱥᱟᱞᱟᱜ ᱧᱟᱯᱟᱢ ᱦᱩᱭᱩᱜᱼᱟ ᱛᱤᱥ, ᱚᱱᱟᱜᱮ ᱱᱟᱦᱟᱜ ᱦᱟᱯᱮ ᱟᱫᱚ᱾ ᱟᱨ ᱛᱤᱱ ᱫᱤᱱ ᱠᱚ ᱪᱟᱵᱟ ᱞᱮᱜᱮ ᱵᱚ ᱨᱚᱯᱚᱲᱟ᱾ ᱦᱳᱭ, ᱦᱳᱭ, ᱦᱳᱭ᱾ ᱛᱤᱱ ᱫᱤᱱᱮᱢ ᱛᱟᱦᱮᱱ ᱠᱟᱱᱟ ᱚᱱᱟᱜᱮ? ᱛᱟᱦᱮᱱ ᱠᱟᱱ ᱜᱤᱭᱟᱹᱧ ᱦᱟᱸᱜ᱾ ᱟᱪᱪᱷᱟ, ᱴᱷᱤᱠ ᱜᱮᱭᱟ, ᱧᱟᱯᱟᱢ ᱟᱵᱚ᱾ ᱦᱳᱭ, ᱚᱱᱠᱟ ᱡᱟᱦᱟᱸᱭ ᱠᱚ ᱵᱟᱠᱚ ᱠᱚᱯᱮᱫ ᱠᱚᱣᱟ, ᱩᱱᱠᱩ ᱛᱚ ᱞᱟᱹᱭ ᱯᱮ᱾ ᱢᱟᱱᱮ ᱥᱤᱢᱯᱤᱞ ᱢᱮᱛᱷ ᱠᱚᱫᱚ ᱪᱮᱫᱟᱜ ᱩᱱᱟᱹᱜ ᱴᱟᱭᱤᱢ ᱯᱮ ᱦᱟᱛᱟᱣ ᱮᱫᱟ? ᱠᱟᱥᱴᱚᱢᱟᱨ᱾ ᱦᱳᱭ, ᱢᱟᱱᱮ ᱠᱷᱚᱨᱚᱪ ᱮᱱᱟ 200, ᱦᱳᱭ ᱥᱮ? ᱚᱸᱰᱮ 7 ᱞᱟᱠᱷ ᱦᱩᱭᱱᱟ᱾ ᱟᱪᱪᱷᱟ, ᱱᱚᱣᱟ ᱫᱚ ᱠᱟᱹᱴᱤᱡ ᱥᱤᱢᱯᱤᱞ ᱢᱟᱭᱤᱱᱰ ᱛᱮᱫᱚ ᱠᱟᱹᱴᱤᱡ, ᱢᱟᱱᱮ, ᱟᱵᱚ ᱫᱚ ᱡᱷᱚᱛᱚ ᱜᱮ ᱥᱟᱱᱛᱟᱲ ᱛᱚ, ᱚᱱᱟ ᱦᱚᱛᱮᱡ ᱛᱮ ᱠᱟᱹᱴᱤᱡ ᱤᱧ ᱚᱱᱠᱟ ᱜᱤᱧ ᱞᱟᱹᱭᱫᱟ, ᱟᱞᱚᱯᱮ ᱚᱯᱷᱮᱱᱰᱚᱜᱼᱟ᱾ ᱠᱟᱹᱴᱤᱡ ᱵᱟᱹᱲᱛᱤ ᱧᱚᱜ ᱜᱮ ᱢᱚᱱᱮ ᱦᱩᱭᱱᱟ, 200 ᱴᱟᱠᱟ ᱠᱷᱚᱨᱚᱪ ᱠᱟᱛᱮ 7 ᱞᱟᱠᱷ, ᱢᱮᱱᱠᱷᱟᱱ ᱪᱤᱠᱟᱹᱛᱮ ᱦᱩᱭᱱᱟ ᱚᱱᱟ ᱞᱟᱹᱭ ᱯᱮ, ᱪᱤᱠᱟᱹᱛᱮ ᱦᱩᱭᱱᱟ? ᱫᱟᱫᱟ, ᱮᱰ ᱮᱢ ᱠᱟᱛᱮ᱾ ᱮᱰ ᱮᱢ ᱠᱟᱛᱮ ᱫᱚ ᱴᱷᱤᱠ ᱜᱮᱭᱟ, ᱮᱰ ᱮᱢ ᱠᱟᱛᱮ ᱫᱚ ᱱᱤᱛᱚᱜ ᱫᱚ ᱡᱷᱚᱛᱚ ᱦᱚᱲ ᱫᱚ ᱱᱤᱭᱟᱹ ᱵᱟᱠᱚ ᱮᱪᱤᱵᱷ ᱫᱟᱲᱮᱭᱟᱜᱼᱟ ᱪᱤᱠᱟᱹᱛᱮ ᱱᱚᱣᱟ ᱜᱳᱞ? ᱫᱟᱫᱟ, ᱱᱚᱝᱠᱟᱱᱟᱜ ᱪᱤᱱᱛᱟᱹ ᱵᱷᱟᱵᱽᱱᱟ ᱜᱮ ᱦᱚᱭᱛᱳ ᱵᱚᱦᱩᱛ ᱠᱚᱢ ᱦᱚᱲᱟᱜ ᱦᱮᱱᱟᱜᱼᱟ ᱟᱨᱠᱤ᱾ ᱪᱤᱱᱛᱟᱹ ᱵᱷᱟᱵᱽᱱᱟ ᱠᱷᱚᱱ ᱢᱟᱨᱟᱝ ᱡᱤᱱᱤᱥ, ᱤᱧ ᱫᱚ ᱥᱩᱫᱷᱩ ᱢᱟᱱᱥᱤᱝ ᱥᱟᱝ ᱜᱮ ᱨᱚᱲ ᱠᱟᱱ ᱞᱮᱠᱟᱧ ᱵᱩᱡᱽ ᱫᱤᱧ, ᱵᱟᱹᱠᱤ ᱠᱚ ᱵᱟᱠᱚ ᱨᱚᱲ ᱠᱟᱱᱟ ᱪᱮᱫ ᱦᱚᱸ᱾ ᱫᱟᱫᱟ, ᱠᱟᱛᱷᱟ ᱦᱩᱭᱩᱜ ᱠᱟᱱᱟ ᱪᱮᱫ, ᱱᱤᱭᱟᱹ ᱮᱰ ᱠᱮᱢᱯᱮᱱ ᱨᱟᱱᱤᱝ ᱠᱷᱟᱹᱛᱤᱨ ᱦᱚᱸ ᱢᱟᱱᱮ ᱠᱤᱪᱷᱩ ᱮᱠᱥᱯᱤᱨᱤᱭᱮᱱᱥ ᱵᱷᱟᱜᱤ ᱫᱚᱨᱠᱟᱨ ᱟᱨ ᱪᱮᱫ᱾ ᱛᱚ ᱥᱚᱴᱷᱤᱠ ᱯᱟᱨᱯᱷᱮᱠᱴ ᱡᱩᱫᱤ ᱮᱰ ᱨᱟᱱᱤᱝᱚᱜᱼᱟ, ᱥᱮᱠᱷᱮᱛᱨᱮ ᱱᱚᱝᱠᱟ ᱠᱚᱢ ᱯᱚᱭᱥᱟ ᱛᱮᱜᱮ ᱦᱟᱭ ᱵᱟᱡᱮᱴ ᱯᱨᱚᱰᱟᱠᱴ ᱦᱚᱸᱵᱚᱱ ᱟᱠᱷᱨᱤᱧ ᱫᱟᱲᱮᱭᱟᱜᱼᱟ, ᱯᱞᱟᱥ ᱢᱟᱱᱮ ᱴᱷᱤᱠ, ᱟᱨ ᱴᱷᱤᱠ, ᱟᱹᱰᱤ ᱵᱷᱟᱜᱮ ᱵᱚᱭᱦᱟ᱾ ᱢᱟᱱᱮ ᱟᱨ ᱮᱠᱟᱣᱩᱱᱴ ᱨᱮᱱᱟᱜ ᱦᱚᱸ ᱮᱠᱥᱯᱤᱨᱤᱭᱮᱱᱥ ᱫᱚᱨᱠᱟᱨ, ᱢᱟᱱᱮ ᱢᱟᱨᱮ ᱮᱠᱟᱣᱩᱱᱴ ᱫᱚᱨᱠᱟᱨ᱾ ᱮᱠᱵᱟᱨ, ᱮᱠᱵᱟᱨ᱾ ᱟᱨ ᱡᱷᱚᱛᱚ ᱠᱷᱚᱱ ᱢᱟᱨᱟᱝ ᱡᱤᱱᱤᱥ ᱡᱟᱦᱟᱸ ᱠᱚᱥᱪᱮᱱ ᱤᱧ ᱞᱟᱹᱭ ᱦᱚᱪᱚᱭᱮᱫᱟ ᱡᱮ ᱱᱚᱣᱟ ᱫᱚ ᱠᱤᱱᱛᱩ ᱡᱷᱚᱛᱚ ᱦᱚᱲ 50,000 ᱛᱮ ᱢᱤᱫᱴᱟᱝ ᱯᱨᱚᱰᱟᱠᱴ ᱵᱟᱠᱚ ᱥᱮᱞ ᱫᱟᱲᱮᱭᱟᱜᱼᱟ, ᱱᱚᱣᱟ ᱠᱷᱟᱹᱛᱤᱨ ᱛᱮ ᱡᱮ ᱡᱷᱚᱛᱚ ᱦᱚᱲᱟᱜ ᱚᱱᱟ ᱮᱯ ᱰᱮᱵᱷᱞᱚᱯᱢᱮᱱᱴ ᱥᱠᱤᱞ ᱵᱟᱹᱱᱩᱜ ᱛᱟᱠᱚᱣᱟ᱾ ᱱᱚᱣᱟ ᱛᱚ ᱮᱠᱥᱮᱯᱴ ᱦᱩᱭᱩᱜᱼᱟ ᱥᱮ ᱯᱳᱭᱞᱳ? ᱦᱚᱸᱜᱼᱚ ᱱᱚᱣᱟ ᱜᱤᱧ ᱞᱟᱹᱭᱫᱟ, ᱢᱟᱱᱮ ᱚᱱᱟ ᱠᱷᱟᱹᱛᱤᱨ ᱛᱮ ᱥᱠᱤᱞ, ᱚᱱᱟ ᱨᱮ ᱫᱤᱱ ᱜᱮᱞᱤᱧ ᱞᱟᱹᱭᱟ, ᱪᱮᱪᱟ ᱜᱩᱡᱩᱜ ᱟᱹᱞᱤᱧ ᱡᱮ ᱥᱠᱤᱞ ᱨᱮ ᱟᱯᱜᱨᱮᱰᱚᱜ ᱢᱮ, ᱥᱠᱤᱞ ᱟᱯᱜᱨᱮᱰᱚᱜ ᱛᱟᱵᱚᱱ, ᱮᱱᱠᱷᱟᱱ ᱜᱮ ᱡᱷᱚᱛᱚ ᱠᱤᱪᱷᱩ ᱦᱩᱭᱩᱜᱼᱟ᱾ ᱦᱟᱭ ᱵᱷᱮᱞᱩ ᱥᱠᱤᱞ ᱥᱟᱵ ᱦᱩᱭᱩᱜᱼᱟ᱾ ᱥᱤᱢᱯᱤᱞ ᱥᱤᱢᱯᱤᱞ ᱡᱤᱱᱤᱥ ᱠᱚᱨᱮ ᱟᱴᱚᱠ ᱛᱟᱦᱮᱸ ᱞᱮᱠᱷᱟᱱ ᱫᱚ ᱵᱟᱝ ᱦᱩᱭᱩᱜᱼᱟ᱾ ᱚᱱᱟᱜᱮ᱾ ᱟᱨ ᱜᱳᱯᱤᱱᱟᱛᱷ ᱵᱚᱭᱦᱟ ᱡᱟᱦᱟᱸ ᱞᱟᱹᱭ ᱠᱮᱫᱟ, ᱚᱱᱟ ᱦᱚᱸ ᱢᱤᱫᱴᱟᱝ ᱟᱹᱰᱤ ᱤᱢᱯᱚᱨᱴᱮᱱᱴ ᱠᱟᱛᱷᱟ ᱜᱮ ᱠᱟᱱᱟ᱾ ᱟᱨ ᱚᱱᱟᱜᱮ, ᱟᱨ ᱮᱠᱡᱟᱢᱯᱮᱞ ᱫᱚ ᱟᱨ ᱛᱤᱱᱟᱹᱜ ᱤᱧ ᱩᱫᱩᱜ ᱟᱯᱮᱭᱟ, ᱮᱠᱡᱟᱢᱯᱮᱞ ᱫᱚ ᱟᱢᱫᱟ ᱢᱮᱱᱟᱜ ᱜᱮᱭᱟ ᱢᱚᱴᱟᱢᱩᱴᱤ᱾ ᱱᱚᱣᱟ ᱜᱮ ᱧᱮᱞ ᱦᱟᱛᱟᱲ ᱯᱮ, ᱦᱚᱸᱜᱼᱚ ᱱᱟ ᱵᱟᱨᱭᱟ ᱯᱮᱭᱟ ᱜᱮ ᱧᱮᱞ ᱯᱮ᱾ ᱢᱚᱴᱟᱢᱩᱴᱤ ᱠᱚᱢ ᱴᱟᱠᱟ ᱨᱮᱜᱮ ᱟᱹᱰᱤ ᱠᱤᱪᱷᱩ ᱜᱟᱱᱚᱜᱼᱟ᱾ ᱟᱪᱪᱷᱟ, ᱥᱚᱦᱟᱜᱤ, ᱞᱟᱹᱭ ᱢᱮ ᱟᱢᱟᱜ ᱛᱤᱱᱟᱹᱜ ᱵᱟᱡᱮᱴ ᱛᱟᱢ ᱛᱟᱦᱮᱱ, ᱢᱟᱱᱮ ᱮᱰ ᱨᱟᱱ ᱞᱟᱹᱜᱤᱫ? 1000 ᱴᱟᱠᱟ᱾ ᱴᱷᱤᱠ ᱜᱮᱭᱟ, ᱮᱱᱟᱯ᱾ 1000 ᱴᱟᱠᱟ ᱫᱚ ᱟᱢᱫᱟ ᱴᱟᱠᱟ ᱜᱮ ᱠᱟᱱᱟ ᱱᱚᱣᱟ ᱞᱟᱹᱜᱤᱫ ᱫᱚ, ᱮᱰ ᱮᱢ ᱞᱟᱹᱜᱤᱫ ᱫᱚ᱾ ᱛᱟᱦᱚᱞᱮ ᱤᱧᱟᱹᱜ ᱫᱚ ᱡᱷᱚᱛᱚ ᱮᱠᱟᱣᱩᱱᱴ ᱜᱮ ᱠᱨᱤᱭᱮᱴ ᱠᱚᱨᱟ ᱢᱮᱱᱟᱜᱼᱟ, ᱱᱟᱣᱟ ᱪᱤᱠᱟᱹᱛᱮ ᱤᱧ ᱵᱮᱱᱟᱣᱟ? ᱟᱢᱟᱜ, ᱥᱚᱦᱟᱜᱤ, ᱟᱢᱟᱜ ᱤᱭᱟᱹ ᱢᱮᱱᱟᱜ ᱜᱮᱭᱟ, ᱮᱰ ᱮᱠᱟᱣᱩᱱᱴ ᱠᱨᱤᱭᱮᱴ ᱢᱮᱱᱟᱜᱼᱟ? Add account? ᱦᱮᱸ, ᱢᱟᱱᱮ adsmanager.facebook.com ᱨᱮ ᱢᱟᱱᱮ ᱳᱯᱮᱱᱚᱜ ᱠᱟᱱᱟ ᱥᱮ ᱵᱟᱝ? ᱞᱚᱜᱤᱱ ᱵᱟᱝ ᱞᱚᱜᱤᱱᱚᱜ ᱠᱟᱱᱟ, ᱢᱟᱱᱮ ᱢᱮᱴᱟ ᱨᱮ ᱡᱟᱦᱟᱸ ᱢᱮᱴᱟ ᱵᱤᱡᱽᱱᱮᱥ ᱥᱩᱭᱤᱴ, ᱚᱱᱟ ᱨᱮᱫᱚ ᱯᱮᱡᱽ ᱳᱯᱮᱱᱚᱜ ᱠᱟᱱᱟ, ᱟᱨ ᱮᱰ ᱢᱮᱱᱮᱡᱽ ᱨᱮᱫᱚ ᱵᱟᱝ ᱳᱯᱮᱱᱚᱜ ᱠᱟᱱᱟ᱾ ᱟᱨᱤᱧ ᱴᱨᱟᱭ ᱠᱮᱫᱟ, ᱱᱤᱛᱚᱜ ᱤᱧ ᱚᱱᱟ ᱨᱮᱜᱮᱧ ᱪᱷᱩᱴᱟᱹᱣ ᱞᱮᱱᱟ, ᱢᱟᱱᱮ ᱨᱚᱝ ᱯᱟᱥᱣᱟᱨᱰ ᱠᱚ ᱫᱮᱠᱷᱟᱭᱮᱫᱟ, ᱯᱟᱨᱮ ᱯᱟᱥᱣᱟᱨᱰ ᱫᱚ ᱤᱱᱟᱹᱜᱮ ᱢᱮᱱᱟᱜᱼᱟ᱾ ᱞᱟᱹᱭ ᱫᱟᱠᱚ 3 ᱢᱟᱥ ᱟᱜᱮ ᱯᱟᱥᱣᱟᱨᱰ ᱮᱢ ᱪᱮᱧᱡᱽ ᱠᱟᱫᱟ, ᱚᱱᱠᱟ ᱠᱚ ᱢᱮᱛᱟᱧ ᱠᱟᱱᱟ᱾ ᱟᱨ ᱤᱧ ᱯᱟᱥᱣᱟᱨᱰ ᱠᱚᱫᱚ ᱚᱱᱟ ᱫᱚ ᱪᱤᱠᱟᱹᱛᱤᱧ ᱢᱮᱛᱟᱢᱟ? ᱪᱮᱧᱡᱽ ᱠᱟᱫᱟᱢ ᱡᱟᱹᱱᱤᱡ ᱠᱷᱟᱱ ᱥᱟᱹᱨᱤᱜᱮ᱾ ᱳᱭ ᱪᱮᱧᱡᱽ ᱚᱯᱥᱮᱱ ᱨᱤᱧ ᱪᱟᱞᱟᱣ ᱮᱱᱟ, ᱪᱮᱧᱡᱽ ᱤᱧ ᱢᱮᱱᱛᱮ, ᱟᱫᱚ ᱚᱱᱟᱜᱤᱧ ᱨᱩᱣᱟᱹᱲ ᱦᱮᱡ ᱮᱱᱟ ᱱᱤᱛᱚᱜ ᱜᱮ᱾ ᱵᱟᱝ, ᱢᱮᱴᱟ ᱮᱯᱥ ᱡᱟᱦᱟᱸ ᱤᱭᱟᱹ ᱠᱟᱱᱟ, ᱚᱱᱟ ᱜᱮᱛᱚ ᱠᱷᱩᱞᱟᱹᱣ ᱞᱮᱠᱷᱟᱱ ᱜᱮᱛᱚ ᱳᱯᱮᱱᱚᱜ ᱠᱟᱱᱟ᱾ ᱦᱳᱭ, ᱦᱳᱭ, ᱚᱱᱟ ᱨᱮᱜᱮ ᱛᱚ᱾ ᱦᱳᱭ, ᱤᱧᱟᱹᱜ ᱫᱚ ᱳᱯᱮᱱ ᱠᱟᱱᱟ ᱱᱤᱛᱚᱜ᱾ ᱥᱠᱨᱤᱱ ᱥᱮᱭᱟᱨ ᱮᱫᱟ ᱛᱟᱦᱞᱮ, ᱦᱮᱸ ᱥᱮ? ᱦᱮᱸ, ᱦᱮᱸ, ᱡᱩᱫᱤ ᱦᱩᱭ ᱠᱟᱱ ᱠᱷᱟᱱ ᱫᱚ ᱥᱮᱭᱟᱨ ᱢᱮ᱾ ᱴᱷᱤᱠ ᱜᱮᱭᱟ᱾ ᱡᱟᱦᱟᱸᱭ ᱠᱚ ᱵᱟᱯᱮ ᱵᱩᱡᱽ ᱫᱟᱲᱮᱭᱟᱜ ᱠᱟᱱᱟ, ᱞᱟᱹᱭ ᱯᱮ, ᱦᱳᱭ ᱥᱮ, ᱟᱞᱚᱯᱮ ᱛᱟᱭᱚᱢ ᱵᱟᱲᱟᱜᱼᱟ᱾ ᱱᱚᱣᱟ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ, ᱱᱚᱣᱟ ᱫᱚ ᱨᱤᱭᱮᱞ ᱢᱟᱱᱤ ᱨᱮᱱᱟᱜ ᱵᱮᱯᱟᱨ ᱠᱟᱱᱟ ᱱᱚᱰᱮ ᱫᱚ᱾ ᱡᱷᱚᱛᱚ ᱦᱚᱲ ᱥᱠᱨᱤᱱ ᱯᱮ ᱧᱮᱧᱟᱢ ᱫᱟ ᱛᱚ, ᱥᱚᱦᱟᱜᱤᱭᱟᱜ? ᱧᱮᱞ ᱧᱟᱢᱚᱜ ᱠᱟᱱᱟ᱾ ᱦᱳᱭ, ᱧᱮᱞᱚᱜ ᱠᱟᱱᱟ᱾ ᱦᱮᱸ, ᱧᱮᱞ ᱧᱟᱢᱚᱜ ᱠᱟᱱᱟ᱾ ᱦᱮᱸ, ᱧᱮᱞᱚᱜ ᱠᱟᱱᱟ᱾ ᱟᱨ ᱱᱚᱰᱮ ᱫᱚ ᱱᱚᱣᱟᱴᱟᱜ ᱳᱯᱮᱱᱚᱜ ᱠᱟᱱᱟ ᱫᱟᱫᱟ᱾ ᱱᱚᱣᱟ ᱫᱚ ᱵᱟᱝ ᱢᱮᱴᱟᱨᱟ, ᱚᱱᱟ ᱴᱩᱞᱥ ᱨᱮ ᱠᱞᱤᱠ ᱢᱮᱥᱮ, ᱴᱩᱞᱥ᱾ ᱦᱮᱸ, ᱚᱱᱟᱜᱮ ᱤᱧ ᱦᱚᱸ ᱤᱭᱟᱹᱭ ᱛᱟᱦᱮᱸᱫ, ᱠᱤᱱᱛᱩ ᱚᱸᱰᱮ ᱜᱮᱛᱚ ᱚᱱᱟ ᱯᱨᱚᱵᱞᱮᱢ ᱴᱟᱜ ᱫᱮᱠᱷᱟᱣ ᱫᱟ᱾ ᱪᱮᱫ ᱦᱚᱸ ᱯᱨᱚᱵᱞᱮᱢ ᱫᱚ ᱵᱟᱝ ᱠᱟᱱᱟ ᱱᱤᱭᱟᱹ ᱠᱚᱫᱚ, ᱯᱨᱚᱵᱞᱮᱢ ᱫᱚ᱾ ᱦᱮᱸ, ᱯᱨᱚᱵᱞᱮᱢ ᱫᱚ ᱵᱟᱝ ᱠᱟᱱᱟ᱾ ᱴᱩᱞᱥ ᱨᱮ ᱠᱞᱤᱠ ᱢᱮ᱾ ᱚᱱᱟ ᱮᱰᱥ ᱪᱮᱛᱟᱱ ᱨᱮ ᱢᱮᱱᱟᱜᱼᱟ ᱥᱮ? ᱧᱮᱞᱚᱜ ᱠᱟᱱᱟ᱾ ᱮᱰᱥ ᱨᱮ ᱠᱞᱤᱠ ᱢᱮ᱾ ᱢᱮᱱ ᱫᱤᱧ, ᱤᱧ ᱱᱚᱰᱮ ᱫᱚ ᱠᱤᱱᱛᱩ ᱚᱱᱟ ᱵᱷᱤᱰᱤᱭᱳ ᱵᱟᱹᱱᱩᱜ ᱟᱹᱱᱤᱡ, ᱮᱢᱱᱤ ᱦᱟᱱᱟ ᱯᱮᱡᱽ ᱨᱮᱱᱟᱜ ᱵᱷᱤᱰᱤᱭᱳ ᱱᱚᱣᱟ ᱴᱷᱤᱠ ᱜᱮᱭᱟ, ᱚᱱᱟ ᱫᱚ ᱵᱟᱝ ᱯᱨᱚᱵᱞᱮᱢᱚᱜᱼᱟ, ᱚᱸᱰᱮ ᱧᱟᱢᱚᱜᱼᱟ, ᱚᱱᱟ ᱮᱰ ᱵᱷᱤᱛᱤᱨ ᱨᱮ ᱧᱟᱢᱚᱜᱼᱟ᱾ ᱟᱪᱪᱷᱟ᱾ ᱦᱟᱯᱮ, ᱟᱫᱚ ᱱᱚᱣᱟ ᱮᱰ ᱨᱮᱱᱟᱜ ᱰᱤᱴᱮᱞᱥ ᱠᱚ ᱠᱟᱹᱴᱤᱡ ᱵᱩᱡᱽ ᱯᱮ᱾ ᱵᱟᱹᱠᱤ ᱠᱚ ᱪᱮᱠᱟ ᱵᱮᱯᱟᱨ ᱠᱞᱤᱭᱟᱨᱚᱜ ᱠᱟᱱᱟ ᱥᱮ ᱵᱟᱝ, ᱤᱧ ᱚᱱᱟᱜᱮ ᱵᱚᱛᱚᱨ ᱜᱤᱧ ᱵᱩᱡᱽ ᱮᱫᱟ᱾ ᱢᱟᱱᱮ ᱵᱟᱝ ᱞᱮᱠᱷᱟᱱ ᱫᱚ ᱞᱟᱦᱟ ᱥᱮᱫ ᱪᱟᱞᱟᱣ ᱜᱮ ᱵᱟᱝ ᱜᱟᱱᱚᱜᱼᱟ᱾ ᱮᱰ ᱫᱚ ᱛᱮᱦᱮᱧ ᱢᱤᱫᱴᱟᱝ ᱵᱚᱱ ᱮᱢᱟ᱾ ᱟᱯᱮ ᱫᱚ ᱵᱩᱡᱽ ᱟᱯᱮ, ᱟᱯᱮ ᱫᱚ ᱵᱟᱝ, ᱱᱟᱣᱟ ᱠᱚ᱾ ᱦᱮᱸ ᱫᱟᱫᱟ, ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱧᱮᱞ ᱯᱮ, ᱦᱳᱭ ᱥᱮ᱾ ᱚᱱᱮ ᱱᱚᱣᱟ ᱫᱚ ᱪᱮᱫ ᱮᱰ ᱛᱟᱢ ᱥᱚᱦᱟᱜᱤ, ᱞᱟᱹᱭ ᱢᱮ? ᱱᱚᱣᱟ ᱫᱚ ᱯᱷᱮᱥᱵᱩᱠ ᱯᱮᱡᱽ ᱠᱟᱱᱟ᱾ ᱮᱯ ᱨᱮᱱᱟᱜ ᱧᱩᱛᱩᱢ ᱢᱮᱴᱟ ᱵᱤᱡᱽᱱᱮᱥ ᱥᱩᱭᱤᱴ, ᱦᱳᱭ ᱥᱮ? ᱟᱪᱪᱷᱟ᱾ ᱱᱚᱣᱟ ᱮᱯ ᱤᱱᱥᱴᱚᱞ ᱦᱩᱭᱩᱜ ᱛᱟᱯᱮᱭᱟ, ᱢᱟᱱᱮ ᱯᱷᱳᱱ ᱛᱮ ᱡᱩᱫᱤ ᱮᱰ ᱯᱮ ᱮᱢᱟ, ᱱᱚᱣᱟ ᱮᱯ ᱤᱱᱥᱴᱚᱞ ᱦᱩᱭᱩᱜᱼᱟ᱾ ᱟᱨ ᱡᱩᱫᱤ ᱟᱜᱟᱨ ᱰᱮᱥᱠᱴᱚᱯ ᱛᱮ, ᱞᱮᱯᱴᱚᱯ ᱛᱮ, ᱢᱮᱠᱵᱩᱠ ᱛᱮᱯᱮ ᱮᱢᱟ, ᱮᱱᱠᱷᱟᱱ ᱫᱚ admanager.facebook.com ᱨᱮ ᱪᱟᱞᱟᱣ ᱞᱮᱠᱷᱟᱱ ᱜᱮ ᱦᱩᱭᱩᱜᱼᱟ᱾ ᱯᱩᱨᱟᱹ ᱥᱮᱢ ᱤᱱᱴᱟᱨᱯᱷᱮᱥ ᱦᱤᱡᱩᱜᱼᱟ, ᱱᱚᱝᱠᱟ ᱜᱮ᱾ ᱮᱴᱟᱜ ᱞᱮᱠᱟ ᱫᱚ ᱵᱟᱝ, ᱱᱚᱝᱠᱟ ᱜᱮ ᱦᱤᱡᱩᱜᱼᱟ᱾ ᱟᱫᱚ ᱯᱳᱭᱞᱳ ᱨᱮᱜᱮ ᱠᱨᱤᱭᱮᱴ ᱮᱰ ᱞᱟᱹᱭᱟᱠᱚ᱾ ᱠᱨᱤᱭᱮᱴ ᱮᱰ ᱢᱟᱱᱮ ᱮᱰ ᱪᱮᱠᱟ ᱠᱟᱛᱮ ᱠᱚ ᱵᱮᱱᱟᱣᱟ ᱵᱟᱠᱚ ᱵᱮᱱᱟᱣᱟ᱾ ᱞᱟᱛᱟᱨ ᱨᱮ ᱴᱟᱨᱜᱮᱴ ᱠᱚ ᱛᱟᱦᱮᱱᱟ, ᱮᱰ ᱨᱮᱱᱟᱜ ᱴᱟᱨᱜᱮᱴ ᱛᱟᱦᱮᱱᱟ, ᱪᱮᱫ ᱪᱮᱫ ᱮᱰ ᱵᱚᱱ ᱮᱢᱟ, ᱚᱠᱟ ᱞᱮᱠᱟᱱᱟᱜ ᱵᱚᱱ ᱮᱢᱟ᱾ ᱮᱠᱫᱚᱢ ᱞᱟᱛᱟᱨ ᱢᱮ ᱥᱚᱦᱟᱜᱤ, ᱯᱟᱨᱚᱢ ᱢᱮ, ᱪᱮᱛᱟᱱ ᱢᱮ, ᱪᱮᱛᱟᱱ ᱢᱮ, ᱦᱳᱭ᱾ ᱱᱚᱰᱮ ᱫᱷᱟᱹᱨᱤᱡ ᱜᱮ ᱢᱮᱱᱟᱜᱼᱟ᱾ ᱦᱮᱸ, ᱴᱷᱤᱠ ᱜᱮᱭᱟ, ᱱᱩᱱᱟᱹᱜ ᱜᱮ ᱛᱟᱦᱮᱱᱟ᱾ ᱧᱮᱞ ᱯᱮ, ᱚᱱᱮ ᱪᱮᱛᱟᱱ ᱠᱷᱚᱱ ᱠᱚᱢᱯᱮᱭᱟᱨ ᱴᱩ ᱮᱰᱥ᱾ ᱠᱚᱢᱯᱮᱭᱟᱨ ᱴᱩ ᱮᱰᱥ ᱢᱟᱱᱮ ᱱᱚᱣᱟ ᱞᱟᱦᱟᱨᱮ ᱡᱩᱫᱤ ᱮᱰ ᱠᱚᱯᱮ ᱨᱟᱱ ᱠᱮᱫᱟ, ᱚᱠᱟᱴᱟᱜ ᱵᱷᱟᱜᱮ ᱠᱟᱹᱢᱤᱭᱮᱫᱟᱭ, ᱚᱱᱟ ᱵᱟᱨᱭᱟ ᱠᱚᱢᱯᱮᱭᱟᱨ ᱜᱟᱱᱚᱜᱼᱟ᱾ ᱚᱱᱟ ᱡᱟᱥᱴ ᱧᱮᱞ ᱞᱟᱹᱜᱤᱫ᱾ ᱟᱨ ᱜᱮᱴ ᱢᱳᱨ ᱢᱮᱥᱮᱡᱮᱥ, ᱢᱟᱱᱮ ᱚᱱᱠᱟ ᱮᱰ ᱯᱮ ᱮᱢ ᱠᱮᱫᱟ ᱡᱮ ᱤᱧ ᱥᱟᱝ ᱠᱚᱱᱴᱟᱠᱴ ᱯᱮ, ᱱᱚᱰᱮ ᱤᱭᱟᱹ ᱞᱟᱹᱜᱤᱫ, ᱱᱚᱰᱮ ᱮᱰᱢᱤᱥᱚᱱ ᱞᱟᱹᱜᱤᱫ, ᱱᱚᱣᱟ ᱠᱤᱨᱤᱧ ᱞᱟᱹᱜᱤᱫ ᱤᱧ ᱥᱟᱝ ᱠᱚᱱᱴᱟᱠᱴ ᱯᱮ᱾ ᱚᱱᱟ ᱫᱚ ᱜᱮᱴ ᱢᱳᱨ ᱢᱮᱥᱮᱡᱮᱥ, ᱚᱱᱟ ᱫᱚ ᱢᱮᱥᱮᱡᱽ ᱛᱷᱨᱩ ᱛᱮᱜᱮ ᱛᱚ ᱠᱚ ᱠᱚᱱᱴᱟᱠᱴ ᱥᱮ᱾ ᱦᱮᱸ᱾ ᱟᱨ ᱫᱮᱱ ᱡᱟᱦᱟᱸ ᱢᱮᱱᱟᱜᱼᱟ, ᱜᱮᱴ ᱥᱴᱟᱨᱴᱮᱰ ᱣᱤᱛᱷ ᱚᱴᱳᱢᱮᱴᱮᱰ ᱮᱰᱥ, ᱚᱱᱟ ᱫᱚ ᱱᱮᱛᱟᱨ ᱫᱚ ᱮᱟᱭ, ᱮᱰ ᱨᱮ ᱮᱟᱭ ᱵᱚᱞᱚ ᱠᱟᱱᱟ, ᱚᱴᱳᱢᱮᱴᱤᱠ ᱮᱰ ᱜᱮ ᱠᱨᱤᱭᱮᱴ ᱠᱟᱜᱼᱟᱭ᱾ ᱚᱱᱟ ᱫᱚ ᱱᱤᱛᱚᱜ ᱫᱚ ᱧᱮᱞ ᱫᱚ ᱵᱟᱝ ᱦᱩᱭᱩᱜ ᱛᱟᱯᱮᱭᱟ, ᱟᱯᱮᱭᱟᱜ ᱫᱚ ᱢᱮᱱᱩᱣᱟᱞ ᱠᱚᱜᱮ ᱥᱮᱬᱟᱭ ᱯᱮ ᱯᱳᱭᱞᱳ᱾ ᱟᱨ ᱜᱮᱴ ᱢᱳᱨ ᱳᱭᱮᱵᱥᱟᱭᱤᱴ ᱵᱷᱤᱡᱤᱴᱚᱨᱥ, ᱡᱟᱦᱟᱸ ᱰᱨᱚᱯ ᱥᱤᱯᱤᱝ ᱠᱚᱨᱮ ᱠᱟᱡᱮ ᱞᱟᱜᱟᱜᱼᱟ᱾ ᱚᱱᱟ ᱠᱟᱹᱴᱤᱡ ᱞᱟᱦᱟ ᱡᱟᱦᱟᱸ ᱯᱮ ᱧᱮᱞ ᱠᱮᱫᱟ ᱡᱮ ᱞᱟᱨᱱ ᱢᱳᱨ, ᱚᱱᱟ ᱚᱱᱚᱱᱛᱚ ᱵᱚᱭᱦᱟ ᱩᱫᱩᱜ ᱠᱮᱫᱟᱭ, ᱚᱱᱠᱟᱱᱟᱜ ᱮᱰ, ᱢᱟᱱᱮ ᱡᱩᱫᱤ ᱳᱭᱮᱵᱥᱟᱭᱤᱴ ᱢᱮᱱᱟᱜ ᱛᱟᱢᱟ, ᱮᱱᱠᱷᱟᱱ ᱫᱚ ᱦᱚᱸᱜᱼᱚ ᱱᱚᱣᱟᱴᱟᱜ ᱮᱰ ᱨᱟᱱ ᱦᱩᱭᱩᱜᱼᱟ, ᱜᱮᱴ ᱢᱳᱨ ᱳᱭᱮᱵᱥᱟᱭᱤᱴ ᱵᱷᱤᱡᱤᱴᱟᱨᱥ᱾ ᱟᱨ ᱢᱤᱫᱴᱟᱝ ᱢᱮᱱᱟᱜᱼᱟ ᱜᱮᱴ ᱢᱳᱨ ᱠᱚᱞᱥ᱾ ᱟᱜᱟᱨ ᱠᱚᱞ ᱨᱤᱥᱤᱵᱷ ᱥᱟᱱᱟᱭᱮᱫ ᱢᱮᱭᱟ ᱡᱮ ᱤᱧ ᱠᱚᱞᱤᱧ ᱯᱮ, ᱦᱟᱱᱟ ᱦᱟᱛᱟᱣ ᱞᱟᱹᱜᱤᱫ, ᱱᱚᱣᱟ ᱦᱟᱛᱟᱣ ᱞᱟᱹᱜᱤᱫ, ᱱᱚᱣᱟ ᱠᱟᱹᱢᱤ ᱞᱟᱹᱜᱤᱫ, ᱦᱟᱱᱟ ᱠᱟᱹᱢᱤ ᱞᱟᱹᱜᱤᱫ ᱠᱚᱞᱤᱧ ᱯᱮ, ᱛᱚ ᱠᱚᱞ ᱵᱚᱴᱚᱱ ᱛᱟᱦᱮᱱᱟ ᱞᱟᱛᱟᱨ ᱨᱮ, ᱩᱱᱫᱚ ᱠᱚᱞ᱾ ᱟᱨ ᱯᱮᱡᱽ ᱨᱮ ᱡᱩᱫᱤ ᱞᱟᱭᱤᱠ ᱵᱟᱹᱲᱛᱤ ᱥᱟᱱᱟᱭᱮᱫ ᱯᱮᱭᱟ, promote your page. Get more leads ᱫᱚ ᱦᱩᱭᱩᱜ ᱠᱟᱱᱟ ᱡᱚᱠᱷᱚᱱ ᱢᱟᱨᱟᱝ ᱢᱟᱨᱟᱝ ᱡᱤᱱᱤᱥ ᱠᱚᱯᱮ ᱟᱹᱠᱷᱨᱤᱧᱟ, ᱚᱲᱟᱜ ᱠᱚ, ᱡᱟᱭᱜᱟ ᱡᱚᱢᱤ, ᱩᱱᱫᱚ ᱞᱤᱰᱥ᱾ ᱟᱨ ᱟᱵᱚ ᱫᱚ ᱛᱮᱦᱮᱧ ᱫᱚ ᱯᱳᱭᱞᱳ ᱥᱮᱫ ᱠᱷᱚᱱ ᱵᱚᱱ ᱮᱦᱚᱵ ᱞᱮᱜᱮ᱾ Get more messages. Message ᱵᱚᱱ ᱧᱟᱢ ᱞᱮᱜᱮ, ᱪᱮᱠᱟ ᱠᱟᱛᱮ ᱢᱮᱥᱮᱡᱽ ᱨᱮᱱᱟᱜ ᱮᱰ ᱠᱚ ᱮᱢᱟ ᱵᱟᱠᱚ ᱮᱢᱟ᱾ ᱫᱟᱫᱟ, ᱢᱤᱫᱴᱮᱡ ᱜᱮ ᱥᱤᱞᱮᱠᱴ ᱜᱟᱱᱚᱜᱼᱟ ᱥᱮ? ᱦᱳᱭ, ᱢᱤᱫᱴᱟᱝ ᱮᱰ ᱥᱮᱴ ᱞᱟᱹᱜᱤᱫ ᱢᱤᱫᱴᱟᱝ ᱜᱮ ᱜᱟᱱᱚᱜᱼᱟ᱾ ᱢᱤᱫ ᱥᱟᱶᱛᱮ ᱵᱟᱨᱭᱟ ᱦᱚᱸᱢ ᱮᱢ ᱫᱟᱲᱮᱭᱟᱜᱼᱟ, ᱯᱮᱭᱟ ᱦᱚᱸᱢ ᱮᱢ ᱫᱟᱲᱮᱭᱟᱜᱼᱟ᱾ ᱟᱫᱚ ᱛᱮᱦᱮᱧ ᱫᱚ ᱥᱚᱦᱟᱜᱤᱭᱟᱜ ᱪᱮᱫ ᱮᱰ ᱮᱢ ᱮᱢᱟ ᱥᱚᱦᱟᱜᱤ, ᱞᱟᱹᱭ ᱢᱮ? ᱠᱟᱹᱢᱤ ᱤᱫᱤ ᱠᱟᱛᱮ᱾ ᱠᱟᱹᱢᱤ ᱤᱫᱤ ᱠᱟᱛᱮ, ᱢᱟᱱᱮ ᱠᱟᱹᱢᱤ ᱨᱮᱢ ᱦᱟᱛᱟᱣ ᱠᱚᱣᱟ, ᱦᱮᱸ ᱵᱟᱝ? ᱦᱳᱭ᱾ ᱦᱳᱭ, ᱦᱤᱭᱩᱢᱮᱱ ᱞᱮᱵᱟᱨ ᱥᱟᱯᱞᱟᱭ, ᱦᱮᱸ ᱥᱮ? ᱦᱳᱭ᱾ ᱮᱱᱠᱷᱟᱱ ᱫᱚ ᱢᱮᱥᱮᱡᱽ ᱛᱮᱢ ᱦᱟᱛᱟᱣ ᱠᱚᱣᱟ ᱥᱮ ᱠᱚᱞ ᱛᱮᱢ ᱦᱟᱛᱟᱣ ᱠᱚᱣᱟ? ᱯᱳᱭᱞᱳ ᱠᱚᱱᱴᱟᱠᱴ ᱢᱮᱭᱟ ᱠᱚ, ᱞᱟᱹᱭ ᱢᱮ᱾ ᱦᱚᱸ, ᱠᱚᱞ ᱛᱮᱜᱮ ᱵᱷᱟᱜᱮᱜᱼᱟ᱾ ᱟᱪᱪᱷᱟ, ᱛᱟᱦᱚᱞᱮ ᱜᱮᱴ ᱢᱳᱨ ᱠᱚᱞᱥ, ᱚᱱᱟ ᱨᱮ ᱠᱞᱤᱠ ᱢᱮ ᱢᱟ᱾ ᱟᱪᱪᱷᱟ ᱫᱟᱫᱟ, ᱢᱤᱫᱴᱮᱱ ᱠᱩᱠᱞᱤ ᱛᱟᱦᱮᱸ ᱠᱟᱱᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱫᱟᱫᱟ, ᱞᱟᱦᱟ ᱛᱮᱱᱟᱜ ᱠᱞᱟᱥ ᱨᱮ ᱡᱟᱦᱟᱸ ᱮᱰ ᱠᱮᱢᱯᱮᱱ ᱨᱮᱱᱟᱜ ᱞᱤᱥᱴ ᱛᱟᱦᱮᱸ ᱠᱟᱱᱟ ᱥᱮ, ᱴᱨᱟᱯᱷᱤᱠ, ᱮᱱᱜᱮᱡᱢᱮᱱᱴ, ᱞᱤᱰ, ᱥᱮᱞ᱾ ᱦᱳᱭ, ᱦᱳᱭ᱾ ᱛᱚ ᱱᱚᱰᱮ ᱠᱤᱱᱛᱩ ᱵᱷᱮᱜᱟᱨ ᱧᱮᱞᱚᱜ ᱠᱟᱱᱟ ᱟᱨ ᱪᱮᱫ᱾ ᱟᱫᱚ ᱫᱤᱱ ᱜᱮᱛᱚ ᱟᱯᱰᱮᱴᱚᱜ ᱠᱟᱱᱟ ᱵᱚᱭᱦᱟ, ᱥᱮᱢ ᱫᱚ ᱵᱟᱝ ᱛᱟᱦᱮᱱᱟ ᱛᱚ᱾ ᱟᱪᱪᱷᱟ ᱫᱟᱫᱟ, ᱛᱚᱵᱮ ᱱᱚᱣᱟ ᱪᱮᱫ ᱴᱨᱟᱯᱷᱤᱠ ᱮᱰ ᱨᱮ ᱪᱟᱞᱟᱜ ᱠᱟᱱᱟ ᱱᱚᱣᱟ ᱮᱰ ᱴᱟᱜ? ᱵᱟᱝ, ᱵᱟᱝ, ᱱᱚᱣᱟ ᱫᱚ ᱠᱚᱞ, ᱠᱷᱟᱹᱞᱤ ᱠᱚᱞᱟᱜ ᱢᱤᱫᱴᱟᱝ ᱛᱟᱦᱮᱸ ᱠᱟᱱᱟ, ᱠᱚᱞᱟᱜ᱾ ᱱᱚᱣᱟ ᱫᱚ ᱠᱚᱞ ᱨᱤᱥᱤᱵᱷ ᱦᱩᱭᱩᱜᱼᱟ᱾ ᱟᱫᱚ ᱚᱱᱟ ᱠᱷᱟᱹᱛᱤᱨ ᱛᱮᱜᱮ ᱛᱚᱞᱤᱧ ᱞᱟᱹᱭ ᱠᱮᱫᱟ ᱡᱮ ᱩᱞᱴᱟᱹ ᱯᱟᱞᱴᱟ ᱜᱮ ᱩᱫᱩᱜ ᱫᱟᱭ᱾ ᱩᱫᱩᱜᱟᱭ, ᱩᱞᱴᱟᱹ ᱯᱟᱞᱴᱟ ᱜᱮ ᱩᱫᱩᱜᱟᱭ᱾ ᱡᱟᱦᱟᱸ ᱛᱤᱱᱟᱹᱜ ᱟᱭᱯᱷᱳᱱ ᱨᱮᱫᱚ ᱟᱨᱚ ᱮᱴᱟᱜ ᱨᱚᱠᱚᱢ ᱩᱫᱩᱜᱟᱭ᱾ ᱢᱮᱱ ᱴᱟᱨᱜᱮᱴ ᱫᱚ ᱥᱮᱢ ᱜᱮ᱾ adsmanager.com ᱨᱮ ᱠᱷᱩᱞᱟᱹᱣ ᱞᱮᱠᱷᱟᱱ ᱫᱚ ᱠᱟᱹᱴᱤᱡ ᱮᱴᱟᱜ ᱥᱮᱫ, ᱪᱮᱛᱟᱱ ᱞᱟᱛᱟᱨ ᱩᱫᱩᱜᱟᱭ, ᱢᱮᱱᱠᱷᱟᱱ ᱢᱮᱱ ᱴᱟᱨᱜᱮᱴ ᱫᱚ ᱥᱮᱢ ᱜᱮ ᱠᱟᱱᱟ᱾ ᱤᱧ ᱫᱚ ᱢᱮᱴᱟ ᱮᱰᱥ ᱨᱮᱧ ᱤᱭᱟᱹ ᱟᱠᱟᱫ᱾ ᱦᱳᱭ, ᱦᱳᱭ᱾ ᱳᱯᱮᱱ ᱟᱠᱟᱫ᱾ ᱦᱮᱸ, ᱚᱱᱟ ᱨᱮᱦᱚᱸ ᱩᱫᱩᱜ ᱜᱟᱱᱚᱜᱼᱟ, ᱢᱮᱱᱠᱷᱟᱱ ᱩᱞᱴᱟᱹ ᱯᱟᱞᱴᱟ ᱠᱟᱹᱴᱤᱡ ᱩᱫᱩᱜ ᱜᱮᱭᱟ, ᱢᱮᱱᱠᱷᱟᱱ ᱚᱱᱟ ᱜᱮᱴ ᱠᱚᱞ ᱮᱰ, ᱚᱱᱟ ᱫᱚ ᱛᱟᱦᱮᱱ ᱠᱟᱱ ᱜᱮᱭᱟ, ᱛᱟᱦᱮᱱᱟ ᱚᱱᱟ ᱫᱚ ᱮᱰ ᱠᱨᱤᱭᱮᱴ ᱥᱚᱢᱚᱭ᱾ ᱱᱤᱛᱚᱜ ᱜᱮ ᱦᱟᱯᱮ ᱤᱧᱟᱹᱜ ᱤᱧ ᱩᱫᱩᱜ ᱟᱯᱮ ᱠᱟᱱᱟ, ᱚᱱᱟ ᱡᱩᱫᱤ ᱠᱚᱱᱯᱷᱤᱭᱩᱡᱤᱝᱚᱜ ᱠᱟᱱᱟ᱾ ᱥᱚᱦᱟᱜᱤ, ᱥᱠᱨᱤᱱ ᱥᱮᱭᱟᱨ ᱢᱤᱫ ᱫᱷᱟᱣ ᱚᱯᱷ ᱢᱮ᱾ ᱚᱯᱷ ᱫᱤᱧ ᱫᱟᱫᱟ᱾ ᱦᱚᱸ, ᱱᱤᱭᱟᱹ ᱫᱚ ᱮᱰᱥ ᱢᱮᱱᱮᱡᱟᱨ ᱠᱟᱱᱟ᱾ ᱱᱚᱰᱮ ᱫᱚ ᱤᱧᱟᱹᱜ ᱫᱚ ᱚᱱᱟ ᱥᱚᱦᱟᱜᱤ ᱞᱮᱠᱟ ᱫᱚ ᱯᱳᱭᱞᱳ ᱫᱚ ᱵᱟᱝ ᱩᱫᱩᱜ ᱫᱟᱭ, ᱦᱳᱭ ᱥᱮ? ᱢᱮᱱᱠᱷᱟᱱ ᱚᱱᱟ ᱩᱫᱩᱜᱟᱭ, ᱠᱨᱤᱭᱮᱴ ᱮᱰ ᱠᱮᱢᱯᱮᱱ ᱠᱤᱫᱤᱧ ᱥᱮ, ᱱᱤᱛᱚᱜ ᱦᱚᱸᱜᱼᱚᱭ ᱧᱮᱞ ᱯᱮ᱾ ᱦᱳᱭ ᱫᱟᱫᱟ, ᱱᱚᱣᱟ ᱜᱤᱧ ᱞᱟᱹᱭ ᱪᱟᱭᱫᱟ᱾ ᱦᱳᱭ, ᱞᱟᱦᱟ ᱛᱮᱫᱚ ᱱᱚᱝᱠᱟ ᱜᱮ ᱦᱤᱡᱩᱜ ᱠᱟᱱ ᱛᱟᱦᱮᱸᱫ᱾ ᱱᱚᱣᱟᱴᱟᱜ ᱫᱚ ᱚᱱᱟ ᱤᱭᱟᱹ ᱨᱮ ᱦᱤᱡᱩᱜ ᱠᱟᱱᱟ, ᱢᱟᱱᱮ ᱯᱷᱮᱥᱵᱩᱠ ᱮᱰ ᱢᱮᱱᱮᱡᱢᱮᱱᱴ, ᱚᱱᱟᱨᱮ ᱱᱚᱣᱟᱴᱟᱜ ᱳᱯᱮᱱ, ᱢᱟᱱᱮ ᱫᱮᱠᱷᱟᱣ ᱫᱟᱭ, ᱤᱧ ᱴᱷᱮᱡ ᱦᱚᱸ ᱫᱮᱠᱷᱟᱣ ᱫᱟᱭ, ᱢᱮᱱᱠᱷᱟᱱ ᱤᱧᱟᱹᱜ ᱢᱮᱱ ᱟᱭᱰᱤ ᱦᱤᱡᱩᱜ ᱠᱟᱱᱟ, ᱚᱱᱟ ᱯᱟᱥᱣᱟᱨᱰ ᱜᱮ ᱨᱚᱝ ᱫᱮᱠᱷᱟᱣ ᱛᱤᱧᱟᱹ ᱢᱟᱥᱮ᱾ ᱡᱤᱱᱤᱥ ᱫᱚ ᱥᱮᱢ ᱜᱮᱭᱟ ᱮᱠᱪᱩᱭᱮᱞᱤ, ᱢᱟᱱᱮ ᱱᱚᱣᱟ ᱨᱮᱫᱚ ᱮᱱᱜᱮᱡᱢᱮᱱᱴ ᱵᱷᱤᱛᱤᱨ ᱨᱮ ᱠᱚᱞ ᱦᱤᱡᱩᱜᱼᱟ᱾ ᱦᱳᱭ, ᱯᱮ ᱧᱮᱧᱟᱢ ᱫᱟ ᱞᱟᱛᱟᱨ ᱨᱟᱭᱤᱴ ᱥᱟᱭᱤᱰ ᱥᱮ? ᱦᱮᱸ ᱫᱟᱫᱟ᱾ ᱜᱩᱰᱥ ᱯᱷᱚᱨ᱾ ᱦᱮᱸ᱾ ᱛᱟᱦᱞᱮ ᱟᱢᱟᱜ ᱯᱷᱮᱥᱵᱩᱠ ᱯᱟᱥᱣᱟᱨᱰ ᱩᱭᱦᱟᱹᱨ ᱵᱟᱹᱱᱩᱜ ᱛᱟᱢ ᱠᱷᱟᱱ ᱫᱚ ᱪᱤᱠᱟᱹ ᱛᱮᱵᱚᱱ ᱤᱭᱟᱹᱭᱟ? ᱮᱰ ᱵᱚᱱ ᱥᱳᱭᱟ? ᱯᱟᱥᱣᱟᱨᱰ ᱫᱚ ᱩᱭᱦᱟᱹᱨ ᱢᱮᱱᱟᱜᱼᱟ, ᱥᱮᱵᱷ ᱦᱚᱸ ᱢᱮᱱᱟᱜᱼᱟ, ᱠᱤᱱᱛᱩ ᱵᱟᱭ ᱦᱟᱛᱟᱣ ᱫᱟᱭ᱾ ᱥᱮᱵᱷ ᱠᱟᱛᱮᱧ ᱫᱚᱦᱚ ᱟᱠᱟᱫᱟ, ᱵᱟᱭ ᱦᱟᱛᱟᱣ ᱫᱟᱭ᱾ ᱠᱟᱹᱴᱤᱡ ᱚᱱᱟᱴᱟᱜ ᱥᱟᱭᱤᱴ ᱠᱤᱧ ᱳᱯᱮᱱᱟ? ᱳᱯᱮᱱ ᱫᱚ ᱜᱟᱱᱚᱜᱼᱟ, ᱢᱮᱱᱠᱷᱟᱱ adsmanager.facebook.com open ᱠᱟᱛᱮ ᱫᱚ ᱵᱟᱝ ᱦᱩᱭᱩᱜ ᱠᱟᱱ ᱛᱟᱢᱟ? ᱠᱨᱳᱢ ᱨᱮ ᱯᱟᱥᱣᱟᱨᱰ ᱵᱟᱝ ᱦᱟᱛᱟᱣ ᱫᱟᱭ ᱞᱟᱹᱭ ᱫᱟᱢ? ᱞᱟᱹᱭ 3 ᱢᱟᱥ ᱟᱜᱮᱢ ᱪᱮᱧᱡᱽ ᱠᱟᱫᱟ, ᱚᱱᱠᱟᱭ ᱢᱮᱛᱟᱧ ᱠᱟᱱᱟᱭ᱾ ᱴᱷᱤᱠ ᱜᱮᱭᱟ, ᱩᱫᱩᱜ ᱢᱮ ᱢᱟ᱾ ᱫᱮᱠᱷᱟᱭ ᱤᱧ ᱦᱟᱸᱜ᱾ ᱟᱫᱚ ᱪᱮᱧᱡᱽ ᱫᱚᱢ ᱪᱮᱧᱡᱽ ᱠᱟᱫᱟ ᱥᱤᱭᱳᱨ, ᱵᱟᱠᱷᱟᱱ ᱫᱚ ᱪᱮᱫᱟᱜ ᱮ ᱞᱟᱹᱭᱟᱭ ᱯᱟᱥᱣᱟᱨᱰ? ᱦᱳᱭ, ᱚᱱᱟᱜᱮ᱾ ᱤᱧ ᱢᱟ ᱵᱟᱨᱭᱟ ᱢᱮᱱ ᱟᱭᱰᱤ ᱨᱮ ᱵᱟᱨᱭᱟ ᱯᱟᱥᱣᱟᱨᱰ ᱤᱧ ᱫᱚᱦᱚᱭ ᱜᱮᱭᱟ, ᱵᱟᱨᱭᱟ ᱨᱮ ᱚᱠᱟ ᱦᱚᱸ ᱵᱟᱭ ᱥᱟᱯᱳᱨᱴ ᱮᱫ ᱛᱤᱧ ᱫᱚ᱾ ᱱᱚᱣᱟ ᱫᱚ ᱠᱨᱳᱢ ᱠᱟᱱᱟ? ᱦᱳᱭ, ᱠᱨᱳᱢ ᱠᱟᱱᱟ᱾ ᱟᱪᱪᱷᱟ᱾ ᱦᱳᱭ, ᱱᱚᱣᱟᱴᱟᱜ ᱠᱷᱚᱱᱟᱜ᱾ ᱱᱚᱜᱼᱚᱭ ᱦᱤᱡᱩᱜ ᱠᱟᱱᱟ᱾ ᱦᱳᱭ, ᱦᱳᱭ᱾ ᱚᱱᱟ ᱜᱳ ᱴᱩ ᱮᱰᱥ ᱢᱮᱱᱮᱡᱟᱨ ᱨᱮ ᱠᱞᱤᱠ ᱢᱮ, ᱚᱱᱟ ᱪᱮᱛᱟᱱ ᱨᱮ᱾ ᱟᱫᱚ ᱞᱟᱹᱭ ᱫᱟᱢ ᱵᱟᱝ ᱦᱟᱛᱟᱣ ᱫᱟᱭ? ᱚᱸᱰᱮ ᱜᱮ ᱵᱟᱭ ᱦᱟᱛᱟᱣᱮᱫ ᱛᱤᱧᱟᱹ᱾ ᱤᱧᱟᱹᱜ ᱢᱟ ᱚᱱᱠᱟ ᱥᱮᱵᱷ ᱛᱟᱦᱮᱱ ᱛᱤᱧᱟᱹ᱾ ᱦᱮᱸᱥᱮ, ᱞᱚᱜᱤᱱ ᱨᱤᱧ ᱴᱤᱯᱟᱹᱭᱮᱫᱟ᱾ ᱤᱢᱮᱞ ᱟᱭᱰᱤ ᱚᱱᱠᱟ ᱥᱮᱵᱷ ᱛᱟᱦᱮᱱ ᱜᱮᱛᱤᱧᱟ᱾ ᱡᱟᱹᱱᱤᱡ᱾ ᱱᱚᱜᱼᱚᱭ ᱱᱚᱣᱟᱭ ᱫᱮᱠᱷᱟᱣ ᱫᱟᱭ᱾ ᱟᱨᱚ ᱮᱴᱟᱜ ᱴᱨᱟᱭ ᱢᱮ ᱢᱟ, ᱴᱨᱟᱭ ᱞᱚᱜᱤᱱ ᱮᱜᱮᱱ᱾ ᱚᱱᱮ ᱛᱚ ᱚᱞ ᱢᱮᱱᱟᱜᱼᱟ᱾ ᱪᱤᱠᱟᱹᱧ ᱯᱟᱱᱛᱮ ᱵᱟᱹᱧ ᱧᱟᱢ ᱮᱫᱟ᱾ ᱵᱮᱥ, ᱱᱚᱣᱟ ᱦᱚᱸ ᱮᱠᱤ ᱥᱮᱢ ᱞᱟᱹᱭ ᱫᱟ, ᱠᱤᱱᱛᱩ ᱱᱚᱣᱟ ᱛᱮᱜᱮ ᱡᱷᱚᱛᱚ ᱨᱮᱜᱮ ᱠᱟᱹᱢᱤ ᱦᱩᱭᱩᱜ ᱠᱟᱱᱟ, ᱮᱴᱟᱜ ᱮᱴᱟᱜ ᱨᱮᱫᱚ ᱞᱚᱜᱤᱱᱚᱜ ᱠᱟᱱᱟ᱾ ᱫᱩᱞᱟᱹᱲ ᱫᱟ᱾ ᱦᱮᱸ᱾ ᱢᱮᱱᱮᱫᱼᱟ ᱞᱤᱧ, ᱱᱚᱣᱟ ᱡᱮ ᱯᱷᱮᱥᱵᱩᱠ ᱮᱰ ᱢᱮᱱᱮᱡᱟᱨ ᱡᱟᱦᱟᱸ ᱞᱚᱜᱤᱱᱚᱜ ᱠᱟᱱᱟ, ᱦᱳᱭ᱾ ᱚᱱᱟ ᱫᱚ ᱯᱷᱮᱥᱵᱩᱠ ᱨᱮᱭᱟᱜ ᱡᱟᱦᱟᱸ ᱢᱟᱨᱮ ᱮᱠᱟᱣᱩᱱᱴ ᱛᱮ ᱞᱚᱜᱤᱱ ᱞᱮᱱᱠᱷᱟᱱ ᱫᱚ ᱵᱷᱟᱹᱜᱤᱜᱼᱟ ᱥᱮ ᱪᱮᱫ ᱞᱮᱠᱟ? ᱦᱮᱸ, ᱦᱮᱸ, ᱢᱟᱨᱮ ᱮᱠᱟᱣᱩᱱᱴ᱾ ᱢᱟᱨᱮ ᱮᱠᱟᱣᱩᱱᱴ ᱠᱷᱟᱱ ᱵᱷᱟᱜᱮᱜᱼᱟ ᱟᱹᱰᱤ᱾ ᱦᱳᱭ᱾ ᱟᱪᱪᱷᱟ᱾ ᱵᱟᱝ, ᱯᱟᱥᱣᱟᱨᱰ᱾ ᱱᱚᱰᱮ ᱟᱨ ᱢᱤᱫᱴᱤᱡ ᱯᱟᱥᱣᱟᱨᱰ ᱢᱮᱱᱟᱜᱼᱟ, ᱢᱮᱱᱠᱷᱟᱱ ᱩᱭᱦᱟᱹᱨ ᱵᱟᱹᱱᱩᱜ ᱛᱟᱢᱟ? ᱩᱭᱦᱟᱹᱨ ᱢᱟ ᱢᱮᱱᱟᱜᱼᱟ᱾ ᱯᱟᱥᱣᱟᱨᱰ ᱴᱟᱭᱤᱯ ᱠᱟᱛᱮ ᱞᱚᱜᱤᱱ ᱢᱮ᱾ ᱩᱭᱦᱟᱹᱨ ᱢᱮᱱᱟᱜ ᱛᱟᱢ ᱠᱷᱟᱱ ᱴᱟᱭᱤᱯ ᱢᱮᱥᱮ᱾